ᱛᱚ ᱡᱚᱠᱷᱚᱱ ᱦᱟᱱᱮ ᱮᱱᱟᱱᱤᱧ ᱞᱟᱹᱭ ᱠᱮᱫᱟ ᱡᱮ ᱢᱤᱫᱴᱟᱝ ᱫᱤᱥᱚᱢ ᱠᱷᱚᱱᱟᱜ ᱟᱨ ᱢᱤᱫᱴᱟᱝ ᱫᱤᱥᱚᱢ ᱴᱟᱠᱟ ᱠᱩᱞ ᱛᱮ ᱡᱟᱦᱟᱸ ᱢᱤᱫᱴᱟᱝ ᱡᱷᱟᱢᱮᱞᱟ, ᱢᱤᱫᱴᱟᱝ ᱵᱮᱝᱠ ᱠᱷᱚᱱ ᱢᱤᱫᱴᱟᱝ ᱴᱮᱠᱥ ᱠᱚ ᱠᱟᱴᱟᱣ ᱛᱟᱢᱟ, ᱟᱨ ᱚᱱᱟ ᱦᱚᱸ ᱥᱚᱸᱜᱮ ᱥᱚᱸᱜᱮ ᱛᱮᱫᱚ ᱵᱟᱝ ᱴᱨᱟᱱᱥᱯᱷᱟᱨᱚᱜᱼᱟ᱾ ᱟᱢ ᱴᱟᱠᱟᱢ ᱠᱩᱞᱟ, ᱦᱟᱯᱮ ᱠᱟᱹᱴᱤᱡ ᱴᱟᱭᱤᱢ ᱞᱟᱜᱟᱜᱼᱟ, 15 ᱢᱤᱱᱤᱴ, 20 ᱢᱤᱱᱤᱴ, ᱟᱨ ᱚᱸᱰᱮ, ᱟᱨ ᱡᱚᱛᱚ ᱠᱷᱚᱱ ᱢᱟᱨᱟᱝ ᱠᱟᱛᱷᱟ ᱡᱮ ᱦᱚᱸᱜᱼᱚᱭ ᱡᱮ ᱤᱱᱰᱤᱭᱟᱱ ᱨᱩᱯᱤᱥ ᱛᱮ ᱟᱢ ᱡᱩᱫᱤ 5000 ᱴᱟᱠᱟ ᱱᱚᱰᱮ ᱠᱷᱚᱱᱟᱜ ᱮᱢ ᱠᱩᱞᱟ ᱟᱢᱮᱨᱤᱠᱟ ᱨᱮ, 5000 ᱴᱟᱠᱟ ᱨᱮᱱᱟᱜ ᱵᱷᱮᱞᱩ ᱛᱚ ᱟᱨ ᱦᱟᱸᱰᱮ ᱛᱚ 5000 ᱰᱚᱞᱟᱨ ᱫᱚ ᱵᱟᱝ ᱥᱮ, ᱦᱟᱸᱰᱮ ᱫᱚ ᱠᱚᱢ ᱜᱮᱭᱟ ᱥᱮ᱾ ᱟᱵᱚᱣᱟᱜ ᱱᱚᱰᱮ ᱦᱟᱱᱠᱩᱣᱟᱜ 85 ᱥᱚᱢᱟᱱ ᱫᱚ ᱦᱩᱭᱩᱜ ᱠᱟᱱᱟ ᱟᱵᱚᱣᱟᱜ 1 ᱴᱟᱠᱟ᱾ ᱢᱟᱱᱮ ᱵᱩᱡᱽ ᱫᱟᱯᱮ, ᱦᱟᱱᱠᱩᱣᱟᱜ ᱵᱷᱮᱞᱩ ᱜᱮ ᱵᱮᱥᱤ ᱜᱮᱭᱟ, ᱦᱮᱸ ᱥᱮ ᱵᱟᱝ? ᱵᱩᱡᱽ ᱫᱟᱲᱮᱭᱟᱜ ᱠᱟᱱᱟ ᱯᱮ ᱛᱚ ᱪᱮᱫ ᱡᱤᱱᱤᱥᱴᱟᱜ ᱤᱧ ᱞᱟᱹᱭ ᱦᱚᱪᱚᱭᱮᱫᱟ? ᱢᱟᱱᱮ ᱟᱵᱚᱣᱟᱜ ᱫᱤᱥᱚᱢ, ᱩᱱ ᱥᱟᱺᱜᱤᱧ ᱨᱮᱱᱟᱜ ᱠᱟᱛᱷᱟ ᱫᱚ ᱵᱟᱹᱧ ᱞᱟᱹᱭᱫᱟ ᱤᱧ, ᱵᱟᱝᱞᱟᱫᱮᱥ ᱫᱚ ᱟᱵᱚᱣᱟᱜ ᱫᱤᱥᱚᱢ ᱠᱷᱚᱱᱟᱜ ᱫᱚ ᱴᱟᱠᱟ ᱨᱮᱱᱟᱜ ᱵᱷᱮᱞᱩ ᱠᱚᱢ ᱜᱮᱛᱟ ᱠᱚᱣᱟ, ᱦᱮᱸ ᱥᱮ? ᱵᱟᱝᱞᱟ ᱫᱤᱥᱚᱢ ᱨᱤᱱᱤᱡ ᱢᱤᱫᱴᱤᱡ ᱜᱤᱫᱽᱨᱟᱹ ᱛᱚ ᱢᱤᱫ ᱫᱤᱱ ᱠᱞᱟᱥ ᱮ ᱡᱚᱭᱮᱱ ᱞᱮᱫᱟᱭ ᱛᱚ, ᱟᱫᱚ ᱤᱧ ᱟᱫᱚ ᱚᱱᱟᱧ ᱢᱮᱛᱟᱭ ᱠᱟᱱᱟ, ᱢᱟᱱᱮ ᱟᱯᱮ ᱱᱚᱰᱮ, ᱢᱟᱱᱮ ᱟᱵᱚᱣᱟᱜ ᱱᱚᱰᱮ 6000 ᱴᱟᱠᱟ ᱥᱚᱢᱟᱱ ᱫᱚ ᱦᱩᱭᱩᱜ ᱠᱟᱱᱟ, ᱟᱵᱚ ᱤᱱᱰᱤᱭᱟᱱ ᱠᱟᱨᱮᱱᱥᱤ ᱛᱮᱧ ᱢᱮᱛᱟᱭ ᱠᱟᱱᱟ, 6000 ᱴᱟᱠᱟ ᱥᱚᱢᱟᱱ ᱟᱯᱮ ᱴᱷᱮᱱ ᱚᱸᱰᱮ ᱫᱚ ᱛᱤᱱᱟᱹᱜ? ᱟᱫᱚ ᱞᱟᱹᱭᱫᱟᱭ ᱯᱨᱟᱭ 8, 8500 ᱵᱟᱝᱞᱟᱫᱮᱥᱤ ᱴᱟᱠᱟ ᱟᱨᱠᱤ᱾ ᱢᱟᱱᱮ ᱵᱩᱡᱽ ᱫᱟᱲᱮᱭᱟᱜ ᱠᱟᱱᱟ ᱯᱮ, ᱢᱟᱱᱮ ᱟᱵᱚᱣᱟᱜ 6000 ᱴᱟᱠᱟ ᱥᱚᱢᱟᱱ ᱩᱱᱠᱩᱣᱟᱜ ᱩᱱᱟᱹᱜ ᱴᱟᱠᱟ᱾ ᱢᱟᱱᱮ ᱵᱟᱝ, ᱱᱚᱰᱮ ᱠᱷᱚᱱᱟᱜ ᱤᱱᱰᱤᱭᱟᱱ ᱠᱟᱨᱮᱱᱥᱤ ᱛᱮ ᱡᱩᱫᱤ ᱟᱢ ᱡᱩᱫᱤ 1 ᱞᱟᱠᱷ ᱴᱟᱠᱟ ᱱᱚᱰᱮ ᱠᱷᱚᱱᱟᱜ ᱤᱫᱤ ᱠᱟᱛᱮ ᱵᱟᱝᱞᱟᱫᱮᱥᱮᱢ ᱪᱟᱞᱟᱜᱼᱟ, ᱛᱟᱨ ᱢᱟᱱᱮ ᱢᱚᱴᱟᱢᱩᱴᱤ ᱟᱢ ᱫᱚ ᱢᱤᱫᱴᱟᱝ ᱵᱷᱟᱜᱮ ᱠᱤᱥᱟᱹᱬ ᱦᱚᱲ ᱠᱟᱱᱟᱢ, ᱦᱮᱸ ᱥᱮ? ᱟᱨ ᱵᱟᱝᱞᱟᱫᱮᱥ ᱠᱷᱚᱱᱟᱜ 1 ᱞᱟᱠᱷ ᱴᱟᱠᱟ ᱠᱟᱛᱮ ᱱᱚᱰᱮ ᱡᱩᱫᱤᱢ ᱦᱤᱡᱩᱜᱼᱟ, ᱟᱢ ᱫᱚ ᱱᱚᱰᱮ ᱫᱚ ᱞᱟᱠᱷᱯᱚᱛᱤ ᱫᱚ ᱵᱟᱝ ᱠᱟᱱᱟᱢ, ᱱᱚᱰᱮ ᱫᱚ ᱦᱟᱡᱟᱨ ᱴᱟᱠᱟ ᱨᱤᱱᱤᱡ ᱦᱚᱲ ᱠᱟᱱᱟᱢ᱾ ᱠᱟᱨᱚᱱ ᱵᱟᱝᱞᱟᱫᱮᱥ ᱨᱮᱱᱟᱜ ᱴᱟᱠᱟ ᱫᱚ ᱟᱵᱚᱣᱟᱜ ᱴᱟᱠᱟ ᱠᱷᱚᱱᱟᱜ ᱫᱚ ᱠᱚᱢ ᱜᱮᱛᱟ ᱠᱚᱣᱟ ᱥᱮ, ᱵᱷᱮᱞᱩ ᱠᱚᱢ ᱜᱮᱛᱟ ᱠᱚᱣᱟ ᱥᱮ᱾ ᱵᱩᱡᱷᱟᱹᱣ ᱫᱟᱯᱮ? ᱵᱟᱝᱞᱟᱫᱮᱥ ᱨᱮ ᱡᱩᱫᱤ ᱟᱯᱮ ᱡᱩᱫᱤ 1 ᱞᱟᱠᱷ, ᱢᱟᱱᱮ ᱡᱩᱫᱤ 10 ᱞᱟᱠᱷ ᱴᱟᱠᱟ ᱛᱟᱦᱮᱱ ᱛᱟᱯᱮᱭᱟ, ᱛᱟᱦᱚᱞᱮ ᱟᱢ ᱫᱚ ᱚᱸᱰᱮ ᱫᱚ ᱢᱤᱫᱴᱟᱝ, ᱢᱟᱱᱮ ᱯᱨᱟᱭ 30 ᱞᱟᱠᱷ, 40 ᱞᱟᱠᱷ ᱴᱟᱠᱟ ᱨᱮᱱ ᱢᱟᱹᱞᱤᱠ ᱠᱟᱱᱟᱢ, ᱵᱟᱝᱞᱟᱫᱮᱥ ᱨᱤᱱᱤᱡ ᱢᱟᱹᱞᱤᱠ ᱠᱟᱱᱟᱢ᱾ ᱟᱨ ᱵᱟᱝᱞᱟᱫᱮᱥ ᱨᱮᱱᱟᱜ ᱡᱩᱫᱤ 10 ᱞᱟᱠᱷ ᱴᱟᱠᱟ ᱠᱟᱛᱮ ᱤᱱᱰᱤᱭᱟᱢ ᱦᱤᱡᱩᱜᱼᱟ, ᱚᱸᱰᱮ ᱫᱚ ᱳᱭ 2 ᱞᱟᱠᱷ ᱴᱟᱠᱟ ᱨᱤᱱᱤᱡ ᱢᱟᱹᱞᱤᱠ ᱠᱟᱱᱟᱢ᱾ ᱵᱩᱡᱽ ᱫᱟᱯᱮ? ᱚᱱᱠᱟ ᱜᱮ ᱟᱨᱠᱤ, ᱢᱟᱱᱮ ᱟᱢᱮᱨᱤᱠᱟ ᱦᱚᱸ ᱡᱩᱫᱤ ᱟᱢ ᱡᱩᱫᱤ ᱟᱢᱮᱨᱤᱠᱟᱢ ᱪᱟᱞᱟᱜᱼᱟ, ᱟᱵᱚᱣᱟᱜ ᱫᱤᱥᱚᱢ ᱠᱷᱚᱱᱟᱜ 1 ᱞᱟᱠᱷ ᱴᱟᱠᱟ ᱤᱫᱤ ᱠᱟᱛᱮ ᱟᱢᱮᱨᱤᱠᱟᱢ ᱪᱟᱞᱟᱜᱼᱟ, ᱚᱸᱰᱮ ᱫᱚ ᱟᱢ ᱫᱚ, ᱚᱸᱰᱮ ᱫᱚ ᱞᱟᱠᱷ ᱴᱟᱠᱟ ᱫᱚ ᱵᱟᱝ ᱛᱟᱦᱮᱱ ᱛᱟᱢᱟ, ᱚᱸᱰᱮ ᱫᱚ ᱳᱭ ᱠᱚᱭᱮᱠ ᱦᱟᱡᱟᱨ ᱰᱚᱞᱟᱨ ᱟᱨᱠᱤ᱾ ᱵᱩᱡᱷᱟᱹᱣ ᱫᱟᱯᱮ? 1 ᱞᱟᱠᱷ ᱴᱟᱠᱟ ᱥᱚᱢᱟᱱ ᱫᱚ ᱚᱸᱰᱮ ᱫᱚ 1000 ᱰᱚᱞᱟᱨ, ᱢᱟᱱᱮ 1000 ᱰᱚᱞᱟᱨ᱾ 1000 ᱰᱚᱞᱟᱨ ᱫᱚ 85,000, ᱢᱟᱱᱮ ᱚᱱᱟ ᱠᱷᱚᱱᱟᱜ ᱠᱟᱹᱴᱤᱡ ᱵᱮᱥᱤ ᱟᱨᱠᱤ, ᱵᱟ 1500 ᱰᱚᱞᱟᱨ, 1500 ᱰᱚᱞᱟᱨ ᱨᱮᱱ ᱢᱟᱹᱞᱤᱠ᱾ ᱵᱩᱡᱽ ᱫᱟᱯᱮ? ᱢᱟᱱᱮ 1500, ᱢᱟᱱᱮ 1500 ᱰᱚᱞᱟᱨ ᱨᱮᱱ ᱢᱟᱹᱞᱤᱠ ᱠᱟᱱᱟᱢ ᱟᱢᱮᱨᱤᱠᱟ ᱨᱮᱫᱚ᱾ ᱟᱨ ᱱᱚᱰᱮ ᱟᱵᱚ ᱤᱱᱰᱤᱭᱟ ᱨᱮᱫᱚ 1 ᱞᱟᱠᱷ ᱴᱟᱠᱟ ᱛᱟᱦᱮᱸ ᱞᱮᱠᱷᱟᱱ ᱦᱚᱲ ᱪᱮᱫᱠᱟ ᱠᱚ ᱪᱮᱫᱠᱟ ᱵᱟᱲᱟᱭᱟᱠᱚ, ᱵᱟᱲᱟᱭᱟᱯᱮ ᱛᱚ, ᱫᱚᱢᱮ ᱠᱚ ᱯᱷᱩᱴᱟᱹᱱᱤ ᱵᱟᱲᱟᱭᱟ ᱡᱮ 1 ᱞᱟᱠᱷ ᱴᱟᱠᱟ ᱢᱮᱱᱟᱜ ᱛᱤᱧᱟᱹ, ᱢᱮᱱᱠᱷᱟᱱ ᱚᱱᱟ ᱴᱟᱠᱟ ᱡᱩᱫᱤ ᱟᱢᱮᱨᱤᱠᱟ ᱨᱮᱢ ᱪᱟᱞᱟᱜᱼᱟ, ᱚᱸᱰᱮ ᱫᱚ ᱪᱮᱫ ᱦᱚᱸ ᱵᱟᱝ ᱠᱟᱱᱟ᱾ ᱟᱨᱚ ᱡᱩᱫᱤ ᱤᱭᱩᱨᱳᱯ ᱨᱮᱢ ᱪᱟᱞᱟᱜᱼᱟ, ᱚᱱᱛᱮ ᱫᱚ ᱟᱨᱚ, ᱢᱟᱱᱮ, ᱟᱨᱚ ᱵᱷᱮᱞᱩ ᱠᱚᱢ ᱦᱤᱡᱩᱜ ᱛᱟᱢᱟ᱾ ᱛᱚ ᱠᱟᱛᱷᱟ ᱫᱚ ᱱᱚᱝᱠᱟ ᱠᱟᱱᱟ, ᱢᱟᱱᱮ, ᱱᱚᱜᱼᱚᱭ ᱡᱮ ᱡᱮᱡᱟᱨ ᱡᱮᱡᱟᱨ ᱫᱤᱥᱚᱢ ᱨᱮ ᱡᱮᱡᱟᱨ ᱡᱮᱡᱟᱨ ᱴᱟᱠᱟ ᱨᱮᱱᱟᱜ ᱵᱷᱮᱞᱩ ᱢᱮᱱᱟᱜᱼᱟ, ᱢᱮᱱᱠᱷᱟᱱ ᱱᱚᱜᱼᱚᱭ ᱵᱤᱴᱠᱚᱭᱮᱱ ᱠᱚ ᱟᱨ ᱡᱟᱦᱟᱸ ᱛᱤᱱᱟᱹᱜ ᱚᱱᱠᱟᱱ ᱰᱤᱡᱤᱴᱟᱞ ᱠᱟᱨᱮᱱᱥᱤ ᱠᱚ ᱢᱮᱱᱟᱜᱼᱟ, ᱚᱱᱟ ᱠᱚᱫᱚ, ᱢᱟᱱᱮ, ᱚᱱᱟ ᱠᱚᱫᱚ ᱯᱩᱨᱟᱹ ᱣᱟᱨᱞᱰ ᱣᱟᱭᱤᱰ ᱡᱷᱚᱛᱚ ᱜᱮ ᱜᱚᱴᱟ ᱜᱮ ᱥᱮᱢ ᱵᱷᱮᱞᱩ᱾ ᱦᱮᱸ ᱥᱮ, ᱢᱤᱫᱴᱟᱝ ᱵᱤᱴᱠᱚᱭᱮᱱ ᱨᱮᱱᱟᱜ ᱵᱷᱮᱞᱩ ᱱᱚᱰᱮ ᱛᱤᱱᱟᱹᱜ, ᱟᱨ ᱟᱢᱮᱨᱤᱠᱟ ᱨᱮᱦᱚᱸ ᱩᱱᱟᱹᱜ, ᱟᱨ ᱡᱟᱯᱟᱱ ᱨᱮᱦᱚᱸ ᱩᱱᱟᱹᱜ, ᱯᱟᱠᱤᱥᱛᱟᱱ ᱨᱮᱦᱚᱸ ᱩᱱᱟᱹᱜ, ᱵᱟᱝᱞᱟᱫᱮᱥ ᱨᱮᱦᱚᱸ ᱩᱱᱟᱹᱜ, ᱢᱟᱱᱮ ᱯᱩᱨᱟᱹ ᱱᱚᱣᱟ ᱜᱚᱴᱟ ᱫᱷᱟᱹᱨᱛᱤ ᱯᱩᱨᱤ ᱨᱮ, ᱣᱟᱨᱞᱰ ᱨᱮ ᱩᱱᱟᱹᱜ ᱜᱮ ᱥᱮᱢ ᱵᱷᱮᱞᱩ ᱜᱮ ᱛᱟᱦᱮᱱᱟ᱾ ᱟᱨ ᱱᱚᱣᱟ ᱠᱚᱫᱚ ᱟᱢ ᱡᱩᱫᱤ ᱥᱟᱵ ᱠᱟᱜ ᱢᱮ ᱢᱤᱫ ᱦᱚᱲ ᱡᱩᱫᱤ ᱴᱟᱠᱟᱢ ᱠᱩᱞᱟᱭᱟ, ᱚᱱᱟ ᱵᱟᱹᱧ ᱞᱟᱹᱭ ᱠᱮᱫᱟ ᱡᱮ ᱟᱢ ᱱᱚᱰᱮ ᱠᱷᱚᱱᱟᱜ ᱢᱤᱫ ᱦᱚᱲ ᱡᱩᱫᱤ ᱚᱥᱴᱨᱮᱞᱤᱭᱟ ᱨᱮ ᱢᱤᱫ ᱦᱚᱲ ᱢᱮᱱᱟᱭ ᱛᱟᱢᱟᱭ ᱜᱟᱛᱮ, ᱩᱱᱤ ᱴᱟᱠᱟᱭ ᱠᱷᱚᱭᱮᱫ ᱢᱮᱭᱟ, ᱠᱩᱞᱟᱹᱧ ᱢᱮ, ᱟᱫᱚ ᱱᱚᱜᱼᱚᱭ ᱡᱮ ᱢᱤᱫᱴᱟᱝ ᱡᱷᱟᱢᱮᱞᱟ, ᱱᱚᱜᱼᱚᱭ ᱡᱮ ᱵᱮᱝᱠ ᱠᱷᱚᱱ ᱴᱟᱠᱟ ᱠᱚ ᱠᱟᱴᱟᱣ ᱛᱟᱢᱟ, ᱴᱮᱠᱥ ᱠᱚ ᱠᱟᱴᱟᱣ ᱛᱟᱢᱟ, ᱟᱨᱦᱚᱸ ᱢᱟᱡᱷᱮ ᱢᱟᱡᱷᱮ ᱫᱚ ᱟᱨᱚ ᱤᱱᱠᱩᱭᱟᱨᱤᱭᱟᱠᱚ, ᱪᱮᱫ ᱞᱟᱹᱜᱤᱫ ᱴᱟᱠᱟᱢ ᱠᱩᱞ ᱮᱫᱟ, ᱚᱠᱚᱭ ᱴᱟᱠᱟᱢ ᱠᱩᱞᱟᱭ ᱠᱟᱱᱟ, ᱪᱮᱫ ᱞᱟᱹᱜᱤᱫ ᱮᱢ ᱠᱩᱞᱟᱭ ᱠᱟᱱᱟ, ᱱᱚᱜᱼᱚᱭ ᱡᱮ ᱢᱤᱫᱴᱟᱝ ᱦᱮᱨᱮᱥᱢᱮᱱᱴ, ᱢᱤᱫᱴᱟᱝ ᱚᱱᱮ ᱡᱮ ᱡᱷᱟᱢᱮᱞᱟ ᱢᱮᱭᱟ ᱠᱚ, ᱚᱱᱟ ᱢᱤᱫᱴᱟᱝ ᱟᱹᱰᱤ ᱢᱟᱨᱟᱝ ᱡᱷᱟᱢᱮᱞᱟ ᱠᱟᱱᱟ ᱥᱮ᱾ ᱟᱨ ᱱᱚᱜᱼᱚ ᱱᱚᱣᱟ ᱠᱚ ᱡᱩᱫᱤ ᱠᱨᱤᱯᱴᱳ ᱠᱟᱨᱮᱱᱥᱤ ᱦᱚᱸᱜᱼᱚ ᱱᱟ ᱠᱚᱛᱮ ᱡᱩᱫᱤᱢ ᱠᱩᱞ ᱟᱠᱚᱣᱟ, ᱱᱚᱣᱟ ᱫᱚ ᱠᱳᱱᱳ ᱴᱮᱠᱥ ᱦᱚᱸ ᱵᱟᱠᱚ ᱠᱟᱴᱟᱣ ᱛᱟᱢᱟ, ᱠᱟᱨᱚᱱ ᱱᱚᱣᱟ ᱫᱚ ᱰᱤᱥᱮᱱᱴᱨᱟᱞᱟᱭᱤᱡᱽ ᱠᱟᱱᱟ᱾ ᱟᱨ ᱦᱩᱭᱩᱜ ᱠᱟᱱᱟ 1 ᱥᱮᱠᱮᱱᱰ ᱛᱮᱜᱮ ᱯᱚᱭᱥᱟᱢ ᱠᱩᱞ ᱫᱟᱲᱮᱭᱟᱭᱟ᱾ ᱵᱩᱡᱽ ᱠᱮᱫᱟ ᱯᱮ? 1 ᱥᱮᱠᱮᱱᱰ ᱛᱮᱜᱮ ᱱᱚᱣᱟ ᱴᱟᱠᱟᱢ ᱠᱩᱞ ᱫᱟᱲᱮᱭᱟᱭᱟ ᱡᱮ, ᱢᱟᱱᱮ, ᱦᱚᱸᱜᱼᱚ ᱱᱩᱱᱟᱹᱜ ᱵᱤᱴᱠᱚᱭᱮᱱ ᱤᱧ ᱠᱩᱞᱟᱢ ᱠᱟᱱᱟ ᱥᱮ ᱱᱩᱱᱟᱹᱜ ᱤᱛᱷᱤᱨᱤᱭᱟᱢ ᱤᱧ ᱠᱩᱞᱟᱢ ᱠᱟᱱᱟ, ᱡᱟᱦᱟᱸ ᱡᱟᱦᱟᱸ ᱠᱨᱤᱯᱴᱳ ᱠᱟᱨᱮᱱᱥᱤ ᱠᱚ ᱢᱮᱱᱟᱜᱼᱟ ᱟᱨᱠᱤ, 1 ᱥᱮᱠᱮᱱᱰ ᱛᱮᱜᱮ ᱪᱟᱞᱟᱜᱼᱟ᱾ ᱟᱫᱚ ᱚᱱᱟ ᱫᱚ ᱵᱮᱝᱠ ᱛᱷᱨᱩ ᱛᱮᱫᱚ ᱵᱟᱠᱚ ᱠᱩᱞᱟ, ᱚᱱᱟ ᱫᱚ ᱦᱚᱸᱜᱼᱚᱭ ᱢᱤᱫᱴᱟᱝ ᱡᱮᱢᱚᱱᱤᱧ ᱩᱫᱩᱜ ᱠᱟᱜ ᱯᱮᱭᱟ, ᱵᱟᱭᱱᱟᱱᱥ ᱪᱮᱛᱟᱱ ᱨᱮ ᱵᱟᱭᱱᱟᱱᱥ ᱯᱮ ᱧᱟᱢ ᱮᱫᱟ, ᱵᱟᱭᱱᱟᱱᱥ ᱚᱞ ᱢᱮᱱᱟᱜᱼᱟ, ᱱᱚᱜᱼᱚᱭ ᱵᱟᱭᱱᱟᱱᱥ, ᱚᱱᱟ ᱵᱟᱭᱱᱟᱱᱥ ᱢᱤᱫᱴᱟᱝ, ᱱᱚᱣᱟ ᱫᱚ ᱢᱤᱫᱴᱟᱝ ᱮᱠᱥᱪᱮᱧᱡᱽ ᱠᱟᱱᱟ, ᱮᱠᱥᱪᱮᱧᱡᱽ ᱠᱟᱱᱟ ᱱᱚᱣᱟ ᱫᱚ᱾ ᱦᱟᱱᱮ ᱛᱟᱯᱚᱥ ᱤᱧ ᱠᱩᱞᱤᱭᱮᱫ ᱢᱮ ᱛᱟᱦᱮᱸᱫ ᱥᱮ ᱵᱟᱭᱱᱟᱱᱥ ᱢᱮᱱᱟᱜ ᱛᱟᱢᱟ ᱠᱤ? ᱛᱟᱯᱚᱥ, ᱦᱟᱱᱮ ᱫᱤᱱ ᱵᱟᱹᱧ ᱠᱩᱞᱤᱭᱮᱫ ᱢᱮ ᱛᱟᱦᱮᱸᱫ? ᱦᱮᱸ᱾ ᱟᱫᱚ ᱟᱢ ᱫᱚ ᱵᱩᱡᱽ ᱜᱮ ᱵᱟᱢ ᱵᱩᱡᱽ ᱫᱟᱲᱮᱭᱟᱜ ᱠᱟᱱ ᱛᱟᱦᱮᱸᱫ ᱵᱟᱭᱱᱟᱱᱥ ᱢᱟᱱᱮ ᱪᱮᱫ ᱠᱟᱱᱟ, ᱦᱮᱸ ᱥᱮ ᱵᱟᱝ? ᱟᱫᱚᱧ ᱵᱩᱡᱽ ᱠᱮᱫ ᱢᱮᱭᱟ ᱡᱮ ᱵᱟᱭᱱᱟᱱᱥ ᱢᱟᱱᱮ ᱫᱚ ᱟᱢ ᱫᱚ ᱡᱤᱵᱚᱱ ᱦᱚᱸ ᱵᱟᱢ ᱟᱸᱡᱚᱢ ᱠᱟᱫᱟ᱾ ᱟᱫᱚ ᱠᱟᱛᱷᱟ ᱵᱟᱹᱧ ᱞᱟᱦᱟ ᱞᱮᱫᱟ᱾ ᱟᱫᱚ ᱤᱧ ᱫᱚ ᱵᱟᱭᱱᱟᱱᱥ ᱛᱮ ᱠᱩᱞᱤᱧ ᱢᱮᱛᱟᱢ ᱠᱟᱱ ᱛᱟᱦᱮᱸᱫ, ᱚᱱᱟ ᱛᱮ ᱯᱚᱭᱥᱟ ᱠᱩᱞᱤᱧ ᱢᱮᱛᱟᱢ ᱠᱟᱱ ᱛᱟᱦᱮᱸᱫ᱾ ᱮᱸᱰᱮᱠᱷᱟᱱ ᱫᱚ ᱦᱩᱭᱩᱜ ᱠᱟᱱᱟ, ᱢᱟᱱᱮ ᱟᱢᱟᱜ ᱴᱟᱠᱟ ᱦᱚᱸ, ᱢᱟᱱᱮ ᱤᱧ ᱫᱚ ᱠᱨᱤᱯᱴᱳ ᱠᱟᱨᱮᱱᱥᱤ ᱛᱮ ᱴᱟᱠᱟᱢ ᱠᱩᱞ ᱠᱤᱧᱟ ᱟᱨᱠᱤ᱾ ᱟᱫᱚ ᱤᱧ ᱱᱚᱰᱮ ᱤᱧ ᱚᱱᱟ ᱫᱚᱧ ᱵᱮᱵᱚᱥᱛᱷᱟ ᱠᱮᱭᱟ᱾ ᱟᱫᱚ ᱦᱚᱸᱜᱼᱚ ᱱᱚᱝᱠᱟᱱ ᱠᱟᱛᱷᱟ ᱡᱮ ᱠᱨᱤᱯᱴᱳ ᱠᱟᱨᱮᱱᱥᱤ ᱫᱚ ᱱᱚᱣᱟ ᱡᱤᱱᱤᱥ ᱠᱟᱱᱟ, ᱰᱤᱥᱮᱱᱴᱨᱟᱞᱟᱭᱤᱡᱽ ᱠᱟᱱᱟ, ᱱᱚᱣᱟ ᱨᱮᱱ ᱫᱚ ᱠᱳᱱᱳ ᱢᱟᱹᱞᱤᱠ ᱵᱟᱹᱱᱩᱜ ᱠᱚᱣᱟ᱾ ᱟᱫᱚ ᱠᱨᱤᱯᱴᱳ ᱠᱟᱨᱮᱱᱥᱤ ᱫᱚ ᱛᱟᱦᱚᱞᱮ ᱪᱮᱫ ᱛᱮ ᱠᱟᱹᱢᱤᱭᱮᱫᱟᱭ, ᱦᱮᱸ ᱥᱮ? ᱠᱨᱤᱯᱴᱳ ᱠᱟᱨᱮᱱᱥᱤ ᱨᱮᱱᱟᱜ ᱡᱟᱦᱟᱸ ᱴᱮᱠᱱᱳᱞᱚᱡᱤ ᱠᱟᱱᱟ, ᱠᱨᱤᱯᱴᱳ ᱠᱟᱨᱮᱱᱥᱤ ᱡᱟᱦᱟᱸᱛᱮ ᱠᱟᱹᱢᱤᱭᱮᱫᱟᱭ, ᱚᱱᱟ ᱫᱚ ᱦᱩᱭᱩᱜ ᱠᱟᱱᱟ ᱵᱞᱚᱠ ᱪᱮᱱ ᱴᱮᱠᱱᱳᱞᱚᱡᱤ ᱠᱚ ᱞᱟᱹᱭᱟ᱾ ᱵᱩᱡᱽ ᱠᱮᱫᱟ ᱯᱮ? ᱵᱞᱚᱠ ᱪᱮᱱ ᱴᱮᱠᱱᱳᱞᱚᱡᱤ᱾ ᱟᱫᱚ ᱵᱞᱚᱠ ᱪᱮᱱ ᱡᱩᱫᱤ ᱵᱟᱲᱟᱭ, ᱡᱩᱫᱤ ᱡᱟᱦᱟᱸᱭ ᱡᱩᱫᱤ ᱰᱤᱯ ᱛᱮ, ᱢᱟᱱᱮ ᱟᱹᱰᱤ ᱵᱷᱤᱛᱤᱨ ᱛᱮ ᱵᱟᱲᱟᱭ ᱵᱩᱡᱷᱟᱹᱣᱮᱫ ᱯᱮᱭᱟ, ᱚᱱᱟ ᱫᱚ, ᱚᱱᱟ ᱞᱟᱹᱜᱤᱫ ᱫᱚ ᱦᱩᱭᱩᱜ ᱠᱟᱱᱟ ᱠᱚᱢᱯᱤᱭᱩᱴᱟᱨ ᱥᱟᱭᱮᱱᱥ ᱟᱨ ᱢᱮᱛᱷᱟᱢᱮᱴᱤᱠᱥ ᱨᱮᱱᱟᱜ ᱱᱚᱞᱮᱡᱽ ᱞᱟᱜᱟᱜᱼᱟ, ᱦᱮᱸ ᱥᱮ? ᱛᱚ ᱛᱟᱹᱣ ᱨᱮᱦᱚᱸ ᱤᱧ ᱠᱟᱹᱴᱤᱡ ᱢᱟᱱᱮ ᱤᱧ ᱤᱭᱟᱹ ᱠᱟᱛᱮ ᱤᱧ ᱵᱩᱡᱷᱟᱹᱣ ᱦᱚᱪᱚᱭᱮᱫ ᱯᱮᱭᱟ, ᱢᱟᱱᱮ ᱟᱹᱰᱤ ᱤᱡᱤ ᱞᱤᱧ ᱵᱩᱡᱷᱟᱹᱣ ᱦᱚᱪᱚᱭᱮᱫ ᱯᱮᱭᱟ᱾ ᱵᱞᱚᱠ ᱪᱮᱱ ᱴᱮᱠᱱᱳᱞᱚᱡᱤ ᱫᱚ ᱮᱢᱚᱱ ᱢᱤᱫᱴᱟᱝ ᱴᱮᱠᱱᱳᱞᱚᱡᱤ ᱠᱟᱱᱟ, ᱢᱟᱱᱮ ᱚᱱᱟ ᱫᱚ ᱦᱩᱭᱩᱜ ᱠᱟᱱᱟ ᱡᱷᱚᱛᱚ ᱦᱚᱲ, ᱢᱟᱱᱮ ᱪᱮᱫ ᱤᱧ ᱞᱟᱹᱭᱟ, ᱮᱱᱰ ᱴᱩ ᱮᱱᱰ ᱮᱱᱠᱨᱟᱭᱤᱯᱴ, ᱢᱟᱱᱮ ᱚᱱᱟ ᱫᱚ ᱢᱟᱱᱮ ᱮᱛᱚ ᱥᱤᱠᱩᱨᱤᱴᱤ, ᱢᱟᱱᱮ ᱚᱱᱟ ᱫᱚ ᱦᱮᱠ ᱫᱚ ᱵᱟᱢ ᱦᱮᱠ ᱫᱟᱲᱮᱭᱟᱜᱼᱟ, ᱚᱱᱟ ᱫᱚ ᱱᱮᱠᱥᱴ ᱴᱩ ᱤᱢᱯᱚᱥᱤᱵᱚᱞ᱾ ᱟᱢ ᱡᱩᱫᱤ ᱤᱱᱰᱤᱭᱟ ᱠᱷᱚᱱ ᱚᱥᱴᱨᱮᱞᱤᱭᱟ ᱡᱩᱫᱤ ᱴᱟᱠᱟ ᱢᱤᱫ ᱦᱚᱲᱮᱢ ᱠᱩᱞᱟᱭᱟ, ᱚᱱᱟ ᱡᱟᱦᱟᱸ ᱢᱟᱱᱮ ᱡᱟᱦᱟᱸ ᱮᱠᱥᱪᱮᱧᱡᱽ ᱛᱮ ᱥᱮ ᱡᱟᱦᱟᱱᱟᱜ ᱢᱟᱫᱽᱫᱷᱚᱢ ᱛᱮᱢ ᱠᱩᱞ ᱮᱫᱟ, ᱚᱱᱟ ᱠᱤᱱᱛᱩ ᱦᱮᱠ ᱫᱟᱲᱮᱭᱟᱜᱼᱟ᱾ ᱦᱮᱸ ᱥᱮ? ᱱᱮᱛᱟᱨ ᱛᱚ ᱵᱮᱝᱠ ᱦᱚᱸᱛᱚ ᱦᱮᱠᱚᱜ ᱠᱟᱱ ᱛᱟᱠᱚᱣᱟ, ᱵᱮᱝᱠ ᱨᱮᱱᱟᱜ ᱡᱷᱚᱛᱚ ᱠᱤᱪᱷᱩ ᱰᱟᱴᱟ, ᱯᱨᱟᱭᱵᱷᱮᱥᱤ, ᱡᱷᱚᱛᱚ ᱠᱤᱪᱷᱩ ᱜᱮᱛᱚ ᱦᱮᱠᱚᱜ ᱠᱟᱱ ᱛᱟᱠᱚᱣᱟ, ᱦᱮᱸ ᱥᱮ ᱵᱟᱝ? ᱵᱩᱡᱷᱟᱹᱣ ᱫᱟᱯᱮ? ᱦᱮᱸ, ᱦᱮᱸ, ᱦᱮᱸ᱾ ᱛᱚ ᱱᱚᱣᱟ ᱠᱟᱛᱷᱟ ᱠᱚ ᱠᱟᱹᱴᱤᱡ ᱵᱷᱟᱜᱮ ᱴᱷᱤᱠ ᱟᱸᱡᱚᱢ ᱯᱮ᱾ ᱠᱨᱤᱯᱴᱳ ᱠᱟᱨᱮᱱᱥᱤ ᱱᱤᱛᱚᱜ ᱫᱚ ᱢᱟᱱᱮ ᱰᱤᱡᱤᱴᱟᱞ ᱠᱟᱨᱮᱱᱥᱤ ᱨᱮᱱᱟᱜ ᱡᱩᱜᱽ ᱠᱟᱱᱟ᱾ ᱱᱚᱣᱟ ᱡᱩᱫᱤ ᱵᱟᱯᱮ ᱵᱩᱡᱟ, ᱱᱤᱭᱟᱹ ᱠᱟᱛᱷᱟ ᱠᱚ ᱡᱩᱫᱤ ᱡᱟᱦᱟᱸᱭ ᱯᱮ ᱤᱜᱱᱳᱨ ᱟᱯᱮ, ᱟᱹᱰᱤ ᱯᱮ ᱯᱚᱥᱛᱟᱜᱼᱟ ᱠᱤᱱᱛᱩ᱾ ᱛᱚ ᱚᱱᱟ ᱞᱟᱹᱜᱤᱫ ᱜᱮ ᱛᱮᱦᱮᱧ ᱫᱚ ᱤᱱᱥᱴᱮᱱᱴ ᱢᱟᱱᱤ ᱢᱮᱠᱤᱝ ᱨᱮᱱᱟᱜ ᱢᱤᱫᱴᱟᱝ ᱠᱞᱟᱥ ᱦᱩᱭᱩᱜ ᱠᱟᱱᱟ᱾ ᱚᱱᱟ ᱞᱟᱦᱟ ᱢᱟᱱᱮ ᱱᱤᱛᱚᱜ ᱠᱨᱤᱯᱴᱳ ᱠᱟᱨᱮᱱᱥᱤ ᱤᱧ ᱱᱤᱛᱚᱜ ᱤᱧ ᱢᱟᱱᱮ ᱤᱭᱟᱹ ᱦᱚᱪᱚ ᱯᱮᱭᱟᱹᱧ, ᱚᱱᱟ ᱠᱨᱤᱯᱴᱳ ᱠᱟᱨᱮᱱᱥᱤ ᱯᱷᱨᱤ ᱛᱮ ᱪᱮᱫ ᱞᱮᱠᱟ ᱠᱟᱛᱮ ᱯᱮ ᱧᱟᱢᱟ, ᱚᱱᱟ ᱤᱧ ᱱᱤᱛᱚᱜ ᱤᱧ ᱢᱟᱱᱮ ᱥᱮᱬᱟ ᱟᱯᱮᱭᱟᱹᱧ ᱟᱨᱠᱤ᱾ ᱟᱫᱚ ᱚᱱᱟ ᱞᱟᱦᱟ ᱠᱨᱤᱯᱴᱳ ᱠᱟᱨᱮᱱᱥᱤ ᱪᱮᱫ ᱠᱟᱱᱟ, ᱚᱱᱟᱜᱮ ᱱᱤᱛᱚᱜ ᱤᱧ ᱵᱩᱡᱷᱟᱹᱣᱮᱫ ᱯᱮᱭᱟ ᱟᱨᱠᱤ᱾ ᱡᱟᱦᱟᱸᱭ ᱢᱩᱪᱟᱹᱫ ᱢᱩᱪᱟᱹᱫ ᱨᱮᱯᱮ ᱡᱚᱭᱮᱱ ᱫᱟ, 7ᱴᱟ ᱨᱮ ᱠᱞᱟᱥ ᱞᱟᱹᱭ ᱦᱩᱭ ᱞᱮᱱᱟ, 7:30 ᱨᱮᱯᱮ ᱡᱚᱭᱮᱱ ᱫᱟ᱾ ᱟᱫᱚ ᱨᱮᱠᱚᱨᱰᱮᱰ ᱫᱚ ᱛᱟᱦᱮᱱ ᱠᱟᱱ ᱜᱮᱭᱟ, ᱚᱱᱟ ᱦᱚᱸ ᱧᱮᱞ ᱫᱚ ᱧᱮᱞ ᱯᱮ᱾ ᱟᱨ ᱵᱟᱝᱠᱷᱟᱱ ᱫᱚ ᱱᱤᱛᱚᱜ ᱠᱞᱟᱥ ᱨᱮᱯᱮ ᱡᱚᱭᱮᱱ ᱠᱟᱫᱟ, ᱱᱤᱛᱚᱜ ᱨᱮᱦᱚᱸ ᱡᱩᱫᱤ ᱯᱮ ᱠᱩᱞᱤ ᱫᱟᱲᱮᱭᱟᱹᱧ ᱠᱷᱟᱱ, ᱚᱱᱟ ᱨᱮᱱᱟᱜ ᱦᱚᱸ ᱮᱱᱥᱟᱨ ᱠᱚᱫᱚᱧ ᱮᱢ ᱫᱟᱲᱮᱭᱟᱯᱮᱭᱟ᱾ ᱢᱟᱱᱮ ᱵᱞᱚᱠ ᱪᱮᱱ ᱴᱮᱠᱱᱳᱞᱚᱡᱤ ᱫᱚ ᱪᱮᱫᱠᱟ ᱠᱟᱱᱟ, ᱚᱱᱟᱧ ᱢᱮᱛᱟ ᱯᱮ ᱠᱟᱱᱟ᱾ ᱢᱟᱱᱮ ᱪᱮᱫ ᱤᱧ ᱞᱟᱹᱭᱟ, ᱢᱤᱫ ᱟᱢᱫᱟ ᱠᱚᱢᱯᱤᱭᱩᱴᱟᱨ ᱛᱟᱦᱮᱱᱟ, ᱢᱤᱫ ᱟᱢᱫᱟ ᱡᱷᱚᱛᱚ ᱠᱚᱢᱯᱤᱭᱩᱴᱟᱨ, ᱢᱟᱱᱮ ᱢᱤᱫ ᱟᱢᱫᱟ ᱠᱚᱢᱯᱤᱭᱩᱴᱟᱨ ᱢᱤᱫᱴᱟᱝ ᱥᱟᱶ ᱢᱤᱫᱴᱟᱝ ᱠᱟᱱᱮᱠᱴᱮᱰ ᱜᱮᱭᱟ ᱟᱨᱠᱤ᱾ ᱤᱧ ᱛᱚ ᱪᱷᱚᱵᱤ ᱩᱫᱩᱜ ᱠᱟᱛᱮᱧ ᱪᱮᱥᱴᱟᱭᱮᱫᱟ ᱵᱞᱚᱠ ᱪᱮᱱ ᱴᱮᱠᱱᱳᱞᱚᱡᱤ ᱪᱮᱫ ᱠᱟᱱᱟ᱾ ᱦᱮᱞᱳ ᱫᱟᱫᱟ᱾ ᱦᱮᱸ, ᱞᱟᱹᱭ ᱢᱮ ᱵᱚᱭᱦᱟ᱾ ᱤᱧ ᱢᱟ ᱱᱤᱛᱚᱜ ᱜᱮ ᱠᱟᱹᱴᱤᱡ ᱫᱮᱨᱤ ᱛᱤᱧ ᱡᱚᱭᱮᱱ ᱠᱮᱜᱼᱟ ᱟᱨ ᱯᱩᱭᱞᱩ ᱠᱷᱚᱱ ᱪᱮᱫ ᱠᱚ ᱦᱩᱭᱮᱱᱟ ᱵᱟᱹᱧ ᱵᱟᱲᱟᱭ ᱫᱟᱲᱮᱭᱟᱫᱟ᱾ ᱟᱪᱪᱷᱟ, ᱚᱱᱟ ᱫᱚ ᱟᱜᱮ ᱧᱮᱞ ᱢᱮ ᱱᱤᱛᱚᱜ ᱫᱚ, ᱦᱮᱸ ᱥᱮ? ᱠᱟᱨᱚᱱ ᱤᱧ ᱟᱪᱪᱷᱟ᱾ ᱩᱫᱩᱜ ᱤᱧ ᱩᱫᱩᱜ ᱟᱢ ᱠᱟᱱᱟ᱾ ᱱᱤᱛᱚᱜ ᱫᱚ ᱤᱧ ᱫᱚ ᱠᱨᱤᱯᱴᱳ ᱠᱟᱨᱮᱱᱥᱤ ᱪᱮᱫ ᱠᱟᱱᱟ ᱵᱟᱝ ᱠᱟᱱᱟ ᱚᱱᱟᱧ ᱵᱩᱡᱷᱟᱹᱣᱮᱫ ᱠᱚᱣᱟ ᱟᱨᱠᱤ᱾ ᱠᱟᱨᱚᱱ ᱛᱮᱦᱮᱧ ᱠᱨᱤᱯᱴᱳ ᱠᱟᱨᱮᱱᱥᱤ ᱨᱮᱱᱟᱜ ᱜᱮ ᱠᱤᱪᱷᱩ ᱡᱤᱱᱤᱥᱤᱧ ᱮᱢᱟ ᱯᱮᱭᱟ᱾ ᱟᱪᱪᱷᱟ, ᱟᱪᱪᱷᱟ᱾ ᱵᱞᱚᱠᱪᱮᱱ ᱴᱮᱠᱱᱳᱞᱚᱡᱤ ᱟᱫᱷᱟᱨ ᱛᱮ ᱠᱟᱹᱢᱤᱭᱟᱭ ᱛᱚ᱾ ᱟᱫᱚ ᱚᱱᱟᱜᱮ ᱪᱮᱫᱠᱟᱱ ᱡᱤᱱᱤᱥ ᱠᱟᱱᱟ, ᱚᱱᱟᱧ ᱩᱫᱩᱜ ᱟᱠᱚ ᱠᱟᱱᱟ, ᱦᱮᱸ ᱥᱮ᱾ ᱵᱞᱚᱠᱪᱮᱱ ᱴᱮᱠᱱᱳᱞᱚᱡᱤ ᱪᱮᱫ ᱠᱟᱛᱮ ᱠᱟᱹᱢᱤᱭᱟᱭ᱾ ᱛᱚ ᱟᱪᱪᱷᱟ, ᱚᱠᱚᱭ ᱠᱞᱟᱥ ᱨᱮ ᱡᱚᱭᱮᱱ ᱞᱟᱹᱜᱤᱫᱚᱜ ᱠᱟᱱᱟ ᱱᱤᱛᱚᱜ? ᱡᱚᱭᱮᱱ ᱠᱟᱛᱮ ᱨᱮ ᱫᱟᱹᱲ ᱠᱮᱫᱟᱭ᱾ ᱡᱟᱭᱦᱳᱠ, ᱢᱟᱱᱮ ᱢᱤᱫ ᱟᱢᱫᱟ ᱠᱚᱢᱯᱤᱭᱩᱴᱟᱨ ᱛᱟᱦᱮᱱᱟ, ᱢᱤᱫ ᱟᱢᱫᱟ ᱠᱚᱢᱯᱤᱭᱩᱴᱟᱨ ᱨᱮ, ᱪᱮᱫ ᱤᱧ ᱞᱟᱹᱭᱟ, ᱡᱷᱚᱛᱚ ᱠᱚᱢᱯᱤᱭᱩᱴᱟᱨ, ᱢᱟᱱᱮ ᱡᱷᱚᱛᱚ ᱠᱚᱢᱯᱤᱭᱩᱴᱟᱨ ᱜᱮ ᱱᱚᱣᱟ ᱨᱮᱱᱟᱜ ᱰᱟᱴᱟ ᱛᱟᱦᱮᱱᱟ᱾ ᱡᱮ ᱢᱤᱫᱴᱟᱝ ᱠᱚᱢᱯᱤᱭᱩᱴᱟᱨ ᱦᱮᱠ ᱛᱮᱦᱚᱸ ᱫᱚ ᱱᱚᱣᱟ ᱫᱚ ᱵᱟᱢ ᱫᱟᱲᱮᱭᱟᱜᱼᱟ, ᱵᱩᱡᱽ ᱠᱮᱫᱟ ᱯᱮ? ᱟᱫᱚ ᱛᱟᱹᱣ ᱨᱮᱦᱚᱸ ᱢᱟᱱᱮ ᱱᱚᱣᱟ ᱦᱮᱠᱚᱜᱼᱟ, ᱚᱱᱟ ᱫᱚ ᱟᱞᱟᱫᱟ ᱵᱷᱟᱵᱮ᱾ ᱱᱚᱣᱟ ᱦᱮᱠ ᱠᱚᱨᱛᱮ ᱜᱮᱞᱮ ᱟᱹᱰᱤ ᱢᱟᱨᱟᱝ, ᱟᱹᱰᱤ ᱢᱟᱨᱟᱝ ᱯᱨᱚᱥᱮᱥ, ᱟᱹᱰᱤ ᱢᱟᱨᱟᱝ ᱯᱨᱚᱥᱮᱥ ᱠᱟᱱᱟ ᱱᱚᱣᱟ ᱫᱚ᱾ ᱚᱦᱚ, ᱱᱮᱠᱥᱴ ᱴᱩ ᱤᱢᱯᱚᱥᱤᱵᱮᱞ ᱞᱟᱹᱭ ᱜᱟᱱᱚᱜᱼᱟ᱾ ᱱᱚᱣᱟ ᱠᱨᱤᱯᱴᱳ ᱠᱟᱨᱮᱱᱥᱤ ᱦᱮᱠ ᱫᱚ ᱱᱮᱠᱥᱴ ᱴᱩ ᱤᱢᱯᱚᱥᱤᱵᱮᱞ ᱜᱮᱭᱟ᱾ ᱛᱚ ᱵᱞᱚᱠᱪᱮᱱ ᱴᱮᱠᱱᱳᱞᱚᱡᱤ ᱨᱮᱱᱟᱜ ᱪᱷᱚᱵᱤ, ᱟᱪᱪᱷᱟ, ᱤᱭᱟᱹ ᱠᱟᱛᱮ ᱜᱤᱧ ᱩᱫᱩᱜ ᱟᱯᱮ ᱠᱟᱱᱟ᱾ 3D model ᱜᱤᱧ ᱩᱫᱩᱜ ᱟᱯᱮ ᱠᱟᱱᱟ᱾ ᱧᱮᱧᱟᱢ ᱫᱟᱯᱮ ᱛᱚ? ᱪᱷᱚᱵᱤ ᱯᱮ ᱧᱮᱧᱟᱢ ᱫᱟ? ᱦᱮᱸ, ᱦᱮᱸ, ᱧᱮᱞᱚᱜᱚᱜ ᱠᱟᱱᱟ᱾ ᱦᱮᱸ ᱫᱟᱫᱟ, ᱦᱮᱸ᱾ ᱛᱤᱱ ᱢᱟᱨᱟᱝ ᱯᱮ ᱧᱮᱧᱟᱢ ᱫᱟ, ᱵᱟᱯᱮ ᱧᱮᱧᱟᱢ ᱫᱟ? ᱴᱷᱤᱠ ᱜᱮᱭᱟ, ᱪᱚᱞᱚ᱾ ᱛᱚ ᱦᱚᱸᱜᱼᱚ ᱱᱟ ᱫᱚ ᱦᱩᱭᱩᱜ ᱠᱟᱱᱟ, ᱢᱟᱱᱮ ᱱᱚᱣᱟ ᱫᱚ ᱵᱞᱚᱠᱪᱮᱱ ᱴᱮᱠᱱᱳᱞᱚᱡᱤ ᱨᱮᱱᱟᱜ ᱢᱤᱫᱴᱟᱝ ᱢᱟᱱᱮ ᱪᱤᱛᱟᱹᱨ ᱠᱟᱱᱟ ᱟᱨᱠᱤ᱾ ᱪᱤᱛᱟᱹᱨ ᱫᱚ ᱱᱚᱣᱟ ᱠᱟᱱᱟ, ᱦᱚᱸᱜᱼᱚᱭ ᱡᱟᱦᱟᱸ ᱚᱱᱟ ᱯᱷᱩᱴᱠᱤ ᱠᱚᱯᱮ ᱧᱮᱧᱟᱢ ᱫᱟ ᱥᱮ, ᱱᱚᱣᱟ ᱠᱚᱫᱚ ᱦᱩᱭᱩᱜ ᱠᱟᱱᱟ ᱢᱤᱫᱴᱟᱝ ᱠᱚᱢᱯᱤᱭᱩᱴᱟᱨ ᱠᱟᱱᱟ, ᱦᱮᱸ ᱥᱮ᱾ ᱡᱷᱚᱛᱚ ᱠᱚᱢᱯᱤᱭᱩᱴᱟᱨ ᱡᱷᱚᱛᱚ ᱥᱟᱶᱛᱮ ᱠᱟᱱᱮᱠᱴᱮᱰ ᱜᱮᱭᱟ, ᱧᱮᱞ ᱫᱟᱯᱮ, ᱡᱷᱚᱛᱚ ᱱᱳᱰᱥ᱾ ᱱᱚᱣᱟ ᱫᱚ ᱮᱠᱪᱩᱭᱮᱞᱤ ᱢᱟᱱᱮ ᱠᱚᱢᱯᱤᱭᱩᱴᱟᱨ ᱥᱟᱭᱮᱱᱥ ᱥᱮ ᱢᱟᱱᱮ ᱡᱟᱦᱟᱸᱭ BCA computer science ᱛᱮᱠᱚ ᱯᱟᱲᱦᱟᱣ ᱠᱟᱱᱟ, ᱩᱱᱠᱩ ᱫᱚ ᱱᱚᱣᱟ ᱠᱚ ᱵᱩᱡᱟ᱾ ᱱᱳᱰᱥ ᱫᱚ ᱪᱮᱫ ᱠᱚ ᱞᱟᱹᱭᱟ? ᱱᱳᱰᱥ ᱢᱟᱱᱮ ᱠᱚᱢᱯᱤᱭᱩᱴᱟᱨ ᱟᱨᱠᱤ, ᱠᱚᱢᱯᱤᱭᱩᱴᱟᱨ ᱵᱷᱟᱥᱟ ᱛᱮᱫᱚ, ᱠᱚᱢᱯᱤᱭᱩᱴᱟᱨ ᱥᱟᱭᱮᱱᱥ ᱵᱷᱟᱥᱟ ᱛᱮᱫᱚ ᱠᱚᱢᱯᱤᱭᱩᱴᱟᱨ ᱫᱚ ᱵᱟᱠᱚ ᱞᱟᱹᱭᱟ, ᱚᱱᱟ ᱫᱚ ᱱᱳᱰᱥ ᱠᱚ ᱞᱟᱹᱭᱟ᱾ ᱢᱤᱫᱴᱟᱝ ᱢᱤᱫᱴᱟᱝ ᱱᱳᱰᱥ ᱠᱟᱱᱟ ᱱᱚᱣᱟ ᱠᱚᱫᱚ, ᱢᱤᱫᱴᱟᱝ ᱢᱤᱫᱴᱟᱝ ᱠᱚᱢᱯᱤᱭᱩᱴᱟᱨ ᱠᱟᱱᱟ, ᱡᱷᱚᱛᱚ ᱥᱟᱞᱟᱜ ᱡᱷᱚᱛᱚ ᱠᱟᱱᱮᱠᱴᱮᱰ ᱜᱮᱭᱟ, ᱧᱮᱞ ᱫᱟᱯᱮ ᱛᱚ? ᱢᱟᱱᱮ ᱱᱩᱭ ᱴᱷᱮᱱ ᱦᱚᱸ ᱡᱟᱦᱟᱸ ᱰᱟᱴᱟ ᱢᱮᱱᱟᱜᱼᱟ, ᱱᱩᱭ ᱴᱷᱮᱱ ᱦᱚᱸ ᱢᱮᱱᱟᱜᱼᱟ, ᱱᱩᱭ ᱴᱷᱮᱱ ᱦᱚᱸ ᱢᱮᱱᱟᱜᱼᱟ, ᱱᱩᱭ ᱴᱷᱮᱱ ᱦᱚᱸ ᱢᱮᱱᱟᱜᱼᱟ, ᱱᱩᱭ ᱴᱷᱮᱱ ᱦᱚᱸ ᱢᱮᱱᱟᱜᱼᱟ, ᱱᱚᱝᱠᱟ᱾ ᱟᱫᱚ ᱱᱚᱣᱟ ᱫᱚ ᱚᱱᱟ ᱯᱩᱱᱭᱟ ᱥᱮ ᱢᱚᱬᱮ ᱜᱚᱴᱮᱱ, 1, 2, 3, 4, 5, 6, ᱱᱚᱜᱼᱚᱭ ᱡᱮ ᱥᱤᱠᱥ ᱜᱚᱴᱮᱱ, ᱥᱤᱠᱥ, ᱥᱮᱵᱷᱮᱱ, ᱥᱮᱵᱷᱮᱱ ᱜᱚᱴᱟᱝ ᱠᱚᱢᱯᱤᱭᱩᱴᱟᱨ ᱤᱧ ᱩᱫᱩᱜ ᱟᱫ ᱯᱮᱭᱟ᱾ ᱱᱚᱣᱟ ᱫᱚ ᱮᱢᱱᱤ ᱢᱤᱫᱴᱟᱝ ᱤᱭᱟᱹ, ᱱᱚᱣᱟ ᱫᱚᱧ ᱩᱫᱩᱜᱟᱫ ᱯᱮᱭᱟ ᱡᱮ ᱱᱚᱝᱠᱟ, ᱠᱤᱱᱛᱩ ᱟᱵᱚ ᱣᱟᱨᱞᱰ ᱨᱮ ᱱᱚᱝᱠᱟ ᱞᱟᱠᱷ ᱞᱟᱠᱷ ᱠᱳᱴᱤ ᱠᱳᱴᱤ ᱠᱚᱢᱯᱤᱭᱩᱴᱟᱨ, ᱠᱳᱴᱤ ᱠᱳᱴᱤ ᱠᱚᱢᱯᱤᱭᱩᱴᱟᱨ ᱡᱷᱚᱛᱚ ᱥᱟᱞᱟᱜ ᱡᱷᱚᱛᱚ ᱠᱟᱱᱮᱠᱴᱮᱰ ᱜᱮᱭᱟ᱾ ᱦᱮᱸ ᱥᱮ? ᱠᱟᱱᱮᱠᱴᱮᱰ ᱢᱟᱱᱮ ᱚᱱᱠᱟ ᱛᱟᱨ ᱛᱮ ᱠᱟᱱᱮᱠᱴᱮᱰ ᱜᱮᱭᱟ, ᱚᱱᱠᱟ ᱳᱭᱟᱨ ᱛᱮ, ᱚᱱᱠᱟ ᱫᱚ ᱵᱟᱝ᱾ ᱡᱮᱦᱮᱛᱩ ᱤᱱᱴᱟᱨᱱᱮᱴ ᱢᱮᱱᱟᱜᱼᱟ, ᱤᱱᱴᱟᱨᱱᱮᱴ ᱛᱷᱨᱩ ᱛᱮᱜᱮ ᱡᱷᱚᱛᱚ ᱦᱚᱲ ᱥᱟᱛᱮ ᱡᱷᱚᱛᱚ ᱠᱟᱱᱮᱠᱴᱮᱰ ᱜᱮ ᱛᱟᱠᱚᱣᱟ᱾ ᱵᱩᱡᱽ ᱫᱟᱯᱮ? ᱡᱷᱚᱛᱚ ᱦᱚᱲ ᱥᱟᱛᱮ ᱡᱷᱚᱛᱚ ᱠᱟᱱᱮᱠᱴᱮᱰ ᱜᱮᱭᱟ᱾ ᱟᱫᱚ ᱚᱱᱟ ᱠᱷᱟᱹᱛᱤᱨ ᱜᱮ ᱢᱟᱱᱮ ᱵᱞᱚᱠ ᱪᱮᱱ, ᱱᱚᱜᱼᱚ ᱱᱟ ᱜᱮᱠᱚ ᱢᱮᱛᱟᱜ ᱠᱟᱱᱟ ᱵᱞᱚᱠ ᱪᱮᱱ ᱴᱮᱠᱱᱳᱞᱚᱡᱤ᱾ ᱵᱩᱡᱽ ᱠᱮᱫᱟ ᱯᱮ? ᱢᱟᱱᱮ ᱡᱷᱚᱛᱚ ᱠᱚᱢᱯᱤᱭᱩᱴᱟᱨ ᱡᱷᱚᱛᱚ ᱥᱟᱛᱮ ᱠᱟᱱᱮᱠᱴᱮᱰ ᱜᱮᱭᱟ᱾ ᱟᱨ ᱱᱚᱣᱟ ᱴᱮᱠᱱᱳᱞᱚᱡᱤ ᱛᱷᱨᱩ ᱫᱟᱨᱟᱭ ᱛᱮᱜᱮ ᱦᱩᱭᱩᱜ ᱠᱟᱱᱟ ᱠᱨᱤᱯᱴᱳ ᱠᱟᱨᱮᱱᱥᱤ ᱠᱚᱫᱚ ᱪᱟᱞᱟᱜ ᱠᱟᱱᱟ᱾ ᱵᱩᱡᱽ ᱠᱮᱫᱟ ᱯᱮ? ᱠᱟᱹᱴᱤᱡ ᱛᱟᱦᱚᱞᱮ ᱵᱷᱤᱰᱤᱭᱳ ᱯᱷᱚᱨᱢᱮᱴ ᱛᱮ ᱠᱟᱹᱴᱤᱡ ᱤᱧ ᱩᱫᱩᱜ ᱟᱯᱮ ᱜᱮ, ᱡᱩᱫᱤ ᱚᱱᱠᱟᱱᱟᱜ ᱢᱮᱱᱟᱜ ᱠᱷᱟᱱ᱾ ᱧᱟᱢ ᱠᱟᱱᱟ᱾ ᱵᱞᱚᱠ ᱪᱮᱱ ᱴᱮᱠᱱᱳᱞᱚᱡᱤ ᱨᱮᱱᱟᱜ ᱵᱷᱤᱰᱤᱭᱳ ᱛᱟᱦᱮᱸ ᱫᱚ ᱛᱟᱦᱮᱸ ᱠᱟᱱᱟ᱾ ᱦᱮᱞᱳ, ᱢᱟᱪᱮᱫ᱾ ᱦᱮᱸ᱾ ᱢᱮᱱᱮᱫ ᱛᱟᱦᱮᱱᱤᱧ, ᱤᱧᱟᱹᱜ ᱚᱱᱟ ᱯᱷᱩᱞ ᱥᱠᱨᱤᱱ ᱨᱮ ᱵᱟᱹᱧ ᱧᱮᱞ ᱧᱟᱢ ᱮᱫᱟ, ᱪᱮᱫ ᱪᱚᱝ ᱥᱚᱢᱚᱥᱥᱟ ᱟᱠᱟᱱ ᱛᱤᱧᱟᱹ ᱢᱚᱱᱮ ᱦᱚᱭ᱾ ᱟᱢ ᱵᱟᱢ ᱧᱮᱞ ᱧᱟᱢ ᱮᱫᱟ ᱜᱩᱜᱩᱞ ᱢᱤᱴ ᱨᱮ? ᱵᱟᱝ᱾ ᱜᱩᱜᱩᱞ ᱢᱤᱴ ᱨᱮ ᱧᱮᱞ ᱢᱮ, ᱤᱧ ᱯᱟᱸᱡᱟᱧ ᱢᱮ ᱢᱟ, ᱧᱟᱢᱤᱧᱟᱢ᱾ ᱤᱧᱟᱹᱜ ᱧᱩᱛᱩᱢ ᱛᱮ ᱯᱟᱸᱡᱟᱭ ᱢᱮ ᱢᱟ, ᱤᱧ ᱛᱟᱹᱣ ᱨᱮᱦᱚᱸ ᱯᱤᱱ ᱫᱟᱹᱧ, ᱯᱤᱱ ᱠᱟᱛᱮ ᱤᱧ ᱫᱚᱦᱚ ᱠᱟᱜ ᱠᱟᱱᱟ᱾ ᱛᱟᱦᱚᱞᱮ ᱠᱷᱟᱱ ᱫᱚ ᱦᱩᱭᱩᱜ ᱠᱟᱱᱟ, ᱵᱩᱡᱽ ᱫᱟᱲᱮᱭᱟᱜᱼᱟ ᱯᱮ᱾ ᱯᱤᱱ ᱢᱟ ᱵᱟᱝ ᱜᱟᱱᱚᱜ ᱠᱟᱱ ᱱᱤᱛᱚᱜ ᱫᱚ᱾ ᱟᱪᱪᱷᱟ, ᱡᱩᱢ ᱫᱟᱹᱧ᱾ ᱯᱟᱸᱡᱟᱧ ᱢᱮ ᱢᱟ, ᱧᱟᱢᱤᱧᱟᱢ, ᱦᱮᱸ ᱥᱮ? ᱡᱚᱛᱚ ᱦᱚᱲ ᱠᱚ ᱧᱟᱢᱤᱧ ᱠᱟᱱᱟ, ᱟᱢ ᱦᱚᱸᱢ ᱧᱟᱢᱤᱧᱟ᱾ ᱟᱪᱪᱷᱟ, ᱨᱮᱠᱚᱨᱰᱤᱝ ᱦᱩᱭᱩᱜ ᱠᱟᱱᱟ ᱛᱚ, ᱚᱱᱟ ᱠᱷᱟᱹᱛᱤᱨ ᱢᱚᱱᱮ ᱦᱚᱭ ᱯᱤᱱ ᱫᱚ ᱵᱟᱝ ᱜᱟᱱᱚᱜ ᱠᱟᱱᱟ᱾ ᱛᱚ ᱡᱟᱦᱟᱸ ᱠᱟᱛᱷᱟᱧ ᱞᱟᱹᱭᱮᱫ ᱛᱟᱦᱮᱸᱫ, ᱵᱞᱚᱠ ᱪᱮᱱ ᱴᱮᱠᱱᱳᱞᱚᱡᱤ ᱨᱮᱱᱟᱜ ᱠᱤᱪᱷᱩ ᱪᱷᱚᱵᱤ ᱠᱚᱧ ᱩᱫᱩᱜ ᱟᱯᱮᱭᱟ᱾ ᱡᱚᱛᱚ ᱠᱚᱢᱯᱤᱭᱩᱴᱟᱨ ᱡᱚᱛᱚ ᱥᱟᱞᱟᱜ ᱠᱟᱱᱮᱠᱴᱮᱰ ᱜᱮᱭᱟ ᱱᱚᱣᱟ ᱫᱚ᱾ ᱛᱚ ᱚᱱᱠᱟᱱ ᱵᱷᱟᱜᱮ ᱧᱚᱜ ᱪᱷᱚᱵᱤ ᱜᱮ ᱵᱟᱹᱧ ᱧᱟᱢ ᱮᱫᱟ, ᱟᱨᱤᱧ ᱩᱫᱩᱜ ᱫᱟᱲᱮᱭᱟᱯᱮᱭᱟ᱾ ᱧᱮᱧᱟᱢ ᱫᱟᱯᱮ ᱱᱚᱣᱟ? ᱦᱮᱸ, ᱧᱮᱞ ᱧᱟᱢᱚᱜ ᱠᱟᱱᱟ᱾ ᱦᱳᱭ ᱫᱟᱫᱟ, ᱦᱮᱸ᱾ ᱛᱚ ᱦᱚᱸᱜᱼᱚ ᱱᱟ ᱠᱟᱹᱴᱤᱡ ᱠᱟᱹᱴᱤᱡ ᱡᱟᱦᱟᱸ ᱚᱱᱟ ᱤᱭᱟᱹ ᱠᱚᱯᱮ ᱧᱮᱞ ᱮᱫᱟ, ᱥᱠᱚᱭᱟᱨ ᱠᱚᱯᱮ ᱧᱮᱞ ᱧᱟᱢ ᱮᱫᱟ, ᱚᱱᱟ ᱠᱟᱹᱴᱤᱡ ᱠᱟᱹᱴᱤᱡᱟᱜ, ᱚᱱᱟ ᱫᱚ ᱢᱚᱱᱮ ᱯᱮ ᱚᱱᱟ ᱫᱚ ᱠᱚᱢᱯᱤᱭᱩᱴᱟᱨ ᱠᱟᱱᱟ, ᱦᱮᱸ ᱥᱮ? ᱚᱱᱟ ᱫᱚ ᱠᱚᱢᱯᱤᱭᱩᱴᱟᱨ ᱠᱟᱱᱟ, ᱢᱟᱱᱮ ᱩᱱᱟᱹᱜ ᱚᱱᱠᱟᱱ ᱠᱚᱢᱯᱤᱭᱩᱴᱟᱨ ᱡᱷᱚᱛᱚ ᱦᱚᱲ ᱥᱟᱞᱟᱜ ᱠᱟᱱᱮᱠᱴᱮᱰ ᱜᱮᱭᱟ, ᱦᱮᱸ ᱥᱮ? ᱮᱨᱯᱚᱨ ᱠᱷᱚᱱ ᱱᱚᱣᱟ ᱦᱚᱸᱜᱼᱚᱭ ᱡᱮ ᱱᱚᱝᱠᱟ ᱠᱚᱢᱯᱤᱭᱩᱴᱟᱨ ᱦᱚᱸᱜᱼᱚᱭ ᱡᱮ ᱠᱟᱱᱮᱠᱴᱮᱰ ᱜᱮᱭᱟ, ᱦᱚᱸᱜᱼᱚ ᱱᱟ ᱠᱚᱢᱯᱤᱭᱩᱴᱟᱨ ᱢᱚᱫᱽᱫᱷᱮ ᱨᱮ ᱟᱯᱮ ᱦᱚᱸ ᱢᱤᱫᱴᱟᱝ ᱠᱟᱛᱮ ᱠᱚᱢᱯᱤᱭᱩᱴᱟᱨᱤᱧ ᱵᱮᱱᱟᱣ ᱦᱚᱪᱚ ᱯᱮᱭᱟ, ᱦᱮᱸ ᱥᱮ? ᱟᱯᱮ ᱦᱚᱸ ᱱᱚᱣᱟ ᱨᱮᱱ ᱵᱷᱟᱹᱜᱤᱫᱟᱨ ᱯᱮ ᱛᱟᱦᱮᱱᱟ, ᱚᱱᱟᱜᱮ ᱛᱮᱦᱮᱧᱤᱧ ᱥᱮᱬᱟ ᱟᱯᱮᱭᱟ᱾ ᱦᱚᱸᱜᱼᱚᱭ ᱡᱮ ᱱᱩᱱᱟᱹᱜ ᱠᱚᱢᱯᱤᱭᱩᱴᱟᱨ ᱢᱮᱱᱟᱜᱼᱟ, ᱱᱚᱣᱟ ᱨᱮᱱ ᱵᱷᱟᱹᱜᱤᱫᱟᱨ ᱠᱟᱱᱟ ᱠᱚ, ᱢᱟᱱᱮ ᱱᱚᱣᱟ ᱨᱮᱱᱟᱜ ᱵᱷᱟᱜᱽ ᱩᱱᱤ ᱦᱚᱸᱭ ᱧᱟᱢᱟᱭ᱾ ᱢᱟᱱᱮ ᱮᱠᱪᱩᱭᱮᱞᱤ ᱱᱚᱣᱟ ᱫᱚ ᱦᱩᱭᱩᱜ ᱠᱟᱱᱟ ᱢᱟᱭᱱᱤᱝ ᱠᱚ ᱞᱟᱹᱭᱟ, ᱢᱟᱭᱱᱤᱝ᱾ ᱢᱟᱭᱱᱤᱝ ᱨᱮᱱᱟᱜ ᱵᱟᱝᱞᱟ ᱚᱨᱛᱷᱚ ᱫᱚ ᱦᱩᱭᱩᱜ ᱠᱟᱱᱟ ᱤᱭᱟᱹ, ᱛᱟᱲᱟᱣ᱾ ᱚᱱᱟ ᱠᱚᱭᱞᱟ, ᱚᱱᱮ ᱡᱷᱟᱲᱠᱷᱚᱸᱰ ᱠᱚᱨᱮ, ᱚᱱᱮ ᱴᱟᱴᱟ ᱠᱚᱨᱮ ᱵᱟᱹᱱᱩᱜᱼᱟ? ᱠᱳᱞ ᱢᱟᱭᱱᱤᱝ ᱟᱨ ᱤᱭᱟᱹ ᱟᱥᱟᱱᱥᱳᱞ ᱠᱚᱨᱮ ᱢᱟᱭᱱᱤᱝ ᱵᱟᱠᱚ ᱞᱟᱹᱭᱟ? ᱠᱳᱞ ᱢᱟᱭᱱᱤᱝ ᱢᱟᱱᱮ ᱠᱚᱭᱞᱟ ᱛᱟᱲᱟᱣ ᱫᱟᱭ ᱠᱷᱟᱫᱟᱱ ᱨᱮ᱾ ᱚᱱᱟ ᱛᱟᱲᱟᱣ ᱜᱮ ᱦᱩᱭᱩᱜ ᱠᱟᱱᱟ, ᱤᱝᱞᱤᱥ ᱛᱮᱫᱚ ᱠᱚ ᱞᱟᱹᱭᱟ ᱢᱟᱭᱱᱤᱝ, ᱛᱟᱲᱟᱣ, ᱦᱮᱸ ᱥᱮ? ᱟᱫᱚ ᱤᱧ ᱦᱩᱭᱩᱜ ᱠᱟᱱᱟ, ᱤᱧ ᱟᱯᱮ ᱢᱟᱭᱱᱤᱝ ᱦᱚᱪᱚ ᱯᱮᱭᱟᱹᱧ, ᱵᱩᱡᱽ ᱠᱮᱫᱟ ᱯᱮ? ᱟᱢ ᱡᱩᱫᱤᱢ ᱢᱟᱭᱱᱤᱝᱟ, ᱛᱟᱨ ᱢᱟᱱᱮ ᱚᱱᱟ ᱨᱮᱱᱟᱜ ᱵᱷᱟᱜᱽ ᱟᱢ ᱦᱚᱸ ᱠᱟᱹᱴᱤᱡ ᱮᱢ ᱧᱟᱢᱟ᱾ ᱡᱟᱦᱟᱸᱭ ᱜᱮᱠᱚ ᱢᱟᱭᱱᱤᱝᱟ, ᱚᱱᱟ ᱨᱮᱱᱟᱜ ᱵᱷᱟᱜᱽ ᱠᱚ ᱧᱟᱢᱟ ᱠᱚ, ᱵᱩᱡᱽ ᱠᱮᱫᱟ ᱯᱮ? ᱠᱨᱤᱯᱴᱳ ᱠᱟᱨᱮᱱᱥᱤ ᱫᱚ ᱚᱱᱠᱟ ᱠᱟᱛᱮ ᱪᱟᱞᱟᱜᱼᱟ, ᱢᱟᱱᱮ ᱟᱢ ᱦᱚᱸ ᱚᱱᱟ ᱨᱤᱱᱤᱡ ᱢᱟᱹᱞᱤᱠ ᱟᱢ ᱦᱚᱸᱢ ᱦᱩᱭ ᱫᱟᱲᱮᱭᱟᱜᱼᱟ, ᱢᱟᱱᱮ ᱯᱩᱨᱟᱹ ᱨᱤᱱᱤᱡ ᱢᱟᱹᱞᱤᱠ ᱫᱚ ᱵᱟᱢ ᱦᱩᱭ ᱫᱟᱲᱮᱭᱟᱜᱼᱟ, ᱠᱤᱪᱷᱩ ᱯᱟᱨᱥᱮᱱᱴᱮᱡᱽ ᱟᱢ ᱚᱱᱟᱢ ᱠᱟᱹᱢᱤᱭᱟ, ᱠᱚᱱᱴᱨᱤᱵᱤᱭᱩᱥᱚᱱᱟᱢ, ᱚᱱᱟ ᱠᱷᱟᱹᱛᱤᱨ ᱟᱢ ᱠᱤᱪᱷᱩ ᱢᱟᱱᱮ ᱠᱨᱤᱯᱴᱳ ᱠᱟᱨᱮᱱᱥᱤ ᱟᱢ ᱠᱚ ᱮᱢᱟᱢᱟ ᱠᱚ, ᱯᱷᱨᱤ ᱛᱮᱠᱚ ᱮᱢᱟᱢᱟ᱾ ᱟᱨ ᱡᱟᱦᱟᱸ ᱫᱚ ᱟᱢ ᱦᱩᱭᱩᱜ ᱠᱟᱱᱟ, ᱚᱱᱟ ᱫᱚ ᱟᱢ ᱯᱚᱭᱥᱟᱢ ᱧᱟᱢᱟ, ᱦᱮᱸ ᱥᱮ? ᱵᱩᱡᱽ ᱠᱮᱫᱟ ᱯᱮ? ᱦᱮᱸ ᱫᱟᱫᱟ, ᱦᱮᱸ᱾ ᱟᱫᱚ ᱢᱤᱫᱴᱟᱝ ᱵᱟᱨᱭᱟ ᱠᱚᱥᱪᱮᱱ ᱠᱚ ᱞᱟᱹᱭ ᱯᱮ, ᱱᱩᱱᱟᱹᱜ ᱜᱚᱴᱟᱝ ᱠᱟᱛᱷᱟᱧ ᱞᱟᱹᱭ ᱠᱮᱫᱟ, ᱟᱫᱚ ᱢᱤᱫᱴᱟᱝ ᱵᱟᱨᱭᱟ ᱡᱩᱫᱤ ᱟᱯᱮ ᱵᱟᱯᱮ ᱵᱩᱡᱽ ᱫᱟᱲᱮᱭᱟᱜ ᱠᱟᱱ ᱠᱷᱟᱱ ᱚᱱᱠᱟ ᱞᱟᱹᱭ ᱯᱮ᱾ ᱟᱨ ᱢᱟᱭᱱᱤᱝ ᱠᱟᱛᱮ ᱦᱚᱸ ᱯᱚᱭᱥᱟ ᱧᱟᱢᱚᱜᱼᱟ, ᱟᱨ ᱦᱩᱭᱩᱜ ᱠᱟᱱᱟ ᱢᱟᱱᱮ ᱠᱨᱤᱯᱴᱳ ᱠᱟᱨᱮᱱᱥᱤ ᱧᱟᱢᱚᱜᱼᱟ, ᱢᱟᱭᱱᱤᱝ ᱠᱟᱛᱮ ᱫᱚ ᱯᱷᱨᱤ ᱛᱮ ᱧᱟᱢᱚᱜᱼᱟ᱾ ᱟᱨ ᱡᱟᱦᱟᱸᱭ ᱡᱩᱫᱤ ᱦᱩᱭᱩᱜ ᱠᱟᱱᱟ ᱯᱚᱭᱥᱟ ᱫᱤᱭᱮ, ᱢᱟᱱᱮ ᱱᱚᱣᱟ ᱨᱮᱠᱚ ᱴᱨᱮᱰ ᱟᱠᱚ, ᱯᱚᱭᱥᱟ ᱫᱤᱭᱮ ᱠᱚ ᱦᱟᱛᱟᱣᱟ, ᱚᱱᱠᱟ ᱠᱟᱛᱮ ᱦᱚᱸ ᱜᱟᱱᱚᱜᱼᱟ᱾ ᱵᱩᱡᱷᱟᱹᱣ ᱠᱮᱫᱟ ᱯᱮ? ᱢᱟᱱᱮ ᱯᱚᱭᱥᱟ ᱫᱤᱭᱮ ᱦᱚᱸ ᱦᱟᱛᱟᱣ ᱜᱟᱱᱚᱜᱼᱟ, ᱯᱚᱭᱥᱟ ᱫᱤᱭᱮ ᱨᱮ ᱟᱢ ᱤᱱᱵᱷᱮᱥᱴ ᱫᱟᱲᱮᱭᱟᱜ ᱟᱢ᱾ ᱟᱹᱰᱤ ᱩᱥᱛᱟᱹᱨ ᱮᱠᱥᱪᱮᱧᱡᱽ ᱢᱮᱱᱟᱜᱼᱟ, ᱡᱮᱢᱚᱱ ᱵᱟᱭᱱᱟᱱᱥ ᱫᱚ ᱡᱷᱚᱛᱚ ᱠᱷᱚᱱᱟᱜ ᱴᱚᱯ, ᱮᱠᱫᱚᱢ ᱣᱟᱨᱞᱰ ᱨᱮᱱᱟᱜ ᱮᱠᱫᱚᱢ ᱚᱛᱷᱮᱱᱴᱤᱠ ᱡᱟᱦᱟᱸ ᱮᱠᱥᱪᱮᱧᱡᱽ ᱠᱚ ᱞᱟᱹᱭᱟ, ᱚᱱᱟ ᱫᱚ ᱦᱩᱭᱩᱜ ᱠᱟᱱᱟ ᱵᱟᱭᱱᱟᱱᱥ᱾ ᱵᱟᱭᱱᱟᱱᱥ ᱮᱠᱥᱪᱮᱧᱡᱽ ᱛᱮ ᱟᱢ ᱴᱨᱮᱰᱤᱝ ᱫᱟᱲᱮᱭᱟᱜ ᱟᱢ᱾ ᱚᱱᱟ ᱫᱚ ᱟᱵᱚ ᱫᱤᱥᱚᱢ ᱨᱮ ᱵᱟᱭᱱᱟᱱᱥ ᱫᱚ ᱞᱤᱜᱮᱞ ᱦᱚᱸ ᱞᱤᱜᱮᱞ ᱜᱮᱭᱟ᱾ ᱛᱚ ᱚᱸᱰᱮ ᱠᱷᱚᱱᱟᱜ ᱦᱩᱭᱩᱜ ᱠᱟᱱᱟ ᱟᱢ ᱢᱟᱱᱮ ᱡᱟᱦᱟᱸ ᱛᱤᱱᱟᱹᱜ ᱠᱨᱤᱯᱴᱳ ᱠᱟᱨᱮᱱᱥᱤ ᱢᱮᱱᱟᱜᱼᱟ, ᱚᱸᱰᱮ ᱠᱷᱚᱱᱟᱜ ᱟᱢ ᱵᱟᱭ ᱫᱟᱲᱮᱭᱟᱜ ᱟᱢ, ᱥᱮᱞ ᱫᱟᱲᱮᱭᱟᱜ ᱟᱢ, ᱵᱩᱡᱷᱟᱹᱣ ᱠᱮᱫᱟᱢ? ᱚᱱᱟ ᱫᱚ ᱟᱢ ᱤᱱᱵᱷᱮᱥᱴ ᱟᱢ, ᱡᱟᱦᱟᱸᱭ ᱤᱱᱵᱷᱮᱥᱴᱟᱨ ᱠᱟᱱᱟ ᱠᱚ, ᱢᱟᱨᱟᱝ ᱢᱟᱨᱟᱝ ᱤᱱᱵᱷᱮᱥᱴᱟᱨ ᱠᱟᱱᱟ ᱠᱚ, ᱟᱯᱮ ᱦᱚᱸᱯᱮ ᱵᱮᱱᱟᱣ ᱫᱟᱲᱮᱭᱟᱜᱼᱟ ᱡᱩᱫᱤ ᱴᱟᱠᱟ ᱯᱚᱭᱥᱟ ᱢᱮᱱᱟᱜ ᱛᱟᱯᱮᱭᱟ, ᱠᱤᱱᱛᱩ ᱚᱱᱟ ᱞᱟᱦᱟ ᱠᱨᱤᱯᱴᱳ ᱠᱟᱨᱮᱱᱥᱤ ᱪᱮᱫ ᱠᱟᱱᱟ, ᱚᱱᱟ ᱨᱮᱱᱟᱜ ᱜᱮᱢ ᱟᱜᱮ ᱵᱩᱡᱷᱟᱹᱣ ᱯᱮ, ᱵᱩᱡᱷᱟᱹᱣ ᱠᱮᱫᱟ ᱯᱮ? ᱛᱟᱨᱯᱚᱨᱮ ᱤᱱᱵᱷᱮᱥᱴ ᱟᱯᱮ᱾ ᱱᱤᱛᱚᱜ ᱫᱚ ᱦᱩᱭᱩᱜ ᱠᱟᱱᱟ ᱟᱯᱮ ᱫᱚ ᱱᱤᱛᱚᱜ ᱫᱚ ᱢᱟᱭᱱᱤᱝ ᱯᱮ, ᱢᱟᱭᱱᱤᱝ ᱠᱟᱛᱮ ᱦᱩᱭᱩᱜ ᱠᱟᱱᱟ ᱯᱷᱨᱤ ᱛᱮ ᱠᱨᱤᱯᱴᱳ ᱠᱟᱨᱮᱱᱥᱤ ᱦᱟᱛᱟᱣ ᱨᱮᱱᱟᱜ ᱪᱮᱥᱴᱟᱭ ᱯᱮ᱾ ᱚᱱᱟᱜᱮ ᱤᱧ ᱛᱮᱦᱮᱧ ᱚᱱᱟ ᱰᱟᱦᱟᱨᱤᱧ ᱩᱫᱩᱜ ᱟᱯᱮᱭᱟ᱾ ᱟᱫᱚ ᱚᱱᱛᱮ ᱠᱤᱧ ᱵᱚᱞᱚᱱᱟ ᱠᱤ, ᱪᱤᱠᱟ ᱠᱟᱛᱮ ᱢᱟᱭᱱᱤᱝ, ᱚᱱᱟ ᱠᱚ ᱚᱱᱛᱮᱧ ᱵᱚᱞᱚᱱᱟ, ᱥᱮ ᱦᱩᱭᱩᱜ ᱠᱟᱱᱟ ᱮᱠᱷᱚᱱᱳ ᱡᱩᱫᱤ ᱵᱟᱝ ᱠᱚᱱᱥᱮᱯᱴ ᱵᱟᱝ ᱠᱞᱤᱭᱟᱨ ᱜᱮᱛᱟ ᱯᱮᱭᱟ, ᱮᱠᱷᱚᱱᱳ ᱞᱟᱹᱭ ᱯᱮ, ᱵᱟᱝᱠᱷᱟᱱ ᱫᱚ ᱡᱷᱟᱢᱮᱞᱟᱜᱼᱟ ᱱᱟᱜ ᱠᱷᱟᱱ, ᱦᱟᱱᱛᱮ ᱪᱟᱞᱟᱣ ᱠᱟᱛᱮ ᱦᱚᱨᱚᱵᱚᱨᱚᱜ ᱟᱯᱮ᱾ ᱞᱟᱹᱭ ᱯᱮ᱾ ᱵᱚᱞᱚ ᱞᱮᱱ ᱜᱟᱱᱚᱜ ᱜᱮᱭᱟ᱾ ᱫᱟᱫᱟ, ᱫᱚᱦᱲᱟ ᱠᱟᱹᱴᱤᱡ ᱞᱟᱹᱭ ᱟᱞᱮᱢ᱾ ᱫᱚᱦᱲᱟ ᱤᱧ ᱢᱟ ᱪᱮᱫ ᱛᱮᱧ ᱞᱟᱹᱭ ᱟᱯᱮᱭᱟ, ᱢᱟᱥᱮ ᱞᱟᱹᱭ ᱢᱮᱥᱮ? ᱵᱩᱡᱷᱟᱹᱣ ᱫᱟᱲᱮ ᱠᱟᱜ ᱟᱹᱧ, ᱢᱟᱱᱮ ᱯᱩᱭᱞᱩ ᱠᱷᱚᱱ ᱱᱚᱣᱟ ᱨᱮᱭᱟᱜ ᱠᱞᱟᱥ ᱜᱮ ᱦᱩᱭᱩᱜ ᱠᱟᱱᱟ ᱜᱮ, ᱢᱟᱱᱮ ᱪᱮᱫ ᱞᱟᱹᱭ ᱢᱮ? ᱯᱩᱭᱞᱩ ᱠᱷᱚᱱ ᱵᱟᱹᱧ ᱡᱚᱭᱮᱱ ᱫᱟᱲᱮᱭᱟᱜ ᱠᱷᱟᱹᱛᱤᱨ ᱵᱟᱹᱧ ᱵᱩᱡᱷᱟᱹᱣ ᱫᱟᱲᱮ ᱟᱠᱟᱫ ᱡᱤᱱᱤᱥ ᱛᱮᱫ᱾ ᱢᱟᱱᱮ ᱟᱪᱪᱷᱟ᱾ ᱞᱟᱦᱟᱛᱮ ᱪᱮᱫ ᱠᱚ ᱦᱮᱸ, ᱛᱚ ᱟᱨ ᱢᱤᱫ ᱫᱷᱟᱣ ᱠᱟᱹᱴᱤᱡ, ᱢᱟᱱᱮ ᱡᱟᱦᱟᱸ ᱠᱚᱯᱮ ᱡᱚᱭᱮᱱ ᱠᱟᱫᱟ ᱱᱟᱣᱟ, ᱟᱨ ᱠᱟᱹᱴᱤᱡ ᱤᱧ ᱢᱮᱛᱟ ᱯᱮ ᱠᱟᱱᱟ᱾ ᱜᱚᱢᱠᱮ, ᱠᱟᱛᱷᱟ ᱫᱚ ᱦᱩᱭᱩᱜ ᱠᱟᱱᱟ, ᱱᱚᱣᱟ ᱡᱤᱱᱤᱥ ᱚᱠᱟ ᱴᱷᱮᱡ ᱠᱷᱚᱱᱟᱜ ᱦᱩᱭᱩᱜ ᱠᱟᱱᱟ, ᱢᱟᱱᱮ ᱚᱠᱟᱴᱟᱜ ᱥᱚᱯᱷᱴᱣᱮᱭᱟᱨ ᱠᱷᱚᱱᱟᱜ ᱦᱩᱭᱩᱜ ᱠᱟᱱᱟ, ᱱᱚᱣᱟ ᱚᱠᱟ ᱴᱷᱮᱡ ᱠᱷᱚᱱᱟᱜ ᱵᱚᱞᱚ ᱟᱠᱟᱱᱟ ᱱᱚᱰᱮ? ᱚ, ᱱᱚᱣᱟ ᱡᱟᱦᱟᱸᱧ ᱩᱫᱩᱜ ᱟᱯᱮ ᱠᱟᱱᱟ ᱱᱤᱛᱚᱜ? ᱦᱳᱭ, ᱦᱳᱭ, ᱦᱳᱭ᱾ ᱱᱚᱣᱟ ᱫᱚ ᱠᱮᱱᱵᱷᱟ ᱠᱷᱚᱱᱟᱜ ᱤᱧ ᱩᱫᱩᱜ ᱟᱯᱮ ᱠᱟᱱᱟ᱾ ᱛᱚ ᱱᱚᱰᱮ ᱫᱚ ᱵᱤᱴᱠᱚᱭᱮᱱ ᱫᱚ ᱵᱟᱝ ᱧᱟᱢᱚᱜᱼᱟ, ᱠᱮᱱᱵᱷᱟ ᱨᱮᱫᱚ ᱵᱤᱴᱠᱚᱭᱮᱱ ᱫᱚ ᱵᱟᱝ ᱧᱟᱢᱚᱜᱼᱟ, ᱢᱟᱱᱮ ᱥᱚᱨᱤ, ᱠᱨᱤᱯᱴᱳ ᱠᱟᱨᱮᱱᱥᱤ ᱟᱨᱠᱤ᱾ ᱠᱮᱱᱵᱷᱟ ᱨᱮᱫᱚ ᱠᱨᱤᱯᱴᱳ ᱠᱟᱨᱮᱱᱥᱤ ᱫᱚ ᱵᱟᱝ ᱧᱟᱢᱚᱜᱼᱟ᱾ ᱤᱧ ᱫᱚ ᱱᱚᱣᱟ ᱠᱨᱤᱯᱴᱳ ᱠᱟᱨᱮᱱᱥᱤ ᱱᱤᱭᱮᱧ ᱵᱩᱡᱷᱟᱹᱣᱮᱫ ᱯᱮᱭᱟ, ᱠᱟᱨᱚᱱ ᱠᱨᱤᱯᱴᱳ ᱠᱟᱨᱮᱱᱥᱤᱧ ᱢᱟᱭᱱᱤᱝ ᱦᱚᱪᱚ ᱯᱮᱭᱟ ᱟᱯᱮ ᱟᱨᱠᱤ᱾ ᱢᱟᱭᱱᱤᱝ ᱠᱟᱛᱮ ᱟᱯᱮ ᱠᱤᱪᱷᱩ ᱠᱚᱭᱮᱱ ᱯᱮ ᱧᱟᱢᱟ, ᱚᱱᱟ ᱠᱚᱭᱮᱱ ᱫᱚ ᱟᱯᱮ ᱯᱚᱭᱥᱟ, ᱟᱯᱮ ᱤᱱᱰᱤᱭᱟᱱ ᱠᱟᱨᱮᱱᱥᱤ ᱨᱮ ᱚᱱᱟ ᱫᱚᱯᱮ ᱠᱚᱱᱵᱷᱟᱨᱴ ᱫᱟᱲᱮᱭᱟᱜᱼᱟ ᱯᱚᱨᱮᱛᱮ᱾ ᱛᱤᱱᱟᱹᱜ ᱯᱚᱭᱥᱟ ᱯᱮ ᱧᱟᱢ ᱮᱫᱟ ᱵᱟᱝ ᱯᱮ ᱧᱟᱢ ᱮᱫᱟ, ᱚᱱᱟ ᱚᱸᱰᱮ ᱯᱮ ᱧᱟᱢ ᱫᱟᱲᱮᱭᱟᱜᱼᱟ᱾ ᱚᱱᱟ ᱫᱚ ᱯᱷᱨᱤ ᱛᱮᱯᱮ ᱧᱟᱢᱟ᱾ ᱠᱟᱨᱚᱱ ᱦᱩᱭᱩᱜ ᱠᱟᱱᱟ, ᱚᱱᱟ ᱞᱟᱹᱜᱤᱫ ᱟᱯᱮ ᱠᱤᱪᱷᱩ ᱴᱟᱥᱠ ᱠᱚᱨᱟᱣ ᱦᱩᱭᱩᱜ ᱛᱟᱯᱮᱭᱟ᱾ ᱦᱮᱸ ᱥᱮ, ᱯᱚᱭᱥᱟ ᱫᱚ ᱵᱟᱝ ᱞᱟᱜᱟᱜ ᱛᱟᱯᱮᱭᱟ, ᱟᱯᱮ ᱫᱚ ᱯᱷᱨᱤ ᱛᱮᱜᱮ, ᱯᱳᱭᱞᱳ ᱫᱚ ᱯᱷᱨᱤ ᱛᱮᱜᱮ ᱠᱚᱨᱟᱣ ᱦᱟᱛᱟᱲ ᱯᱮ, ᱚᱱᱟᱧ ᱢᱮᱛᱟᱜ ᱯᱮᱭᱟ᱾ ᱟᱫᱚ ᱡᱟᱦᱟᱸ ᱱᱟᱣᱟ ᱯᱮ ᱡᱚᱭᱮᱱ ᱠᱮᱫᱟ, ᱱᱟᱣᱟ ᱡᱟᱦᱟᱸ ᱯᱮ ᱡᱚᱭᱮᱱ ᱠᱮᱫᱟ, ᱟᱨ ᱢᱤᱫ ᱫᱷᱟᱣ ᱠᱟᱹᱴᱤᱡ ᱤᱧ ᱞᱟᱹᱭᱟᱜ ᱜᱮ, ᱢᱟᱱᱮ ᱰᱤᱡᱤᱴᱟᱞ ᱠᱟᱨᱮᱱᱥᱤ ᱟᱨ ᱯᱷᱤᱡᱤᱠᱮᱞ ᱠᱟᱨᱮᱱᱥᱤ ᱵᱟᱨᱭᱟ ᱡᱤᱱᱤᱥ ᱵᱩᱡᱽ ᱦᱩᱭᱩᱜ ᱛᱟᱵᱚᱱᱟ᱾ ᱯᱷᱤᱡᱤᱠᱮᱞ ᱠᱟᱨᱮᱱᱥᱤ ᱢᱟᱱᱮ ᱫᱚ ᱦᱩᱭᱩᱜ ᱠᱟᱱᱟ ᱡᱟᱦᱟᱸ ᱟᱵᱚ ᱥᱟᱵ ᱛᱮᱵᱚᱱ ᱧᱟᱢ ᱫᱟᱵᱚᱱ, ᱡᱟᱦᱟᱸ ᱯᱚᱭᱥᱟ ᱠᱚ ᱟᱵᱚᱣᱟᱜ ᱫᱤᱥᱚᱢ ᱨᱮᱱᱟᱜ ᱴᱟᱠᱟ, ᱤᱱᱰᱤᱭᱟᱱ ᱨᱩᱯᱤᱥ, ᱡᱟᱦᱟᱸ ᱟᱵᱚᱣᱟᱜ ᱫᱤᱥᱚᱢ ᱨᱮᱱᱟᱜ ᱡᱟᱦᱟᱸ ᱴᱟᱠᱟ ᱨᱮᱱᱟᱜ ᱧᱩᱛᱩᱢ, ᱚᱱᱟ ᱫᱚ ᱤᱱᱰᱤᱭᱟᱱ ᱨᱩᱯᱤᱥ ᱠᱟᱱᱟ ᱥᱮ᱾ ᱤᱱᱰᱤᱭᱟᱱ ᱨᱩᱯᱤᱥ ᱨᱮᱱᱟᱜ ᱢᱤᱫᱴᱟᱝ ᱠᱟᱜᱚᱡᱽ ᱨᱮ ᱯᱨᱤᱱᱴ ᱠᱟᱫᱟ ᱠᱚ ᱡᱮ ᱱᱚᱣᱟ ᱨᱮᱱᱟᱜ, ᱱᱚᱣᱟ ᱠᱟᱜᱚᱡᱽ ᱨᱮᱱᱟᱜ ᱵᱷᱮᱞᱩ ᱫᱚ ᱦᱩᱭᱩᱜ ᱠᱟᱱᱟ 500, ᱟᱨ ᱱᱚᱣᱟ ᱨᱮᱱᱟᱜ ᱫᱚ 2000, ᱱᱚᱣᱟ ᱨᱮᱱᱟᱜ ᱫᱚ 10 ᱨᱩᱯᱤᱥ, ᱚᱱᱟ ᱫᱚ 20, ᱚᱱᱠᱟ ᱚᱱᱠᱟᱛᱮ ᱡᱚᱛᱚ ᱨᱮᱜᱮ ᱚᱞ ᱠᱚᱨᱟ ᱢᱮᱱᱟᱜᱼᱟ᱾ ᱟᱨ ᱱᱚᱣᱟ ᱨᱮᱱᱟᱜ ᱵᱷᱮᱞᱩ ᱚᱠᱚᱭ ᱠᱚ, ᱢᱟᱱᱮ ᱱᱚᱣᱟ ᱚᱠᱚᱭ ᱠᱚ ᱠᱚᱱᱴᱨᱳᱞ ᱮᱫᱟ, ᱚᱠᱚᱭ ᱱᱚᱣᱟ ᱨᱮᱱᱟᱜ ᱵᱷᱮᱞᱩ ᱡᱮ ᱱᱩᱱᱟᱹᱜ, ᱚᱱᱟ ᱫᱚ ᱚᱠᱚᱭ ᱠᱚᱨᱟᱣ ᱮᱫᱟ? ᱚᱱᱟ ᱫᱚ ᱦᱩᱭᱩᱜ ᱠᱟᱱᱟ ᱟᱵᱚᱣᱟᱜ ᱫᱤᱥᱚᱢ ᱨᱮᱱᱟᱜ ᱡᱟᱦᱟᱸ ᱥᱮᱱᱴᱨᱟᱞ ᱵᱮᱝᱠ ᱠᱟᱱᱟ, ᱡᱟᱦᱟᱸ ᱨᱮᱱᱟᱜ ᱧᱩᱛᱩᱢ ᱦᱩᱭᱩᱜ ᱠᱟᱱᱟ ᱨᱤᱡᱟᱨᱵᱷ ᱵᱮᱝᱠ ᱚᱯᱷ ᱤᱱᱰᱤᱭᱟ, ᱩᱱᱠᱩ ᱱᱚᱣᱟ ᱯᱚᱭᱥᱟ ᱠᱚ ᱡᱷᱚᱛᱚ ᱠᱤᱪᱷᱩ ᱠᱚ ᱠᱚᱱᱴᱨᱳᱞ ᱮᱫᱟ᱾ ᱦᱮᱸ ᱥᱮ? ᱟᱫᱚ ᱚᱱᱟ ᱨᱮᱱ ᱡᱟᱦᱟᱸᱭ ᱥᱤᱤᱳ ᱴᱤᱤᱳ ᱠᱚ ᱛᱟᱦᱮᱱᱟ, ᱡᱟᱦᱟᱸᱭ ᱜᱮ ᱨᱤᱡᱟᱨᱵᱷ ᱵᱮᱝᱠ ᱨᱮᱱ ᱜᱚᱵᱷᱚᱨᱱᱚᱨ ᱠᱚ ᱛᱟᱦᱮᱱᱟ, ᱩᱱᱠᱩ, ᱩᱱᱤ ᱫᱚ ᱚᱱᱟ ᱚᱯᱷᱤᱥᱟᱨ ᱮ ᱛᱟᱦᱮᱱᱟ, ᱚᱯᱷᱤᱥᱟᱨ ᱞᱮᱵᱮᱞ ᱨᱮᱱ ᱦᱚᱲ ᱠᱟᱱᱟᱭ᱾ ᱩᱱᱤ ᱫᱚ ᱟᱫᱚ ᱚᱱᱟ ᱠᱚ, ᱢᱟᱱᱮ ᱩᱱᱤ ᱥᱟᱭᱤᱱᱟᱭ ᱡᱮ ᱱᱚᱣᱟ ᱯᱚᱭᱥᱟ ᱫᱚ ᱱᱩᱱᱟᱹᱜ, ᱱᱚᱣᱟ ᱨᱮᱱᱟᱜ ᱵᱷᱮᱞᱩ ᱱᱩᱱᱟᱹᱜ, ᱟᱫᱚ ᱚᱱᱟ ᱫᱚ ᱩᱱᱟᱹᱜ ᱜᱮ ᱛᱟᱦᱮᱱᱟ᱾ ᱦᱮᱸ ᱥᱮ? ᱛᱚ ᱱᱚᱣᱟ ᱠᱚᱫᱚ ᱦᱩᱭᱩᱜ ᱠᱟᱱᱟ ᱯᱷᱤᱡᱤᱠᱮᱞ ᱯᱚᱭᱥᱟ, ᱢᱟᱱᱮ ᱟᱵᱚ ᱡᱚᱴᱮᱫ ᱛᱮᱵᱚᱱ ᱧᱮᱧᱟᱢ ᱮᱫᱟ᱾ ᱦᱮᱸ ᱥᱮ? ᱢᱮᱱᱠᱷᱟᱱ ᱰᱤᱡᱤᱴᱟᱞ ᱠᱟᱨᱮᱱᱥᱤ, ᱡᱟᱦᱟᱸ ᱫᱚ ᱯᱩᱨᱟᱹᱯᱩᱨᱤ ᱰᱤᱡᱤᱴᱟᱞ ᱠᱟᱨᱮᱱᱥᱤ, ᱚᱱᱟ ᱫᱚ ᱦᱩᱭᱩᱜ ᱠᱟᱱᱟ, ᱟᱨ ᱵᱷᱟᱨᱪᱩᱣᱟᱞ ᱠᱟᱨᱮᱱᱥᱤ ᱫᱚ ᱚᱱᱟ ᱫᱚ ᱞᱟᱹᱭ ᱵᱟᱝ ᱜᱟᱱᱚᱜᱼᱟ᱾ ᱰᱤᱡᱤᱴᱟᱞ ᱠᱟᱨᱮᱱᱥᱤ ᱫᱚ ᱡᱩᱫᱤᱧ ᱞᱟᱹᱭ ᱠᱷᱟᱱ, ᱟᱵᱚᱣᱟᱜ ᱯᱷᱳᱱ ᱯᱮ ᱛᱮ, ᱜᱩᱜᱩᱞ ᱯᱮ ᱛᱮ, ᱟᱯᱮ ᱛᱮᱦᱮᱧ ᱡᱟᱦᱟᱸ ᱠᱞᱟᱥ ᱨᱮᱯᱮ ᱡᱚᱭᱮᱱ ᱠᱟᱫᱟ, ᱟᱯᱮ ᱠᱤ ᱤᱧ ᱚᱱᱟ ᱯᱷᱤᱡᱤᱠᱮᱞ ᱠᱟᱨᱮᱱᱥᱤ ᱯᱮ ᱠᱩᱞ ᱠᱟᱣᱫᱤᱧᱟ ᱠᱤ? ᱵᱟᱯᱮ ᱠᱩᱞ ᱠᱟᱣᱫᱤᱧᱟ᱾ ᱟᱯᱮ ᱫᱚ ᱢᱤᱫᱴᱟᱝ ᱮᱢᱟᱣᱩᱱᱴ, ᱢᱤᱫᱴᱟᱝ ᱱᱟᱢᱵᱟᱨ ᱯᱮ ᱠᱩᱞ ᱠᱟᱣᱫᱤᱧᱟ, ᱯᱷᱳᱱ ᱯᱮ ᱛᱮᱯᱮ ᱠᱩᱞ ᱠᱟᱣᱫᱤᱧᱟ, ᱡᱟᱦᱟᱸᱭ 4000, 2000, 5000, ᱡᱟᱦᱟᱸᱭ ᱜᱮᱯᱮ ᱠᱩᱞ ᱠᱟᱣᱫᱤᱧᱟ, ᱚᱱᱠᱟ ᱠᱟᱛᱮ ᱯᱮ ᱠᱩᱞ ᱠᱟᱣᱫᱤᱧᱟ᱾ ᱦᱚᱸᱜᱼᱚ ᱱᱚᱣᱟ ᱦᱚᱸ ᱰᱤᱡᱤᱴᱟᱞ, ᱱᱚᱣᱟ ᱦᱚᱸ ᱰᱤᱡᱤᱴᱟᱞ ᱨᱮᱯᱮ ᱠᱩᱞ ᱠᱟᱣᱫᱤᱧᱟ᱾ ᱵᱩᱡᱽ ᱫᱟᱯᱮ? ᱚᱠᱚᱭ ᱠᱤ ᱤᱧ ᱠᱤ 500 ᱴᱟᱠᱟ ᱮᱴᱤᱮᱢ ᱠᱷᱚᱱ ᱛᱩᱞᱟᱹᱣ ᱠᱟᱛᱮ ᱥᱮ ᱵᱮᱝᱠ ᱠᱷᱚᱱ ᱛᱩᱞᱟᱹᱣ ᱠᱟᱛᱮ ᱤᱧ ᱯᱮ ᱮᱢ ᱠᱟᱣᱫᱤᱧᱟ ᱠᱤ? ᱵᱟᱝ ᱯᱮ ᱮᱢ ᱠᱟᱣᱫᱤᱧᱟ᱾ ᱯᱷᱤᱡᱤᱠᱮᱞ ᱟᱨ ᱰᱤᱡᱤᱴᱟᱞ, ᱦᱳᱭ, ᱯᱷᱤᱡᱤᱠᱮᱞ ᱟᱨ ᱰᱤᱡᱤᱴᱟᱞ ᱢᱚᱫᱽᱫᱷᱮ ᱨᱮ ᱱᱚᱣᱟ ᱜᱮ ᱯᱷᱟᱨᱟᱠ ᱠᱟᱱᱟ᱾ ᱯᱷᱤᱡᱤᱠᱮᱞ ᱫᱚ ᱦᱩᱭᱩᱜ ᱠᱟᱱᱟ, ᱱᱚᱣᱟ ᱫᱚ ᱢᱟᱱᱮ ᱠᱟᱹᱴᱤᱡ ᱜᱤᱫᱽᱨᱟᱹ ᱞᱮᱠᱟᱧ ᱵᱩᱡᱷᱟᱹᱣ ᱯᱮᱭᱟ ᱟᱨᱠᱤ᱾ ᱯᱷᱤᱡᱤᱠᱮᱞ ᱫᱚ ᱦᱩᱭᱩᱜ ᱠᱟᱱᱟ ᱡᱟᱦᱟᱸ ᱡᱚᱴᱮᱫ ᱛᱮᱵᱚᱱ ᱧᱟᱢᱟ, ᱟᱨ ᱰᱤᱡᱤᱴᱟᱞ ᱥᱮ ᱵᱷᱟᱨᱪᱩᱣᱟᱞ ᱚᱱᱟ ᱫᱚ ᱦᱩᱭᱩᱜ ᱠᱟᱱᱟ ᱧᱮᱧᱟᱢ ᱟᱵᱚᱱ, ᱢᱮᱫ ᱛᱮᱵᱚᱱ ᱧᱮᱧᱟᱢᱟ, ᱚᱱᱟ ᱵᱚᱱ ᱵᱮᱵᱚᱦᱟᱨ ᱫᱟᱲᱮᱭᱟᱜᱼᱟ ᱵᱚᱱ, ᱢᱮᱱᱠᱷᱟᱱ ᱚᱱᱟ ᱫᱚ ᱡᱚᱴᱮᱫ ᱫᱚ ᱵᱟᱵᱚᱱ ᱡᱚᱴᱮᱫ ᱫᱟᱲᱮᱭᱟᱜᱼᱟ᱾ ᱡᱮᱢᱚᱱ ᱱᱤᱛᱚᱜ ᱡᱟᱦᱟᱸ ᱰᱤᱡᱤᱴᱟᱞ ᱨᱮ ᱠᱞᱟᱥ ᱵᱚᱱ ᱠᱚᱨᱟᱣ ᱮᱫᱟ, ᱱᱤᱛᱚᱜ ᱫᱚ ᱟᱸᱡᱚᱢ ᱫᱟᱯᱮ, ᱱᱚᱣᱟ ᱠᱟᱹᱢᱤ ᱨᱮ ᱞᱟᱜᱟᱜ ᱠᱟᱱ ᱛᱟᱯᱮᱭᱟ, ᱢᱮᱱᱠᱷᱟᱱ ᱤᱧ ᱡᱚᱴᱮᱫ ᱛᱮᱦᱚᱸ ᱵᱟᱯᱮ ᱧᱮᱞ ᱧᱟᱢ ᱫᱟᱲᱮᱭᱟᱹᱧ ᱠᱟᱱᱟ᱾ ᱟᱨ ᱢᱟᱱᱮ ᱟᱵᱚ ᱛᱤᱱᱟᱹᱜ ᱦᱚᱲ ᱵᱚᱱ ᱡᱚᱭᱮᱱ ᱠᱟᱫᱟ, ᱩᱱᱠᱩ ᱦᱚᱸ ᱠᱤᱱᱛᱩ ᱡᱚᱴᱮᱫ ᱠᱟᱛᱮ ᱵᱟᱯᱮ ᱧᱮᱧᱟᱢ ᱫᱟᱲᱮᱭᱟᱜ ᱠᱟᱱᱟ, ᱪᱮᱫ ᱠᱚ ᱪᱤᱠᱟᱹᱭᱮᱫᱟ ᱵᱟᱠᱚ ᱪᱤᱠᱟᱹᱭᱮᱫᱟ᱾ ᱚᱠᱚᱭ ᱫᱚ ᱛᱟᱵᱮᱨ ᱠᱟᱱᱟᱭ, ᱚᱠᱚᱭ ᱫᱚ ᱫᱩᱲᱩᱵ ᱠᱟᱱᱟᱭ, ᱚᱠᱚᱭ ᱫᱚ ᱛᱟᱲᱟᱢ ᱠᱟᱫᱟᱭ, ᱡᱮ ᱡᱟᱨ ᱱᱚᱝᱠᱟ ᱠᱟᱛᱮ ᱪᱟᱞᱟᱜ ᱠᱟᱱ ᱛᱟᱠᱚᱣᱟ, ᱦᱮᱸ ᱥᱮ᱾ ᱛᱚ ᱱᱚᱣᱟ ᱫᱚ ᱦᱩᱭᱩᱜ ᱠᱟᱱᱟ ᱰᱤᱡᱤᱴᱟᱞ, ᱦᱮᱸ ᱥᱮ? ᱟᱨ ᱱᱮᱛᱟᱨ ᱫᱤᱥᱚᱢ ᱫᱚ ᱯᱩᱨᱟᱹᱯᱩᱨᱤ ᱜᱮ ᱵᱟᱹᱭ ᱵᱟᱹᱭ ᱛᱮ ᱰᱤᱡᱤᱴᱟᱞᱟᱭᱡᱮᱥᱚᱱ ᱦᱩᱭᱩᱜ ᱠᱟᱱᱟ, ᱦᱮᱸ ᱥᱮ? ᱯᱩᱨᱟᱹ ᱫᱤᱥᱚᱢ ᱵᱟᱹᱭ ᱵᱟᱹᱭ ᱛᱮ ᱰᱤᱡᱤᱴᱟᱞᱟᱭᱡᱮᱥᱚᱱ ᱥᱮᱫ ᱞᱟᱦᱟᱜ ᱠᱟᱱᱟ᱾ ᱱᱟᱣᱟ ᱠᱟᱱ ᱛᱮᱫᱚ ᱯᱷᱤᱡᱤᱠᱮᱞ ᱫᱚ ᱵᱟᱝ ᱯᱷᱤᱡᱤᱠᱮᱞᱚᱜ ᱠᱟᱱᱟ᱾ ᱯᱷᱤᱡᱤᱠᱮᱞ ᱫᱚ ᱚᱱᱮ ᱟᱹᱫᱤᱢ ᱢᱟᱱᱩᱥ ᱨᱮᱱᱟᱜ ᱡᱩᱜᱽ ᱠᱟᱱᱟ, ᱡᱚᱠᱷᱚᱱ ᱤᱛᱤᱦᱟᱥ ᱵᱳᱭ ᱠᱚᱨᱮ ᱯᱮ ᱯᱟᱲᱦᱟᱣ ᱠᱟᱱᱟ, ᱦᱤᱥᱴᱨᱤ ᱠᱚᱨᱮ ᱯᱮ ᱯᱟᱲᱦᱟᱣ ᱠᱟᱱᱟ, ᱞᱟᱦᱟᱛᱮ ᱥᱮᱸᱫᱽᱨᱟ ᱠᱟᱛᱮ ᱦᱚᱲ ᱠᱚ ᱵᱟᱧᱪᱟᱜ ᱛᱟᱦᱮᱸᱫ ᱠᱚ, ᱛᱚᱠᱷᱚᱱ ᱫᱚ ᱡᱚᱛᱚ ᱠᱤᱪᱷᱩ ᱜᱮ ᱯᱷᱤᱡᱤᱠᱮᱞ ᱛᱟᱦᱮᱸ ᱠᱟᱱᱟ, ᱛᱚᱠᱷᱚᱱ ᱫᱚ ᱰᱤᱡᱤᱴᱟᱞ ᱨᱮᱱᱟᱜ ᱰᱤ ᱵᱟᱝ ᱛᱟᱦᱮᱸ ᱠᱟᱱᱟ᱾ ᱱᱮᱛᱟᱨ ᱫᱚ ᱤᱱᱴᱟᱨᱱᱮᱴ ᱦᱮᱡ ᱟᱠᱟᱱᱟ, ᱢᱟᱱᱮ ᱡᱚᱛᱚ ᱠᱤᱪᱷᱩ ᱮᱵᱷᱨᱤᱛᱷᱤᱝ ᱜᱮ ᱰᱤᱡᱤᱴᱟᱞ ᱠᱟᱱᱟ᱾ ᱡᱟᱦᱟᱱᱟᱜ ᱜᱮ ᱢᱤᱫᱴᱟᱝ ᱢᱳᱵᱟᱭᱤᱞ ᱵᱚᱱ ᱦᱟᱛᱟᱣ ᱮᱫᱟ, ᱢᱤᱫᱴᱟᱝ ᱞᱮᱯᱴᱚᱯ ᱵᱚᱱ ᱦᱟᱛᱟᱣ ᱮᱫᱟ, ᱡᱟᱢᱟ ᱯᱮᱱᱴ ᱵᱚᱱ ᱦᱟᱛᱟᱣ ᱮᱫᱟ, ᱥᱩ ᱵᱚᱱ ᱦᱟᱛᱟᱣ ᱮᱫᱟ, ᱡᱟᱦᱟᱱᱟᱜ ᱜᱮᱵᱚᱱ ᱦᱟᱛᱟᱣ ᱮᱫᱟ, ᱠᱤᱱᱛᱩ ᱟᱵᱚ ᱚᱰᱟᱨ ᱫᱟᱵᱚᱱ, ᱰᱤᱡᱤᱴᱟᱞ ᱛᱮᱵᱚᱱ ᱚᱰᱟᱨ ᱮᱫᱟ, ᱢᱟᱱᱮ ᱰᱤᱡᱤᱴᱟᱞ ᱯᱞᱟᱴᱯᱷᱚᱨᱢ ᱛᱷᱨᱩ ᱛᱮᱵᱚᱱ ᱚᱰᱟᱨ ᱮᱫᱟ, ᱦᱮᱸ ᱥᱮ ᱵᱟᱝ? ᱯᱷᱳᱱ ᱯᱮ ᱛᱮ ᱴᱟᱠᱟ ᱵᱚᱱ ᱯᱮᱢᱮᱱᱴ ᱮᱫᱟ, ᱜᱩᱜᱚᱞ ᱯᱮ ᱛᱮ ᱴᱟᱠᱟ ᱵᱚᱱ ᱯᱮᱢᱮᱱᱴ ᱮᱫᱟ, ᱱᱚᱣᱟ ᱠᱚᱫᱚ ᱡᱷᱚᱛᱚ ᱛᱚ ᱰᱤᱡᱤᱴᱟᱞᱟᱭᱡᱮᱥᱚᱱ ᱠᱟᱱᱟ ᱥᱮ? ᱟᱫᱚ ᱚᱱᱠᱟᱜᱮ ᱰᱤᱡᱤᱴᱟᱞ ᱠᱟᱨᱮᱱᱥᱤ ᱦᱚᱸ ᱢᱤᱫᱴᱟᱝ ᱠᱟᱨᱮᱱᱥᱤ ᱠᱟᱱᱟ, ᱡᱟᱦᱟᱸ ᱫᱚ ᱦᱩᱭᱩᱜ ᱠᱟᱱᱟ, ᱡᱟᱦᱟᱸ ᱨᱮᱱᱟᱜ ᱫᱚ ᱢᱟᱱᱮ ᱯᱷᱤᱡᱤᱠᱮᱞ ᱠᱳᱱᱳ ᱨᱩᱯ ᱵᱟᱹᱱᱩᱜᱼᱟ᱾ ᱚᱱᱟ ᱫᱚ ᱚᱱᱟ ᱯᱨᱤᱱᱴ ᱴᱟᱠᱟ ᱞᱮᱠᱟ, ᱡᱮᱢᱚᱱ 500 ᱨᱩᱯᱤᱥ, ᱮᱭ 1000 ᱰᱚᱞᱟᱨ, 2000 ᱰᱚᱞᱟᱨ, ᱚᱱᱠᱟ ᱠᱟᱛᱮ ᱫᱚ ᱠᱤᱱᱛᱩ ᱚᱱᱟ ᱨᱮᱱᱟᱜ ᱠᱳᱱᱳ ᱫᱚ ᱨᱩᱯ ᱫᱚ ᱵᱟᱹᱱᱩᱜᱼᱟ᱾ ᱚᱱᱟ ᱫᱚ ᱡᱟᱥᱴ ᱢᱤᱫᱴᱟᱝ ᱢᱟᱱᱮ ᱰᱤᱡᱤᱴᱟᱞ ᱠᱚᱢᱯᱤᱭᱩᱴᱟᱨ ᱨᱮᱜᱮ ᱚᱱᱟ ᱨᱮᱱᱟᱜ ᱫᱚ ᱵᱷᱮᱞᱩ ᱚᱞ ᱢᱮᱱᱟᱜᱼᱟ, ᱠᱚᱢᱯᱤᱭᱩᱴᱟᱨ ᱨᱮᱜᱮ ᱢᱮᱱᱟᱜᱼᱟ᱾ ᱟᱨ ᱚᱱᱟ ᱡᱤᱱᱤᱥ ᱜᱮ ᱟᱢᱟᱜ ᱮᱠᱟᱣᱩᱱᱴ ᱨᱮ ᱡᱚᱠᱷᱚᱱ ᱦᱤᱡᱩᱜᱼᱟ, ᱚᱱᱟ ᱨᱮᱱᱟᱜ ᱵᱷᱮᱞᱩ ᱟᱢ ᱴᱷᱮᱱ ᱩᱱᱟᱹᱜ, ᱦᱮᱸ ᱥᱮ? ᱢᱤᱫᱴᱟᱝ ᱵᱤᱴᱠᱚᱭᱮᱱ ᱡᱩᱫᱤ ᱟᱢᱮᱢ ᱦᱟᱛᱟᱣ ᱠᱮᱫᱟ, ᱠᱟᱛᱷᱟ ᱨᱮᱱᱟᱜ ᱤᱧ ᱞᱟᱹᱭᱫᱟ, ᱢᱤᱫᱴᱟᱝ ᱵᱤᱴᱠᱚᱭᱮᱱ ᱫᱚ ᱱᱮᱛᱟᱨ ᱫᱚ ᱚᱠᱚᱭ ᱵᱟᱠᱚ ᱦᱟᱛᱟᱣ ᱫᱟᱲᱮᱭᱟᱜᱼᱟ᱾ ᱫᱤᱥᱚᱢ ᱨᱮᱱ ᱡᱟᱦᱟᱸᱭ ᱮᱠᱫᱚᱢ ᱴᱚᱯ ᱢᱟᱱᱮ ᱠᱤᱥᱟᱹᱬ ᱦᱚᱲ ᱠᱟᱱᱟᱭ, ᱩᱱᱤ ᱪᱷᱟᱲᱟ ᱵᱟᱭ ᱦᱟᱛᱟᱣ ᱫᱟᱲᱮᱭᱟᱜᱼᱟ᱾ ᱟᱢ ᱤᱧᱟᱹᱜ ᱫᱚ ᱩᱱᱟᱹᱜ ᱫᱚ ᱤᱭᱟᱹ ᱵᱟᱹᱱᱩᱜᱼᱟ, 85 ᱞᱮᱠᱥ ᱛᱮ ᱦᱟᱛᱟᱣ ᱨᱮᱱᱟᱜ ᱩᱱᱟᱹᱜ ᱫᱚ ᱢᱩᱨᱟᱹᱫ ᱫᱚ ᱱᱤᱛᱚᱜ ᱫᱚ ᱵᱟᱹᱱᱩᱜ ᱛᱟᱵᱚᱱᱟ᱾ ᱛᱚ ᱱᱚᱜᱼᱚᱭ ᱢᱤᱫᱴᱟᱝ ᱵᱤᱴᱠᱚᱭᱮᱱ, ᱵᱤᱴᱠᱚᱭᱮᱱ ᱫᱚ ᱦᱩᱭᱩᱜ ᱠᱟᱱᱟ ᱯᱳᱭᱞᱳ ᱤᱧ ᱢᱤᱫᱴᱟᱝ ᱵᱷᱤᱰᱤᱭᱳᱧ ᱵᱮᱱᱟᱣ ᱠᱟᱫᱟ ᱤᱭᱟᱹ ᱤᱫᱤ ᱠᱟᱛᱮ, ᱰᱤᱡᱤᱴᱟᱞ ᱠᱟᱨᱮᱱᱥᱤ ᱤᱫᱤ ᱠᱟᱛᱮ, ᱡᱩᱫᱤ ᱡᱟᱦᱟᱸᱭ ᱯᱮ ᱧᱮᱞ ᱠᱟᱜ ᱠᱷᱟᱱ ᱵᱷᱟᱜᱮ, ᱟᱨ ᱵᱟᱝᱠᱷᱟᱱ ᱫᱚ ᱠᱟᱹᱴᱤᱡ ᱤᱧ ᱞᱟᱹᱭᱟᱜ ᱠᱟᱱᱟ᱾ ᱵᱤᱴᱠᱚᱭᱮᱱ ᱫᱚ ᱡᱟᱦᱟᱸᱭ ᱠᱚ ᱟᱵᱤᱥᱠᱟᱨ ᱞᱮᱫᱟ, ᱟᱫᱚ ᱩᱱᱠᱩ ᱫᱚ ᱢᱤᱫᱴᱟᱝ ᱦᱚᱲᱮ ᱛᱟᱦᱮᱸ ᱠᱟᱱᱟᱭ ᱥᱮ ᱜᱨᱩᱯ ᱚᱯᱷ ᱯᱤᱯᱚᱞ, ᱢᱟᱱᱮ ᱟᱹᱰᱤ ᱩᱥᱛᱟᱹᱨ ᱦᱚᱲ ᱛᱮᱠᱚ ᱵᱮᱱᱟᱣ ᱠᱟᱫᱟ, ᱚᱱᱟ ᱫᱚ ᱵᱟᱲᱟᱭ ᱵᱟᱝ ᱛᱟᱦᱮᱸ ᱠᱟᱱᱟ᱾ ᱚᱱᱟ ᱫᱚ ᱦᱩᱭᱩᱜ ᱠᱟᱱᱟ ᱥᱟᱛᱳᱥᱤ ᱱᱟᱠᱟᱢᱳᱴᱳ᱾ ᱥᱟᱛᱳᱥᱤ ᱱᱟᱠᱟᱢᱳᱴᱳ ᱫᱚ ᱠᱚᱲᱟ ᱠᱟᱱᱟᱭ ᱥᱮ ᱠᱩᱲᱤ ᱠᱟᱱᱟᱭ ᱥᱮ ᱪᱮᱞᱮ ᱠᱟᱱᱟᱭ ᱥᱮ ᱵᱷᱩᱛ ᱠᱟᱱᱟᱭ ᱥᱮ ᱮᱞᱤᱭᱮᱱ ᱠᱟᱱᱟᱭ ᱥᱮ ᱪᱮᱞᱮ ᱠᱟᱱᱟᱭ, ᱚᱠᱚᱭ ᱦᱚᱸ ᱵᱟᱠᱚ ᱵᱟᱲᱟᱭᱟ᱾ ᱛᱚ ᱢᱚᱴᱟᱢᱩᱴᱤ ᱢᱟᱱᱮ ᱫᱷᱟᱹᱨᱛᱤ ᱨᱮᱱ ᱜᱮ ᱢᱤᱫᱴᱟᱝ ᱢᱟᱹᱱᱢᱤ ᱜᱮ ᱛᱟᱦᱮᱸ ᱠᱟᱱᱟᱭ᱾ ᱟᱫᱚ ᱩᱱᱤ ᱫᱚ ᱠᱚᱲᱟ ᱥᱮ ᱠᱩᱲᱤ ᱠᱟᱱᱟᱭ ᱥᱮ ᱢᱤᱫᱴᱟᱝ ᱜᱨᱩᱯ ᱚᱯᱷ ᱯᱤᱯᱚᱞ, ᱢᱟᱱᱮ ᱢᱚᱬᱮ ᱛᱩᱨᱩᱭ ᱡᱚᱱ ᱢᱮᱥᱟ ᱠᱟᱛᱮ ᱠᱚ ᱵᱮᱱᱟᱣ ᱠᱟᱫᱟ, ᱚᱱᱠᱟ ᱫᱚ ᱵᱟᱠᱚ ᱵᱟᱲᱟᱭᱟ᱾ ᱠᱟᱨᱚᱱ ᱰᱤᱡᱤᱴᱟᱞ ᱠᱟᱨᱮᱱᱥᱤ ᱫᱚ ᱪᱮᱫᱟᱜ ᱠᱚ ᱨᱟᱹᱜᱤᱭᱟᱜ ᱠᱟᱱᱟ ᱢᱟᱥᱮ ᱞᱟᱹᱭ ᱯᱮᱥᱮ? ᱢᱟᱱᱮ ᱱᱚᱜᱼᱚᱭ ᱡᱮ ᱵᱤᱴᱠᱚᱭᱮᱱ ᱠᱚ ᱵᱟᱠᱚ ᱞᱤᱜᱮᱞ ᱞᱟᱹᱜᱤᱫᱚᱜ ᱠᱟᱱᱟ᱾ ᱟᱵᱚᱣᱟᱜ ᱵᱷᱟᱨᱚᱛ ᱫᱤᱥᱚᱢ ᱨᱮᱱᱟᱜ ᱠᱟᱛᱷᱟ ᱡᱩᱫᱤᱧ ᱞᱟᱹᱭᱟ, ᱟᱵᱚᱣᱟᱜ ᱵᱷᱟᱨᱚᱛ ᱫᱤᱥᱚᱢ ᱨᱮᱱ ᱥᱚᱨᱠᱟᱨ ᱫᱚ ᱠᱟᱹᱴᱤᱡ ᱮ ᱪᱟᱞᱟᱠ ᱜᱮᱭᱟ᱾ ᱠᱟᱨᱚᱱ ᱱᱚᱣᱟ ᱠᱚᱫᱚ ᱟᱴᱚᱠ ᱛᱮᱱᱟᱜ ᱡᱤᱱᱤᱥ ᱫᱚ ᱵᱟᱝ ᱠᱟᱱᱟ, ᱰᱤᱡᱤᱴᱟᱞ ᱡᱤᱱᱤᱥ ᱫᱚ ᱟᱴᱚᱠ ᱫᱚ ᱵᱟᱢ ᱟᱴᱚᱠ ᱫᱟᱲᱮᱭᱟᱜᱼᱟ, ᱦᱮᱸ ᱥᱮ? ᱱᱚᱣᱟ ᱠᱚᱫᱚ ᱡᱩᱫᱤ ᱠᱚ ᱞᱟᱹᱭᱟ ᱡᱮ ᱵᱟᱝ, ᱱᱚᱣᱟ ᱫᱚ ᱤᱞᱤᱜᱮᱞ ᱜᱮᱭᱟ, ᱱᱚᱣᱟ ᱥᱚᱨᱠᱟᱨ ᱪᱮᱫᱟᱜ ᱵᱟᱠᱚ ᱞᱤᱜᱟᱞᱟᱭᱡᱮᱥᱚᱱ ᱮᱫᱟ? ᱠᱟᱨᱚᱱ ᱦᱩᱭᱩᱜ ᱠᱟᱱᱟ, ᱥᱚᱨᱠᱟᱨ ᱢᱤᱫ ᱨᱚᱠᱚᱢᱮ ᱞᱟᱹᱭᱫᱟ, ᱢᱮᱱᱠᱷᱟᱱ ᱵᱷᱤᱛᱤᱨ ᱯᱷᱟᱱᱰᱟ ᱫᱚ ᱦᱩᱭᱩᱜ ᱠᱟᱱᱟ, ᱱᱚᱣᱟ ᱯᱚᱭᱥᱟ ᱡᱩᱫᱤ ᱞᱤᱜᱮᱞᱚᱜᱼᱟ ᱟᱵᱚᱣᱟᱜ ᱫᱤᱥᱚᱢ ᱨᱮ, ᱢᱟᱱᱮ ᱯᱩᱨᱟᱹ ᱫᱷᱟᱹᱨᱛᱤ ᱯᱩᱨᱤ ᱨᱮᱜᱮ ᱡᱩᱫᱤ ᱰᱤᱡᱤᱴᱟᱞ ᱠᱟᱨᱮᱱᱥᱤ ᱡᱩᱫᱤ ᱞᱤᱜᱮᱞᱚᱜᱼᱟ, ᱛᱟᱦᱚᱞᱮ ᱠᱷᱟᱱ ᱫᱚ ᱯᱷᱤᱡᱤᱠᱮᱞ ᱠᱟᱨᱮᱱᱥᱤ ᱨᱮᱱᱟᱜ ᱠᱳᱱᱳ ᱵᱷᱮᱞᱩ ᱵᱟᱝ ᱛᱟᱦᱮᱱᱟ᱾ ᱛᱚᱠᱷᱚᱱ ᱫᱚ ᱡᱷᱚᱛᱚ ᱦᱚᱸᱜᱼᱚ ᱱᱟ ᱵᱤᱴᱠᱚᱭᱮᱱ ᱛᱮ, ᱤᱛᱷᱤᱨᱤᱭᱟᱢ ᱛᱮ ᱡᱟᱢᱟ ᱯᱮᱱᱴ ᱠᱚ ᱠᱤᱨᱤᱧᱟ, ᱩᱢᱩᱠ ᱛᱩᱥᱩᱠ ᱠᱚ ᱠᱤᱨᱤᱧᱟ, ᱡᱷᱚᱛᱚ ᱠᱤᱪᱷᱩ ᱱᱚᱣᱟ ᱛᱮᱜᱮ ᱦᱩᱭᱩᱜᱼᱟ᱾ ᱛᱚᱠᱷᱚᱱ ᱫᱚ ᱚᱱᱟ ᱴᱟᱠᱟ, ᱨᱩᱯᱤᱥ, ᱰᱚᱞᱟᱨ, ᱚᱱᱟ ᱨᱮᱱᱟᱜ ᱠᱳᱱᱳ ᱵᱷᱮᱞᱩ ᱵᱟᱝ ᱛᱟᱦᱮᱱᱟ᱾ ᱟᱨ ᱚᱱᱟ ᱨᱮᱱᱟᱜ ᱵᱷᱮᱞᱩ ᱡᱩᱫᱤ ᱵᱟᱝ ᱛᱟᱦᱮᱱ ᱠᱷᱟᱱ ᱫᱚ, ᱢᱟᱱᱮ ᱯᱩᱨᱟᱹ ᱚᱱᱮ ᱨᱤᱡᱟᱨᱵᱷ ᱵᱮᱝᱠ ᱚᱯᱷ ᱤᱱᱰᱤᱭᱟ, ᱚᱱᱟ ᱴᱩᱠᱩ ᱜᱮ ᱵᱟᱝ ᱛᱟᱦᱮᱱᱟ, ᱢᱟᱱᱮ ᱥᱚᱨᱠᱟᱨᱟᱜ ᱦᱟᱛ ᱨᱮ ᱠᱳᱱᱳ ᱠᱚᱱᱴᱨᱳᱞ ᱜᱮ ᱵᱟᱝ ᱛᱟᱦᱮᱱᱟ᱾ ᱟᱨ ᱥᱚᱨᱠᱟᱨ ᱫᱚ ᱥᱚᱵ ᱥᱚᱢᱚᱭ ᱪᱮᱫ ᱮ ᱪᱮᱥᱴᱟᱭᱮᱫᱟ? ᱟᱵᱚ ᱡᱮᱢᱚᱱ ᱟᱵᱚ ᱢᱮᱱᱩᱯᱩᱞᱮᱴ ᱵᱚᱱ ᱢᱟᱭ, ᱦᱮᱸ ᱥᱮ ᱵᱟᱝ? ᱱᱚᱣᱟ ᱯᱮ ᱯᱟᱹᱛᱭᱟᱹᱜᱼᱟ ᱥᱮ ᱵᱟᱝ? ᱤᱧ ᱩᱫᱩᱜ ᱟᱯᱮ ᱠᱟᱹᱱᱟᱹᱧ ᱢᱮᱱᱩᱯᱩᱞᱮᱥᱚᱱ᱾ ᱥᱚᱨᱠᱟᱨ ᱫᱚ ᱦᱚᱸᱜᱼᱚ ᱱᱟ ᱪᱮᱥᱴᱟᱭᱮᱫᱟᱭ᱾ ᱟᱵᱚ ᱪᱮᱫᱠᱟᱭ ᱪᱮᱥᱴᱟᱭᱮᱫ ᱵᱚᱱᱟᱭ, ᱩᱫᱩᱜ ᱟᱯᱮ ᱠᱟᱹᱱᱟᱹᱧ᱾ ᱰᱤᱠᱴᱮᱴᱚᱨᱥᱤᱯ ᱟᱨᱠᱤ᱾ ᱥᱚᱨᱠᱟᱨ ᱫᱚ ᱦᱚᱸᱜᱼᱚ ᱱᱚᱣᱟ ᱪᱮᱥᱴᱟᱭᱮᱫᱟ ᱟᱵᱚ ᱱᱚᱝᱠᱟ ᱞᱟᱹᱜᱤᱫ᱾ ᱯᱩᱛᱩᱞ ᱠᱷᱮᱞᱟ ᱯᱮ ᱧᱮᱞ ᱠᱟᱫᱟ? ᱯᱩᱛᱩᱞ ᱠᱷᱮᱞᱟ? ᱱᱚᱜᱼᱚᱭ᱾ ᱦᱮᱸ, ᱦᱮᱸ, ᱦᱮᱸ᱾ ᱦᱮᱸ, ᱧᱮᱞ ᱟᱠᱟᱫ᱾ ᱥᱚᱨᱠᱟᱨ ᱫᱚ ᱪᱮᱥᱴᱟᱭᱮᱫᱟᱭ ᱦᱚᱸᱜᱼᱚ ᱚᱝᱠᱟ ᱮᱱᱮᱡ ᱵᱚᱱ ᱢᱟᱭ, ᱵᱩᱡᱽ ᱫᱟᱯᱮ? ᱢᱟᱱᱮ ᱢᱤᱫᱴᱟᱝ ᱯᱩᱛᱩᱞᱟᱜ ᱡᱚᱛᱚ ᱠᱤᱪᱷᱩ ᱯᱩᱨᱟᱹ ᱵᱟᱵᱮᱨ ᱠᱚ ᱛᱚᱞ ᱠᱟᱫᱟ ᱠᱚ, ᱢᱤᱫᱴᱟᱝ ᱵᱮᱵᱤ ᱰᱚᱞ, ᱟᱨ ᱚᱱᱟ ᱠᱟᱹᱴᱩᱵ ᱨᱮ ᱤᱭᱟᱹ ᱠᱟᱫᱟᱭ, ᱢᱤᱫᱴᱟᱝ ᱠᱟᱹᱴᱩᱵ, ᱵᱩᱲᱟᱹ ᱠᱟᱹᱴᱩᱵ ᱮ ᱟᱬᱜᱚᱭ ᱛᱟᱭᱟᱭ, ᱩᱫᱩᱜ ᱠᱟᱹᱴᱩᱵ ᱮ ᱟᱬᱜᱚᱭ ᱛᱟᱭᱟ, ᱛᱟᱞᱟ ᱠᱟᱹᱴᱩᱵ ᱮ ᱢᱟᱨᱟᱝ ᱛᱟᱭᱟ, ᱤᱭᱟᱹᱭ ᱛᱟᱭᱟ, ᱢᱟᱱᱮ ᱥᱚᱨᱠᱟᱨ ᱪᱮᱫ ᱮ ᱞᱟᱹᱭᱟ ᱚᱱᱠᱟ ᱜᱮ ᱟᱨᱠᱤ᱾ ᱱᱩᱱᱟᱹᱜ ᱴᱮᱠᱥ, ᱟᱢ ᱠᱷᱟᱴᱟᱣ ᱠᱷᱟᱴᱟᱣ ᱛᱮᱢ ᱜᱩᱡᱩᱜᱼᱟ, ᱟᱨᱚ ᱢᱮᱛᱟᱢᱟ ᱦᱩᱭᱩᱜ ᱠᱟᱱᱟ ᱟᱢᱟᱜ ᱤᱱᱠᱟᱢ ᱨᱮᱱᱟᱜ ᱱᱩᱱᱟᱹᱜ ᱯᱟᱨᱥᱮᱱᱴᱮᱡᱽ ᱴᱮᱠᱥ ᱫᱮᱱ, ᱦᱮᱸ ᱥᱮ ᱵᱟᱝ? ᱤᱱᱰᱤᱭᱟ ᱨᱮᱛᱚ ᱴᱮᱠᱥ ᱴᱮᱠᱥ ᱛᱮᱜᱮ ᱛᱚᱢ ᱜᱩᱡᱩᱜ ᱠᱟᱱᱟ, GST, ᱩᱢᱩᱠ ᱛᱩᱥᱩᱠ, ᱵᱷᱮᱴ ᱴᱮᱴ, ᱦᱟᱱᱟ ᱱᱚᱣᱟ ᱛᱮ᱾ ᱢᱤᱫᱴᱟᱝ ᱡᱟᱢᱟ ᱯᱮᱱᱴ ᱠᱤᱨᱤᱧᱮᱢ ᱪᱟᱞᱟᱜ, ᱚᱱᱟ ᱨᱮᱱᱟᱜ ᱦᱚᱸ ᱴᱮᱠᱥ, ᱡᱚᱢᱟᱢ, ᱚᱱᱟ ᱨᱮᱱᱟᱜ ᱦᱚᱸ ᱴᱮᱠᱥ, ᱮᱭ ᱢᱩᱵᱷᱤ ᱧᱮᱞᱮᱢ ᱪᱟᱞᱟᱜ, ᱚᱸᱰᱮ ᱦᱚᱸ ᱴᱮᱠᱥ, ᱜᱟᱹᱰᱤᱢ ᱠᱤᱨᱤᱧᱟ, ᱚᱱᱟ ᱦᱚᱸ ᱴᱮᱠᱥ᱾ ᱟᱨ ᱤᱧ ᱫᱩᱧ ᱞᱟᱹᱭᱫᱟ, ᱦᱮᱸ, ᱴᱮᱠᱥ ᱮᱢᱟᱵᱚᱱ ᱴᱷᱤᱠ ᱜᱮᱭᱟ, ᱢᱮᱱᱠᱷᱟᱱ ᱴᱮᱠᱥ, ᱚᱱᱟ ᱡᱮᱠᱚ ᱞᱟᱹᱭᱫᱟ ᱡᱮ ᱴᱮᱠᱥ ᱨᱮᱱᱟᱜ ᱯᱚᱭᱥᱟ ᱛᱮ ᱟᱞᱮ ᱯᱟᱵᱽᱞᱤᱠ ᱦᱩᱭᱩᱜ ᱠᱟᱱᱟ, ᱯᱟᱵᱽᱞᱤᱠ ᱞᱮ ᱦᱮᱞᱯᱮᱫ ᱠᱚᱣᱟ ᱟᱨᱠᱤ, ᱯᱟᱵᱽᱞᱤᱠᱟᱜ ᱞᱮ ᱠᱟᱹᱢᱤ ᱠᱟᱱᱟ, ᱨᱟᱥᱛᱟ ᱞᱮ ᱵᱮᱱᱟᱣ ᱮᱫᱟ, ᱮᱭ ᱵᱨᱤᱡᱽ ᱞᱮ ᱵᱮᱱᱟᱣ ᱮᱫᱟ, ᱮᱭ ᱤᱞᱮᱠᱴᱨᱤᱥᱤᱴᱤ ᱞᱮ ᱠᱳᱞ ᱮᱫᱟ, ᱩᱢᱩᱠ ᱛᱩᱥᱩᱠ᱾ ᱢᱮᱱᱠᱷᱟᱱ ᱚᱱᱠᱟ ᱡᱩᱫᱤ ᱜᱚᱢᱠᱮ ᱥᱟᱹᱨᱤ ᱥᱟᱹᱨᱤ ᱚᱱᱟ ᱠᱚ ᱠᱟᱹᱢᱤᱭᱮᱫ ᱠᱷᱟᱱ, ᱛᱟᱦᱚᱞᱮ ᱱᱮᱛᱟᱨ ᱦᱚᱸ ᱪᱮᱫᱟᱜ ᱥᱟᱱᱛᱟᱲ ᱟᱛᱳ ᱨᱮ ᱵᱚᱞᱚ ᱞᱟᱹᱜᱤᱫ ᱦᱩᱭᱩᱜ ᱠᱟᱱᱟ, ᱵᱷᱟᱜᱮ ᱵᱨᱤᱡᱽ ᱵᱟᱹᱱᱩᱜᱼᱟ, ᱰᱟᱦᱟᱨ ᱵᱟᱹᱱᱩᱜᱼᱟ? ᱥᱩᱫᱷᱩ ᱥᱟᱱᱛᱟᱲ ᱟᱛᱳ ᱪᱮᱫ, ᱵᱷᱟᱜᱮ ᱦᱟᱭ ᱨᱳᱰ ᱦᱚᱸᱛᱚ ᱵᱟᱹᱱᱩᱜᱼᱟ, ᱴᱷᱤᱠ ᱴᱷᱟᱠ ᱵᱷᱟᱵᱮ ᱨᱳᱰ ᱦᱚᱸᱛᱚ ᱵᱟᱹᱱᱩᱜᱼᱟ, ᱵᱷᱟᱜᱮ ᱠᱚᱱᱥᱴᱨᱟᱠᱥᱚᱱ ᱜᱮᱛᱚ ᱵᱟᱹᱱᱩᱜᱼᱟ, ᱦᱮᱸ ᱥᱮ ᱵᱟᱝ? ᱱᱚᱜᱼᱚᱭ ᱡᱮ ᱨᱮᱞ ᱩᱱᱟᱹᱜ ᱢᱟᱱᱮ ᱮᱠᱥᱤᱰᱮᱱᱴ ᱦᱩᱭᱩᱜ ᱠᱟᱱᱟ, ᱨᱮᱞ ᱮᱠᱥᱤᱰᱮᱱᱴ ᱞᱮᱠᱷᱟᱱ ᱫᱚ ᱛᱤᱱᱟᱹᱜ ᱦᱚᱲ ᱠᱚ ᱜᱩᱡᱩᱜᱼᱟ ᱵᱩᱡᱽ ᱫᱟᱯᱮ ᱛᱚ? ᱴᱨᱮᱱ ᱮᱠᱥᱤᱰᱮᱱᱴ ᱞᱮᱱᱠᱷᱟᱱ ᱱᱚᱜᱼᱚᱭ ᱡᱮ ᱩᱱᱫᱤᱱ ᱠᱷᱚᱱᱟᱜ ᱴᱨᱮᱱ ᱦᱤᱡᱩᱜ ᱠᱟᱱᱟ, ᱟᱵᱚᱣᱟᱜ ᱵᱷᱟᱨᱚᱛ ᱫᱤᱥᱚᱢ ᱨᱮᱫᱚ ᱦᱟᱱᱮ ᱟᱹᱰᱤ ᱫᱤᱱ ᱠᱷᱚᱱᱟᱜ ᱛᱚ ᱦᱟᱱᱮ ᱤᱝᱨᱮᱡᱽ ᱠᱚ ᱦᱮᱡ ᱞᱮᱱᱛᱮ ᱩᱱᱠᱩ ᱴᱨᱮᱱ ᱨᱮᱱᱟᱜ ᱵᱮᱵᱚᱥᱛᱷᱟ ᱞᱮᱫᱟ ᱠᱚ, ᱚᱱᱟ ᱴᱮᱠᱱᱳᱞᱚᱡᱤ ᱛᱮᱜᱮ ᱱᱮᱛᱟᱨ ᱦᱚᱸ ᱴᱨᱮᱱ ᱪᱟᱞᱟᱜ ᱠᱟᱱᱟ᱾ ᱵᱤᱫᱮᱥ ᱨᱮ ᱴᱨᱮᱱ ᱮᱠᱥᱤᱰᱮᱱᱴ, ᱟᱵᱚᱣᱟᱜ ᱫᱤᱥᱚᱢ ᱨᱮ ᱡᱟᱦᱟᱸ ᱛᱤᱱᱟᱹᱜ ᱴᱨᱮᱱ ᱮᱠᱥᱤᱰᱮᱱᱴ ᱦᱩᱭᱩᱜᱼᱟ, ᱚᱱᱟ ᱵᱟᱝᱞᱟᱫᱮᱥ ᱯᱟᱠᱤᱥᱛᱟᱱ ᱨᱮ ᱩᱱᱟᱹᱜ ᱴᱨᱮᱱ ᱮᱠᱥᱤᱰᱮᱱᱴ ᱵᱟᱝ ᱦᱩᱭᱩᱜᱼᱟ᱾ ᱛᱟᱦᱚᱞᱮ ᱥᱚᱨᱠᱟᱨ ᱡᱮ ᱱᱚᱜᱼᱚᱭ ᱡᱮ ᱴᱮᱠᱥ ᱟᱵᱚᱣᱟᱜ ᱩᱱᱟᱹᱜ ᱴᱟᱠᱟᱭ ᱦᱟᱛᱟᱣᱮᱫ ᱫᱚ ᱡᱚᱛᱚ ᱴᱷᱮᱱ ᱠᱷᱚᱱᱟᱜ ᱴᱮᱠᱥ, ᱟᱯᱮ ᱫᱚᱯᱮ ᱢᱚᱱᱮᱭᱮᱫᱟ ᱦᱚᱭᱛᱳ ᱟᱞᱮ ᱫᱚ ᱵᱟᱞᱮ ᱤᱱᱠᱟᱢᱟ, ᱟᱞᱮ ᱫᱚ ᱤᱱᱠᱟᱢ ᱴᱮᱠᱥ ᱵᱟᱞᱮ ᱮᱢ ᱮᱫᱟ, ᱢᱮᱱᱠᱷᱟᱱ ᱱᱚᱣᱟ ᱫᱚ ᱵᱷᱩᱞ ᱠᱟᱛᱷᱟ᱾ ᱟᱢ ᱢᱤᱫᱴᱟᱝ ᱥᱟᱨᱴ ᱮᱢ ᱦᱟᱛᱟᱣ ᱮᱫᱟ, ᱚᱸᱰᱮ ᱦᱚᱸ ᱠᱤᱱᱛᱩ GST ᱮᱢ ᱦᱩᱭᱩᱜ ᱠᱟᱱ ᱛᱟᱢᱟ᱾ ᱢᱤᱫᱴᱟᱝ ᱵᱤᱥᱠᱩᱴ ᱯᱮᱠᱮᱴ ᱮᱢ ᱦᱟᱛᱟᱣ ᱮᱫᱟ, ᱵᱤᱥᱠᱩᱴ ᱯᱮᱠᱮᱴ ᱨᱮᱦᱚᱸ ᱠᱤᱱᱛᱩ ᱴᱮᱠᱥ ᱮᱢ ᱦᱩᱭᱩᱜ ᱠᱟᱱ ᱛᱟᱢᱟ᱾ ᱢᱤᱫᱴᱟᱝ ᱥᱟᱵᱚᱱᱮᱢ ᱚᱡᱚᱜ ᱮᱫᱟ, ᱚᱱᱟ ᱦᱚᱸ ᱴᱮᱠᱥ ᱦᱟᱛᱟᱣ ᱦᱩᱭᱩᱜ ᱠᱟᱱ ᱛᱟᱢᱟ᱾ ᱢᱤᱫᱴᱟᱝ ᱯᱟᱨᱯᱷᱤᱭᱩᱢ ᱮᱢ ᱚᱡᱚᱜ ᱮᱫᱟ, ᱚᱱᱟ ᱨᱮᱦᱚᱸ ᱴᱮᱠᱥ ᱮᱢ ᱦᱩᱭᱩᱜ ᱠᱟᱱ ᱛᱟᱢᱟ᱾ ᱡᱚᱛᱚ ᱨᱮᱜᱮ ᱚᱱᱟ ᱫᱚ ᱰᱟᱭᱨᱮᱠᱴ ᱵᱟᱢ ᱮᱢ ᱮᱫᱟ, ᱚᱱᱟ ᱫᱚ ᱤᱱᱰᱟᱭᱨᱮᱠᱴ ᱴᱮᱠᱥ ᱵᱚᱱ ᱮᱢ ᱮᱫᱟ ᱡᱚᱛᱚ ᱦᱚᱲ᱾ ᱚᱱᱟ ᱴᱮᱠᱥ ᱫᱚ ᱦᱩᱭᱩᱜ ᱠᱟᱱᱟ ᱢᱟᱱᱮ ᱤᱱᱰᱟᱭᱨᱮᱠᱴ, ᱢᱟᱱᱮ ᱚᱱᱟ ᱫᱚ ᱚᱱᱟ ᱥᱟᱛᱮ ᱢᱮᱥᱟ ᱢᱮᱱᱟᱜᱼᱟ᱾ ᱟᱢ ᱢᱤᱫᱴᱟᱝ, ᱟᱯᱮ ᱱᱤᱛᱚᱜ ᱡᱟᱦᱟᱸ ᱡᱮᱠᱮᱴ ᱯᱮ ᱦᱚᱨᱚᱜ ᱠᱟᱫᱟ, ᱡᱟᱦᱟᱸ ᱴᱩᱯᱤ ᱠᱚᱯᱮ ᱦᱚᱨᱚᱜ ᱠᱟᱫᱟ, ᱚᱱᱟ ᱨᱮᱦᱚᱸ ᱴᱮᱠᱥ ᱢᱮᱱᱟᱜᱼᱟ, GST tax ᱢᱮᱱᱟᱜᱼᱟ᱾ ᱦᱮᱸ ᱥᱮ? ᱟᱫᱚ ᱚᱱᱟ 500 ᱨᱩᱯᱤᱥ ᱛᱮᱢ ᱦᱟᱛᱟᱣ ᱠᱟᱫᱟ, 500 ᱴᱟᱠᱟ ᱛᱮ ᱠᱷᱚᱭ ᱠᱟᱜ ᱢᱮᱭᱟᱭ, ᱟᱫᱚᱢ ᱞᱟᱹᱭᱫᱟ, "ᱩᱠᱩᱨ ᱜᱚᱢᱠᱮ, ᱤᱧ ᱫᱚ ᱴᱮᱠᱥ ᱛᱚ ᱟᱞᱟᱫᱟ ᱛᱮ ᱵᱟᱭ ᱠᱷᱚᱭ ᱞᱤᱫᱤᱧᱟ᱾" ᱴᱮᱠᱥ ᱢᱮᱥᱟ ᱠᱟᱛᱮ ᱜᱮ ᱚᱱᱟ ᱫᱚ 500 ᱴᱟᱠᱟ ᱫᱟᱢ ᱟᱠᱟᱱᱟ, ᱵᱟᱠᱷᱟᱱ ᱫᱚ ᱴᱮᱠᱥ ᱵᱟᱫ ᱠᱟᱛᱮ ᱫᱚ ᱚᱱᱟ ᱨᱮᱱᱟᱜ ᱫᱟᱢ ᱦᱩᱭᱩᱜ ᱠᱟᱱᱟ 300 ᱴᱟᱠᱟ᱾ ᱛᱟᱦᱚᱞᱮ ᱟᱯᱮ ᱞᱟᱹᱭ ᱯᱮ, ᱦᱚᱸᱜᱼᱚᱭ ᱡᱮ ᱤᱧ ᱴᱮᱠᱥ ᱤᱧ ᱮᱢᱟ ᱴᱷᱤᱠ ᱜᱮᱭᱟ, ᱢᱮᱱᱠᱷᱟᱱ ᱚᱱᱠᱟ ᱥᱩᱡᱳᱜᱽ ᱥᱩᱵᱤᱫᱷᱟᱧ ᱧᱟᱢ ᱢᱟ, ᱥᱠᱩᱞ ᱠᱚᱞᱮᱡᱽ ᱧᱟᱢ ᱢᱟ, ᱦᱚᱥᱯᱤᱴᱟᱞ ᱤᱧ ᱧᱟᱢ ᱢᱟ᱾ ᱦᱚᱥᱯᱤᱴᱟᱞ ᱨᱮᱦᱚᱸ ᱛᱚ ᱱᱮᱛᱟᱨ ᱜᱚᱵᱷᱚᱨᱱᱢᱮᱱᱴ ᱦᱚᱥᱯᱤᱴᱟᱞ ᱮᱢ ᱪᱟᱞᱟᱜᱼᱟ, ᱜᱚᱵᱷᱚᱨᱱᱢᱮᱱᱴ ᱦᱚᱥᱯᱤᱴᱟᱞ ᱫᱚ ᱦᱚᱲ ᱜᱚᱡ ᱜᱮ ᱜᱚᱡ ᱢᱮᱭᱟᱭ ᱛᱚ᱾ ᱵᱷᱟᱜᱮ ᱵᱮᱰ ᱵᱟᱹᱱᱩᱜᱼᱟ, ᱵᱷᱟᱜᱮ ᱯᱷᱮᱱ ᱵᱟᱹᱱᱩᱜᱼᱟ, ᱞᱟᱭᱤᱴ ᱵᱟᱹᱱᱩᱜᱼᱟ, ᱟᱨᱦᱚᱸ ᱰᱚᱠᱴᱚᱨ ᱠᱚ ᱱᱟᱨᱥ ᱠᱚ ᱪᱮᱫ ᱠᱚ ᱫᱷᱚᱢᱠᱟᱣ ᱟᱹᱱᱤᱡᱼᱟ, ᱦᱮᱸ ᱥᱮ ᱵᱟᱝ? ᱜᱚᱵᱷᱚᱨᱱᱢᱮᱱᱴ ᱦᱚᱥᱯᱤᱴᱟᱞ ᱠᱚᱨᱮ ᱵᱟᱠᱚ ᱫᱷᱚᱢᱠᱟᱣ ᱟᱹᱱᱤᱡᱼᱟ? ᱦᱳᱭ ᱫᱟᱫᱟ᱾ ᱛᱟᱦᱚᱞᱮ, ᱦᱳᱭ, ᱦᱳᱭ᱾ ᱛᱟᱦᱚᱞᱮ ᱟᱵᱚᱣᱟᱜ ᱴᱮᱠᱥ ᱛᱮ, ᱱᱚᱣᱟ ᱠᱚᱫᱚ ᱟᱵᱚᱣᱟᱜ ᱴᱮᱠᱥ ᱛᱮ ᱦᱩᱭᱩᱜ ᱠᱟᱱᱟ, ᱱᱚᱣᱟ ᱫᱚ ᱟᱞᱚᱯᱮ ᱢᱚᱱᱮᱭᱟ ᱡᱮ ᱚᱱᱟ ᱫᱚ ᱟᱡ ᱟᱡᱛᱮ ᱪᱟᱞᱟᱜ ᱠᱟᱱᱟ᱾ ᱵᱟᱛᱷᱨᱩᱢ ᱢᱟ ᱵᱚᱞᱚ ᱵᱟᱢ ᱵᱚᱞᱚ ᱫᱟᱲᱮᱭᱟᱜᱼᱟ᱾ ᱦᱳᱭ, ᱵᱟᱛᱷᱨᱩᱢ ᱢᱟ ᱵᱚᱞᱚ ᱵᱟᱢ ᱵᱚᱞᱚ ᱫᱟᱲᱮᱭᱟᱜᱼᱟ᱾ ᱵᱩᱡᱽ ᱫᱟᱯᱮ? ᱚᱱᱠᱟ ᱜᱚᱵᱷᱚᱨᱱᱢᱮᱱᱴᱟᱜ ᱫᱚ ᱚᱱᱠᱟᱱ ᱯᱚᱨᱤᱥᱛᱷᱤᱛᱤ᱾ ᱚᱸᱰᱮ ᱵᱚᱞᱚ ᱞᱮᱱᱠᱷᱟᱱ ᱟᱨᱚ ᱨᱳᱜᱽ ᱰᱷᱮᱨᱚᱜᱼᱟ᱾ ᱦᱳᱭ, ᱟᱨᱚ ᱨᱳᱜᱽ ᱰᱷᱮᱨᱚᱜᱼᱟ, ᱵᱩᱡᱽ ᱫᱟᱯᱮ ᱛᱚ? ᱚᱱᱠᱟᱱ ᱚᱵᱚᱥᱛᱷᱟ᱾ ᱟᱵᱚᱣᱟᱜ ᱴᱟᱠᱟᱛᱮ ᱟᱵᱚ ᱱᱚᱝᱠᱟᱱ ᱯᱚᱨᱤᱥᱮᱵᱟᱭ ᱮᱢᱟᱵᱚᱱ ᱠᱟᱱᱟ, ᱱᱩᱱᱟᱹᱜ ᱵᱟᱹᱲᱤᱡ ᱯᱚᱨᱤᱥᱮᱵᱟ᱾ ᱟᱫᱚ ᱪᱮᱫ ᱤᱧ ᱞᱟᱹᱭᱫᱟ, ᱚᱱᱟ ᱰᱤᱡᱤᱴᱟᱞ ᱠᱟᱨᱮᱱᱥᱤ, ᱱᱚᱜᱼᱚᱭ ᱡᱮ ᱠᱨᱤᱯᱴᱳ ᱠᱟᱨᱮᱱᱥᱤ ᱨᱮᱱᱟᱜ ᱠᱟᱛᱷᱟ ᱡᱚᱠᱷᱚᱱ ᱦᱤᱡᱩᱜ ᱠᱟᱱᱟ, ᱫᱤᱥᱚᱢ ᱨᱮ ᱢᱟᱱᱮ ᱚᱱᱠᱟ ᱦᱚᱲ ᱱᱟᱱᱟ ᱥᱛᱷᱟᱹᱱᱤ ᱠᱟᱱ ᱛᱮᱜᱮ ᱛᱮᱦᱮᱧ ᱰᱤᱡᱤᱴᱟᱞ ᱠᱟᱨᱮᱱᱥᱤ ᱨᱮ ᱟᱵᱤᱥᱠᱟᱨ ᱟᱠᱟᱫᱟ ᱠᱚ, ᱤᱱᱵᱷᱮᱱᱴ ᱠᱟᱫᱟ ᱠᱚ᱾ ᱠᱟᱨᱚᱱ ᱫᱚ ᱦᱩᱭᱩᱜ ᱠᱟᱱᱟ, ᱦᱚᱲ ᱠᱳᱱᱳ ᱡᱷᱟᱢᱮᱞᱟ, ᱤᱧ ᱨᱳᱡᱽᱜᱟᱨᱤᱧ, ᱤᱧᱟᱹᱜ ᱴᱟᱠᱟ ᱤᱧ ᱴᱷᱮᱱ ᱛᱟᱦᱮᱱᱟ, ᱦᱮᱸ ᱥᱮ ᱵᱟᱝ? ᱟᱢᱮᱨᱤᱠᱟ ᱨᱮᱫᱚ ᱤᱱᱠᱟᱢ ᱴᱮᱠᱥ ᱵᱟᱹᱱᱩᱜᱼᱟ, ᱵᱟᱲᱟᱭ ᱯᱮ? ᱟᱹᱰᱤ ᱡᱟᱭᱜᱟ ᱨᱮ ᱤᱱᱠᱟᱢ ᱴᱮᱠᱥ ᱵᱟᱹᱱᱩᱜᱼᱟ, ᱠᱤᱱᱛᱩ ᱟᱵᱚ ᱱᱚᱰᱮ ᱫᱤᱥᱚᱢ ᱨᱮ ᱟᱢ ᱠᱚᱥᱴᱚ ᱠᱟᱛᱮ ᱠᱷᱟᱴᱟᱜ ᱟᱢ, ᱟᱢ ᱦᱟᱱᱟ ᱱᱚᱣᱟ ᱥᱟᱞᱟ ᱥᱮᱛᱟᱜ ᱠᱷᱚᱱ ᱟᱹᱭᱩᱵ ᱫᱷᱟᱹᱵᱤᱡ ᱮᱢ ᱠᱷᱟᱴᱟᱜᱼᱟ, ᱟᱨ ᱚᱱᱟ ᱨᱮᱱᱟᱜ ᱤᱱᱠᱟᱢ ᱴᱮᱠᱥ ᱮᱢ ᱢᱮ᱾ ᱦᱮᱸ, ᱤᱧ ᱤᱱᱠᱟᱢ ᱴᱮᱠᱥ ᱤᱧ ᱮᱢᱟ ᱴᱷᱤᱠ ᱜᱮᱭᱟ, ᱠᱤᱱᱛᱩ ᱩᱠᱩᱨ ᱥᱩᱵᱤᱫᱷᱟ, ᱩᱠᱩᱨ ᱚᱱᱠᱟᱱ ᱥᱩᱵᱤᱫᱷᱟ ᱮᱢᱟᱹᱧ ᱯᱮ ᱛᱟᱦᱮᱱ᱾ ᱯᱩᱞᱤᱥ ᱠᱚᱦᱚᱸ ᱡᱟᱦᱟᱸᱭ ᱫᱳᱥᱟᱭ, ᱡᱟᱦᱟᱸᱭ ᱠᱚ ᱨᱮᱯ ᱫᱟᱠᱚ, ᱡᱟᱦᱟᱸᱭ ᱠᱚ ᱜᱚᱡᱮᱫ ᱠᱚᱣᱟ ᱠᱚ, ᱡᱟᱦᱟᱸᱭ ᱠᱚ ᱠᱩᱢᱵᱽᱲᱩᱭᱮᱫᱟ, ᱩᱱᱠᱩ ᱵᱟᱝ ᱥᱟᱵ ᱠᱟᱛᱮ ᱦᱟᱱᱠᱩ ᱱᱚᱨᱢᱟᱞ ᱦᱚᱲ, ᱟᱢ ᱡᱩᱫᱤ ᱦᱮᱞᱢᱮᱴ ᱠᱟᱹᱴᱤᱡ ᱵᱟᱢ ᱦᱚᱨᱚᱜᱟ, ᱟᱢ ᱫᱚᱠᱟᱱᱮᱢ ᱪᱟᱞᱟᱜᱼᱟ, ᱦᱮᱞᱢᱮᱴ ᱵᱟᱢ ᱦᱚᱨᱚᱜᱟ, ᱚᱸᱰᱮ ᱠᱚ ᱥᱟᱵ ᱢᱮᱭᱟ ᱠᱚ, 500 ᱴᱟᱠᱟ ᱠᱚ ᱯᱷᱟᱭᱤᱱ ᱢᱮᱭᱟ᱾ ᱟᱨ ᱡᱟᱦᱟᱸᱭ ᱥᱟᱹᱨᱤ ᱥᱟᱹᱨᱤ ᱵᱟᱭᱤᱠ ᱠᱩᱢᱵᱽᱲᱩᱭᱮᱫᱟᱭ, ᱡᱟᱦᱟᱸᱭ ᱥᱟᱹᱨᱤ ᱥᱟᱹᱨᱤ ᱫᱳᱥ ᱫᱟᱭ, ᱩᱱᱤ ᱫᱚ ᱵᱟᱝ ᱠᱚ ᱥᱟᱵᱮ ᱠᱟᱱᱟ᱾ ᱛᱟᱦᱚᱞᱮ ᱦᱚᱸ ᱚᱱᱠᱟᱱ ᱢᱤᱫᱴᱟᱝ ᱥᱤᱥᱴᱮᱢ᱾ ᱛᱟᱦᱚᱞᱮ ᱚᱱᱟ ᱠᱷᱟᱹᱛᱤᱨ ᱜᱮ ᱜᱚᱵᱷᱚᱨᱱᱢᱮᱱᱴ ᱫᱚ ᱪᱮᱫᱟᱜ ᱢᱟᱥᱮ ᱞᱟᱹᱭ ᱯᱮᱥᱮ, ᱠᱨᱤᱯᱴᱳ ᱠᱟᱨᱮᱱᱥᱤ ᱠᱚᱫᱚ ᱢᱟᱱᱮ ᱯᱩᱨᱟᱹᱯᱩᱨᱤ ᱵᱟᱭ ᱞᱤᱜᱮᱞ ᱫᱟᱭ? ᱠᱟᱨᱚᱱ ᱦᱩᱭᱩᱜ ᱠᱟᱱᱟ ᱟᱠᱚᱣᱟᱜ ᱨᱟᱡᱽᱟᱹᱨᱤ ᱵᱟᱧᱪᱟᱜ ᱛᱟᱠᱚᱣᱟ, ᱵᱩᱡᱽ ᱫᱟᱯᱮ? ᱢᱟᱱᱮ ᱢᱤᱫ ᱦᱚᱲ ᱡᱮ ᱥᱟᱥᱚᱱ ᱵᱚᱱᱟᱭ ᱢᱤᱫᱴᱟᱝ ᱯᱩᱨᱟᱹᱯᱩᱨᱤ, ᱡᱩᱫᱤ ᱠᱨᱤᱯᱴᱳ ᱠᱟᱨᱮᱱᱥᱤ ᱡᱩᱫᱤ ᱞᱤᱜᱮᱞᱟᱭ, ᱤᱧ ᱞᱟᱹᱭᱫᱟᱹᱧ ᱠᱨᱤᱯᱴᱳ ᱠᱟᱨᱮᱱᱥᱤ ᱡᱩᱫᱤ ᱞᱤᱜᱮᱞᱟᱭ, ᱛᱟᱦᱚᱞᱮ ᱠᱳᱱᱳ ᱢᱟᱱᱮ ᱤᱱᱰᱤᱭᱟᱱ ᱨᱩᱯᱤᱥ ᱴᱟᱠᱟ ᱚᱱᱟ ᱠᱚᱨᱮᱱᱟᱜ ᱠᱳᱱᱳ ᱵᱷᱮᱞᱩ ᱛᱟᱦᱮᱱᱟ ᱠᱤ? ᱚᱱᱟ ᱫᱚ ᱚᱠᱚᱭ ᱵᱮᱵᱚᱦᱟᱨᱟ ᱢᱟ ᱞᱟᱹᱭ ᱯᱮ? ᱠᱨᱤᱯᱴᱳ ᱠᱟᱨᱮᱱᱥᱤ ᱛᱮᱜᱮ ᱡᱷᱚᱛᱚ ᱦᱩᱭᱩᱜ ᱠᱟᱱᱟ, ᱟᱫᱚ ᱟᱢᱟᱜ ᱫᱚ ᱚᱱᱟ ᱫᱚ ᱪᱮᱫᱟᱜ ᱮ ᱵᱮᱵᱚᱦᱟᱨ ᱛᱟᱢᱟ? ᱦᱮᱸ ᱥᱮ ᱵᱟᱝ? ᱟᱨ ᱠᱨᱤᱯᱴᱳ ᱠᱟᱨᱮᱱᱥᱤ ᱫᱚ ᱮᱢᱚᱱ ᱢᱤᱫᱴᱟᱝ ᱥᱩᱵᱤᱫᱷᱟ ᱠᱟᱱᱟ, ᱚᱱᱟ ᱵᱟᱹᱧ ᱞᱟᱹᱭ ᱠᱮᱫᱟ, ᱠᱨᱤᱯᱴᱳ ᱠᱟᱨᱮᱱᱥᱤ ᱠᱚᱫᱚ ᱢᱤᱫᱴᱟᱝ ᱞᱤᱢᱤᱴᱮᱰ, ᱢᱟᱱᱮ ᱠᱨᱤᱯᱴᱳ ᱠᱟᱨᱮᱱᱥᱤ ᱫᱚ ᱦᱟᱱᱮ ᱡᱮ ᱯᱳᱭᱞᱳ ᱠᱷᱚᱱᱟᱜ ᱵᱮᱱᱟᱣ ᱦᱩᱭ ᱠᱟᱱᱟ ᱡᱮ ᱱᱚᱣᱟ ᱫᱚ ᱱᱩᱱᱟᱹᱜ ᱜᱚᱴᱟᱝ ᱛᱟᱦᱮᱱᱟ, ᱱᱚᱣᱟ ᱠᱷᱚᱱᱟᱜ ᱫᱚ ᱵᱟᱝ ᱵᱟᱹᱲᱛᱤᱜᱼᱟ᱾ ᱦᱮᱸ ᱥᱮ, ᱢᱤᱫᱴᱟᱝ ᱮᱢᱟᱣᱩᱱᱴ ᱛᱟᱦᱮᱱᱟ ᱡᱮ ᱱᱚᱣᱟ ᱫᱚ ᱠᱨᱤᱯᱴᱳ ᱠᱟᱨᱮᱱᱥᱤ ᱫᱚ ᱱᱩᱱᱟᱹᱜ ᱜᱚᱴᱟᱝ, ᱱᱚᱣᱟ ᱠᱷᱚᱱ ᱢᱟᱭᱱᱤᱝ, ᱟᱫᱚ ᱵᱮᱥᱤ ᱢᱟᱭᱱᱤᱝ ᱵᱟᱝ ᱜᱟᱱᱚᱜᱼᱟ, ᱢᱤᱫᱴᱟᱝ ᱞᱤᱢᱤᱴᱮᱰ ᱛᱟᱦᱮᱱᱟ᱾ ᱦᱮᱸ ᱥᱮ, ᱛᱟᱦᱚᱞᱮ ᱠᱷᱟᱱ ᱫᱚ ᱦᱩᱭᱩᱜ ᱠᱟᱱᱟ ᱠᱚᱱᱴᱨᱳᱞ ᱨᱮ ᱛᱟᱦᱮᱱᱟ᱾ ᱟᱫᱚ ᱦᱟᱯᱮᱧ ᱩᱫᱩᱜ ᱟᱯᱮ ᱠᱟᱹᱱᱟᱹᱧ᱾ Crypto currency, Bitcoin mining limited, Bitcoin mining. ᱟᱪᱪᱷᱟ, ᱱᱤᱛᱚᱜ ᱟᱨᱚ ᱠᱞᱟᱥ ᱨᱮ ᱚᱠᱚᱭ ᱡᱚᱭᱮᱱᱮᱫ ᱛᱟᱵᱚᱱᱟ? ᱵᱟᱹᱧ ᱮᱠᱥᱮᱯᱴ ᱞᱮᱫᱮᱭᱟ, ᱴᱷᱤᱠ ᱜᱮᱭᱟ᱾ ᱵᱤᱴᱠᱚᱭᱮᱱ ᱨᱮᱱᱟᱜ ᱴᱳᱴᱟᱞ ᱥᱟᱯᱞᱟᱭ ᱦᱩᱭᱩᱜ ᱠᱟᱱᱟ 21 ᱢᱤᱞᱤᱭᱚᱱ᱾ 21 ᱢᱤᱞᱤᱭᱚᱱ ᱠᱷᱚᱱ ᱫᱚ ᱟᱫᱚ ᱵᱮᱥᱤ ᱫᱚ ᱠᱤᱱᱛᱩ ᱢᱟᱱᱮ ᱱᱚᱣᱟ ᱫᱚ ᱟᱫᱚ ᱵᱟᱝ ᱛᱟᱦᱮᱱᱟ ᱟᱨᱠᱤ᱾ ᱢᱟᱱᱮ 21 ᱢᱤᱞᱤᱭᱚᱱ ᱢᱟᱱᱮ ᱵᱩᱡᱽ ᱫᱟᱲᱮᱭᱟᱜ ᱠᱟᱱᱟ ᱯᱮ, 1 million is equal to 10 lakhs, ᱦᱮᱸ ᱥᱮ? 21 ᱤᱱᱴᱩ 10 ᱞᱟᱠᱷᱥ ᱯᱮ ᱜᱩᱱ ᱞᱮᱠᱷᱟᱱ ᱜᱮᱯᱮ ᱧᱟᱢᱟᱯᱮ᱾ ᱛᱚ ᱟᱫᱚ ᱠᱟᱛᱷᱟ ᱫᱚ ᱦᱩᱭᱩᱜ ᱠᱟᱱᱟ, ᱦᱚᱸᱜᱼᱚ ᱱᱚᱝᱠᱟ ᱡᱷᱚᱛᱚ ᱠᱨᱤᱯᱴᱳ ᱠᱟᱨᱮᱱᱥᱤ ᱨᱮᱱᱟᱜ ᱢᱤᱫᱴᱟᱝ ᱢᱟᱱᱮ ᱴᱳᱴᱟᱞ ᱥᱟᱯᱞᱟᱭ ᱢᱮᱱᱟᱜᱼᱟ, ᱡᱮ ᱱᱩᱱᱟᱹᱜ ᱠᱷᱚᱱ ᱫᱚ ᱱᱚᱣᱟ ᱫᱚ ᱠᱤᱱᱛᱩ ᱡᱟᱹᱥᱛᱤ ᱟᱫᱚ ᱵᱟᱝ ᱪᱷᱟᱯᱟᱜᱼᱟ᱾ ᱢᱟᱱᱮ ᱡᱮᱢᱚᱱ ᱯᱚᱭᱥᱟ ᱦᱚᱸ ᱡᱮᱢᱚᱱ ᱚᱱᱟ ᱵᱟᱹᱧ ᱞᱟᱹᱭ ᱠᱮᱫᱟ ᱡᱮ ᱤᱱᱰᱤᱭᱟᱱ ᱠᱟᱨᱮᱱᱥᱤ ᱛᱟᱢ, ᱡᱟᱦᱟᱱ ᱜᱮ ᱠᱟᱨᱮᱱᱥᱤ ᱛᱟᱢ, ᱚᱱᱟ ᱠᱚᱫᱚ ᱡᱮᱢᱚᱱ ᱚᱱᱟ ᱴᱳᱴᱟᱞ ᱢᱤᱫᱴᱟᱝ ᱤᱭᱟᱹ ᱛᱟᱦᱮᱱᱟ ᱡᱮ ᱱᱤᱭᱟᱹ ᱵᱚᱪᱷᱚᱨ ᱫᱚ ᱱᱩᱱᱟᱹᱜ ᱴᱟᱠᱟ ᱞᱮ ᱪᱷᱟᱯᱟᱭᱟ, ᱱᱩᱱᱟᱹᱜ ᱴᱟᱠᱟ ᱞᱮ ᱯᱨᱤᱱᱴ ᱟᱞᱮ, ᱩᱢᱩᱠ ᱛᱩᱥᱩᱠ ᱟᱞᱮ᱾ ᱚᱱᱟ ᱠᱚᱫᱚ ᱦᱩᱭᱩᱜ ᱠᱟᱱᱟ ᱡᱷᱚᱛᱚ ᱠᱤᱪᱷᱩ ᱠᱚᱱᱴᱨᱳᱞ ᱫᱟᱠᱚ ᱚᱱᱮ ᱨᱤᱡᱟᱨᱵᱷ ᱵᱮᱝᱠ ᱚᱯᱷ ᱤᱱᱰᱤᱭᱟ᱾ ᱟᱵᱚᱣᱟᱜ ᱫᱤᱥᱚᱢ ᱨᱮᱱᱟᱜ ᱠᱟᱛᱷᱟ ᱫᱚ ᱚᱱᱟᱜᱤᱧ ᱞᱟᱹᱭᱟ, ᱟᱨ ᱡᱮ ᱡᱟᱨ ᱡᱮ ᱡᱟᱨ ᱫᱤᱥᱚᱢ ᱨᱮᱱᱟᱜ ᱡᱮ ᱡᱟᱨ ᱡᱮ ᱡᱟᱨ ᱚᱱᱠᱟ ᱥᱮᱱᱴᱨᱟᱞ ᱵᱮᱝᱠ ᱢᱮᱱᱟᱜ ᱛᱟᱠᱚᱣᱟ᱾ ᱛᱚ ᱚᱱᱠᱟᱱ ᱵᱮᱯᱟᱨ᱾ ᱟᱨ ᱰᱤᱡᱤᱴᱟᱞ ᱠᱟᱨᱮᱱᱥᱤ ᱠᱟᱛᱷᱟ ᱡᱚᱠᱷᱚᱱᱤᱧ ᱞᱟᱹᱭ ᱠᱮᱫᱟ ᱡᱮ ᱰᱤᱡᱤᱴᱟᱞ ᱠᱟᱨᱮᱱᱥᱤ ᱫᱚ ᱪᱮᱫᱟᱜ ᱵᱚᱱ ᱵᱮᱵᱚᱦᱟᱨᱟ, ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱢ ᱢᱟᱱᱮ ᱵᱤᱫᱮᱥ ᱨᱮᱱᱟᱜ, ᱵᱤᱫᱮᱥ ᱨᱮ ᱡᱮᱠᱳᱱᱳ ᱦᱚᱲ ᱜᱮ ᱡᱚᱠᱷᱚᱱ ᱛᱚᱠᱷᱚᱱ ᱜᱮ ᱴᱟᱠᱟᱢ ᱠᱩᱞ ᱫᱟᱲᱮᱭᱟᱭᱟ, ᱛᱟᱞᱟ ᱧᱤᱫᱟᱹ ᱦᱚᱸ ᱴᱟᱠᱟᱢ ᱠᱩᱞ ᱫᱟᱲᱮᱭᱟᱭᱟ᱾ ᱚᱱᱟ ᱞᱟᱹᱜᱤᱫ ᱵᱮᱝᱠ ᱨᱮ ᱫᱟᱹᱲ ᱟᱹᱪᱩᱨ ᱵᱟᱝ ᱦᱩᱭᱩᱜ ᱛᱟᱢᱟ, ᱚᱠᱚᱭ ᱦᱚᱸ ᱪᱮᱫ ᱦᱚᱸ ᱵᱟᱠᱚ ᱢᱮᱛᱟᱢᱟ, ᱱᱚᱣᱟ ᱨᱮᱱᱟᱜ ᱠᱳᱱᱳ ᱴᱮᱠᱥ ᱵᱟᱠᱚ ᱠᱟᱴᱟᱣ ᱛᱟᱢᱟ, ᱪᱮᱫ ᱦᱚᱸ ᱵᱟᱝ ᱠᱚ ᱪᱤᱠᱟᱹᱭ ᱛᱟᱢᱟ᱾ ᱱᱚᱣᱟ ᱫᱚ ᱢᱟᱱᱮ ᱟᱢ ᱟᱢᱟᱜ ᱨᱳᱡᱽᱜᱟᱨ ᱟᱢ ᱴᱷᱮᱱ ᱜᱮ ᱛᱟᱦᱮᱱᱟ, 1 ᱴᱟᱠᱟ ᱴᱮᱠᱥ ᱮᱢ ᱵᱟᱝ ᱜᱟᱱᱚᱜᱼᱟ᱾ ᱟᱫᱚ ᱤᱱᱰᱤᱭᱟ ᱨᱮᱱᱟᱜ ᱥᱟᱹᱨᱤ ᱠᱟᱛᱷᱟ ᱫᱚᱧ ᱢᱮᱛᱟ ᱯᱮ ᱠᱟᱱᱟ, ᱡᱩᱫᱤ ᱤᱱᱰᱤᱭᱟ ᱨᱮ ᱫᱩᱲᱩᱵ ᱠᱟᱛᱮ ᱡᱩᱫᱤ ᱵᱤᱴᱠᱚᱭᱮᱱ, ᱢᱟᱱᱮ ᱠᱨᱤᱯᱴᱳ ᱠᱟᱨᱮᱱᱥᱤ ᱯᱮ ᱴᱨᱮᱰᱟ, ᱴᱨᱮᱰᱤᱝ ᱟᱯᱮ ᱡᱩᱫᱤ, ᱛᱟᱦᱚᱞᱮ ᱠᱷᱟᱱ ᱫᱚ ᱦᱩᱭᱩᱜ ᱠᱟᱱᱟ, ᱟᱨ ᱚᱱᱟ ᱯᱚᱭᱥᱟ ᱡᱩᱫᱤ ᱟᱢᱟᱜ ᱮᱠᱟᱣᱩᱱᱴ ᱨᱮ ᱡᱩᱫᱤᱢ ᱴᱨᱟᱱᱥᱯᱷᱟᱨᱟ, ᱢᱟᱱᱮ ᱵᱮᱝᱠ ᱮᱠᱟᱣᱩᱱᱴ ᱨᱮ ᱡᱩᱫᱤᱢ ᱴᱨᱟᱱᱥᱯᱷᱟᱨᱟ, ᱛᱟᱦᱚᱞᱮ ᱠᱷᱟᱱ ᱫᱚ ᱦᱩᱭᱩᱜ ᱠᱟᱱᱟ, ᱥᱚᱨᱠᱟᱨ ᱞᱟᱹᱭ ᱠᱟᱫᱟᱭ, ᱡᱩᱫᱤ ᱴᱨᱮᱰᱤᱝ ᱨᱮᱱᱟᱜ ᱡᱟᱦᱟᱸ ᱞᱟᱵᱷ ᱠᱟᱱ ᱛᱟᱢᱟ, ᱡᱟᱦᱟᱸ ᱯᱨᱚᱯᱷᱤᱴ ᱠᱟᱫᱟᱢ, ᱚᱱᱟ ᱨᱮᱱᱟᱜ ᱯᱷᱞᱮᱴ 30% ᱴᱮᱠᱥ ᱮᱢ ᱦᱩᱭᱩᱜ ᱛᱟᱢᱟ᱾ ᱢᱟᱱᱮ ᱥᱟᱵ ᱠᱟᱜ ᱢᱮ ᱟᱢ ᱴᱨᱮᱰᱤᱝ ᱠᱟᱛᱮ 1 ᱞᱟᱠᱷ ᱴᱟᱠᱟᱢ ᱧᱟᱢ ᱠᱮᱫᱟ, 1 ᱞᱟᱠᱷ ᱴᱟᱠᱟ ᱯᱨᱚᱯᱷᱤᱴ ᱦᱩᱭᱮᱱ ᱛᱟᱢᱟ᱾ ᱟᱫᱚ ᱚᱱᱟ 1 ᱞᱟᱠᱷ ᱴᱟᱠᱟ ᱯᱨᱚᱯᱷᱤᱴ ᱨᱮ ᱦᱩᱭᱩᱜ ᱠᱟᱱᱟ 30,000, ᱢᱟᱱᱮ 30,000 ᱴᱟᱠᱟ ᱫᱚ ᱦᱩᱭᱩᱜ ᱠᱟᱱᱟ ᱜᱚᱵᱷᱚᱨᱱᱢᱮᱱᱴ ᱮᱢᱟᱭ ᱦᱩᱭᱩᱜ ᱛᱟᱢᱟ, ᱟᱨ ᱵᱟᱹᱠᱤ 70,000 ᱫᱚ ᱟᱢ ᱴᱷᱮᱱ ᱛᱟᱦᱮᱱᱟ᱾ ᱛᱟᱦᱚᱞᱮ ᱟᱫᱚ ᱵᱩᱡᱽ ᱢᱮ ᱢᱟ, ᱡᱚᱠᱷᱚᱱᱮᱢ ᱞᱚᱥᱚᱜ ᱠᱟᱱᱟ, ᱞᱚᱥ ᱨᱮᱫᱚ ᱠᱤᱱᱛᱩ ᱚᱸᱰᱮ ᱫᱚ ᱟᱢᱟᱜ ᱰᱮᱢᱟᱨᱮᱡᱽ ᱥᱮ ᱡᱟᱦᱟᱱᱟᱜ ᱚᱱᱠᱟ ᱦᱩᱭᱩᱜ ᱠᱟᱱᱟ, ᱚᱱᱟ ᱫᱚ ᱵᱟᱭ ᱯᱩᱨᱚᱱᱮᱫ ᱛᱟᱢᱟᱭ᱾ ᱡᱚᱠᱷᱚᱱ ᱠᱷᱟᱱ ᱜᱮᱢ ᱞᱟᱵᱷ ᱮᱫᱟ, ᱛᱚᱠᱷᱚᱱ ᱠᱷᱟᱱ ᱜᱮ ᱠᱷᱚᱭᱮᱫ ᱢᱮᱭᱟ᱾ ᱛᱟᱨ ᱢᱟᱱᱮ ᱞᱟᱹᱭ ᱜᱟᱱᱚᱜᱼᱟ ᱡᱮ ᱢᱟᱱᱮ ᱱᱚᱣᱟ ᱫᱚ ᱵᱷᱤᱛᱤᱨ ᱵᱷᱤᱛᱤᱨ ᱛᱮ ᱞᱤᱜᱮᱞ ᱜᱮᱭᱟ ᱟᱨᱠᱤ, ᱢᱟᱱᱮ ᱰᱟᱭᱨᱮᱠᱴ ᱫᱚ ᱵᱟᱠᱚ ᱞᱟᱹᱭᱫᱟ, ᱢᱮᱱᱠᱷᱟᱱ ᱞᱤᱜᱮᱞ ᱜᱮᱭᱟ᱾ ᱟᱨ ᱡᱟᱦᱟᱸ ᱫᱤᱥᱚᱢ ᱨᱮᱜᱮ ᱱᱚᱝᱠᱟ ᱠᱨᱤᱯᱴᱳ ᱠᱟᱨᱮᱱᱥᱤ ᱠᱚᱠᱚ ᱞᱤᱜᱮᱞ ᱟᱠᱚ, ᱚᱱᱟ ᱴᱮᱠᱥ ᱠᱚ ᱠᱟᱴᱟᱣᱟ ᱟᱨᱠᱤ, ᱵᱩᱡᱽ ᱠᱮᱫᱟ ᱯᱮ? ᱠᱟᱨᱚᱱ ᱱᱚᱣᱟ ᱠᱚᱫᱚ ᱟᱴᱚᱠ ᱨᱮᱱᱟᱜ ᱡᱤᱱᱤᱥ ᱫᱚ ᱵᱟᱝ ᱠᱟᱱᱟ ᱛᱚ, ᱤᱞᱤᱜᱮᱞ ᱫᱟᱢ, ᱩᱢᱩᱠ ᱫᱟᱢ, ᱛᱩᱥᱩᱠ ᱫᱟᱢ, ᱵᱷᱟᱜᱮ ᱡᱤᱱᱤᱥ ᱫᱚ ᱚᱦᱚᱢ ᱟᱴᱚᱠ ᱫᱟᱲᱮ ᱠᱮᱭᱟ, ᱵᱷᱟᱜᱮ ᱡᱤᱱᱤᱥ ᱫᱚ ᱨᱮᱜᱩᱞᱮᱥᱚᱱ ᱫᱚ ᱦᱤᱡᱩᱜ ᱜᱮᱭᱟ᱾ ᱡᱮᱢᱚᱱ ᱯᱳᱭᱞᱳ ᱡᱮᱢᱚᱱ ᱟᱵᱚᱣᱟᱜ ᱫᱤᱥᱚᱢ ᱨᱮ ᱡᱮᱢᱚᱱ ᱡᱚᱠᱷᱚᱱ ᱤᱭᱟᱹ ᱥᱚᱨᱠᱟᱨᱮ ᱛᱟᱦᱮᱸ ᱠᱟᱱᱟ, ᱪᱮᱫ ᱠᱚ ᱞᱟᱹᱭᱟ, ᱤᱱᱫᱤᱨᱟ ᱜᱟᱱᱫᱷᱤ, ᱢᱟᱱᱮ ᱠᱚᱝᱜᱨᱮᱥ ᱥᱚᱨᱠᱟᱨ ᱡᱚᱠᱷᱚᱱᱮ ᱛᱟᱦᱮᱸ ᱠᱟᱱᱟᱭ, ᱛᱚᱠᱷᱚᱱ ᱦᱩᱭᱩᱜ ᱠᱟᱱᱟ ᱤᱱᱰᱤᱭᱟ ᱨᱮ ᱠᱚᱢᱯᱤᱭᱩᱴᱟᱨ ᱨᱮᱱᱟᱜ ᱨᱤᱵᱷᱚᱞᱩᱥᱚᱱ ᱦᱩᱭᱩᱜ ᱠᱟᱱᱟ᱾ ᱠᱚᱢᱯᱤᱭᱩᱴᱟᱨ ᱟᱢᱮᱨᱤᱠᱟ ᱚᱱᱟ ᱠᱚᱨᱮ ᱛᱚ ᱟᱹᱰᱤ ᱟᱹᱰᱤ ᱤᱭᱟᱹ ᱫᱤᱥᱚᱢ ᱠᱟᱱᱟ ᱛᱚ, ᱚᱱᱟ ᱠᱚᱫᱚ ᱢᱟᱱᱮ ᱯᱷᱟᱥᱴ ᱣᱟᱨᱞᱰ ᱠᱚ ᱞᱟᱹᱭᱟ, ᱢᱟᱱᱮ ᱚᱱᱟ ᱫᱚ ᱟᱹᱰᱤ ᱠᱤᱥᱟᱹᱬ ᱫᱤᱥᱚᱢ ᱠᱟᱱᱟ ᱛᱚ, ᱚᱱᱟ ᱫᱚ ᱟᱹᱰᱤ ᱫᱤᱱ ᱠᱷᱚᱱᱟᱜ ᱜᱮ ᱠᱚᱢᱯᱤᱭᱩᱴᱟᱨ ᱢᱮᱱᱟᱜᱼᱟ᱾ ᱢᱟᱱᱮ ᱟᱵᱚᱨᱮᱱ ᱦᱟᱲᱟᱢ ᱛᱟᱠᱚ, ᱟᱵᱚᱨᱮᱱ ᱢᱟᱱᱮ ᱴᱷᱟᱹᱠᱩᱵᱟ ᱛᱟᱠᱚ ᱡᱚᱠᱷᱚᱱ ᱠᱷᱚᱱ ᱠᱚ ᱦᱩᱭ ᱠᱟᱱᱟ, ᱛᱚᱠᱷᱚᱱ ᱠᱷᱚᱱ ᱜᱮ ᱤᱱᱰᱤᱭᱟ ᱨᱮᱫᱚ, ᱢᱟᱱᱮ ᱥᱚᱨᱤ, ᱤᱱᱰᱤᱭᱟ ᱞᱟᱹᱭ ᱫᱟ, ᱟᱢᱮᱨᱤᱠᱟ ᱨᱮᱫᱚ ᱠᱚᱢᱯᱤᱭᱩᱴᱟᱨ ᱟᱵᱤᱥᱠᱟᱨ ᱟᱠᱟᱱᱟ᱾ ᱢᱮᱱᱠᱷᱟᱱ ᱟᱵᱚᱣᱟᱜ ᱤᱱᱰᱤᱭᱟ ᱨᱮᱫᱚ ᱯᱳᱭᱞᱳ ᱠᱚᱢᱯᱤᱭᱩᱴᱟᱨ ᱦᱤᱡᱩᱜ ᱠᱟᱱᱟ ᱢᱟᱱᱮ ᱟᱹᱰᱤ ᱛᱟᱭᱚᱢ, ᱟᱹᱰᱤ ᱛᱟᱭᱚᱢ, ᱢᱟᱱᱮ ᱤᱝᱨᱮᱡᱽ ᱟᱢᱚᱞ ᱠᱷᱚᱱ ᱟᱹᱰᱤ ᱯᱚᱨᱮ ᱠᱚᱢᱯᱤᱭᱩᱴᱟᱨ ᱦᱤᱡᱩᱜ ᱠᱟᱱᱟ᱾ ᱟᱨᱦᱚᱸ ᱵᱮᱝᱜᱚᱞ ᱨᱮᱫᱚ, ᱟᱵᱚᱣᱟᱜ ᱵᱮᱝᱜᱚᱞ ᱨᱮ ᱡᱚᱠᱷᱚᱱ CPM ᱥᱚᱨᱠᱟᱨᱮ ᱛᱟᱦᱮᱸ ᱠᱟᱱᱟᱭ, CPM ᱥᱚᱨᱠᱟᱨ ᱫᱚ ᱟᱨᱦᱚᱸ ᱱᱚᱣᱟ ᱨᱮᱱᱟᱜ ᱮᱜᱮᱱᱥᱴ ᱨᱮ ᱪᱟᱞᱟᱣ ᱞᱮᱱᱟᱭ᱾ ᱵᱟᱲᱟᱭ ᱯᱮ, ᱠᱚᱢᱯᱤᱭᱩᱴᱟᱨ ᱦᱮᱡ ᱵᱟᱝ ᱜᱟᱱᱚᱜᱼᱟ, ᱚᱱᱟ ᱞᱟᱹᱜᱤᱫ ᱠᱚ ᱯᱨᱚᱛᱤᱵᱟᱫᱮᱫ ᱛᱟᱦᱮᱸᱫ ᱠᱚ, ᱠᱚᱢᱯᱤᱭᱩᱴᱟᱨ ᱟᱹᱜᱩ ᱵᱟᱝ ᱜᱟᱱᱚᱜᱼᱟ᱾ ᱠᱤᱱᱛᱩ ᱟᱴᱚᱠ ᱫᱟᱲᱮᱭᱟᱫᱟ ᱠᱚ ᱠᱤ? ᱞᱟᱹᱭ ᱯᱮ, ᱟᱴᱚᱠ ᱫᱟᱲᱮᱭᱟᱫᱟ ᱠᱚ ᱠᱤ ᱠᱚᱢᱯᱤᱭᱩᱴᱟᱨ? ᱵᱟᱝᱟ, ᱵᱟᱝ ᱠᱚ ᱟᱴᱚᱠ ᱫᱟᱲᱮᱭᱟᱫᱟ᱾ ᱦᱮᱸ᱾ ᱟᱫᱚ ᱱᱤᱛᱚᱜ ᱠᱟᱛᱷᱟ ᱯᱮ ᱞᱟᱹᱭᱟ ᱡᱮ ᱪᱮᱫᱟᱜ ᱩᱱᱠᱩ CPM ᱥᱚᱨᱠᱟᱨ ᱪᱮᱫᱟᱜ ᱮ ᱟᱴᱚᱠᱮᱫ ᱛᱟᱦᱮᱸᱫ ᱡᱮ ᱠᱚᱢᱯᱤᱭᱩᱴᱟᱨ ᱡᱟᱛᱮ ᱵᱟᱝ ᱦᱤᱡᱩᱜ ᱢᱟ, ᱪᱮᱫᱟᱜ ᱮ ᱪᱟᱹᱭ ᱠᱟᱱ ᱛᱟᱦᱮᱸᱫ? ᱠᱟᱨᱚᱱ ᱫᱚ ᱦᱩᱭᱩᱜ ᱠᱟᱱᱟ, ᱚᱱᱟ ᱨᱮᱱᱟᱜ ᱢᱤᱫᱴᱟᱝ ᱮᱢᱚᱱ ᱠᱟᱨᱚᱱ ᱠᱟᱱᱟ, ᱚᱱᱟ ᱫᱚ ᱞᱟᱸᱫᱟ ᱵᱩᱡᱷᱟᱹᱣ ᱯᱮᱭᱟ᱾ ᱠᱟᱨᱚᱱ ᱩᱱᱠᱩ ᱠᱚ ᱞᱟᱹᱭᱮᱫ ᱛᱟᱦᱮᱸᱫ ᱡᱮ ᱤᱝᱨᱮᱡᱽ ᱩᱱᱫᱤᱱ ᱠᱚ ᱥᱟᱥᱚᱱ ᱠᱮᱫ ᱵᱚᱱᱟ, ᱵᱤᱫᱮᱥ ᱨᱮᱱ ᱦᱚᱲ ᱩᱱᱫᱤᱱ ᱠᱚ ᱥᱟᱥᱚᱱ ᱠᱮᱫ ᱵᱚᱱᱟ, ᱵᱤᱫᱮᱥᱤ ᱳᱭᱮᱥᱴᱟᱨᱱ ᱠᱟᱞᱪᱟᱨ ᱟᱵᱚᱣᱟᱜ ᱵᱷᱟᱨᱚᱛ ᱫᱤᱥᱚᱢ ᱨᱮ ᱵᱚᱞᱚ ᱦᱚᱪᱚ ᱵᱟᱝ ᱜᱟᱱᱚᱜᱼᱟ᱾ ᱳᱭᱮᱥᱴᱟᱨᱱ ᱠᱟᱞᱪᱟᱨ ᱵᱟᱢ ᱵᱚᱞᱚᱭᱟ, ᱵᱟᱢ ᱵᱚᱞᱚᱭᱟ, ᱵᱟᱹᱲᱤᱡᱟᱜ ᱫᱚ ᱟᱞᱚᱢ ᱵᱚᱞᱚᱭᱟ᱾ ᱳᱭᱮᱥᱴᱟᱨᱱ ᱠᱟᱞᱪᱟᱨ ᱡᱮᱢᱚᱱ ᱵᱟᱹᱲᱤᱡᱟᱜ ᱛᱚ ᱟᱹᱰᱤ ᱠᱤᱪᱷᱩ ᱢᱮᱱᱟᱜ ᱛᱟᱠᱚᱣᱟ, ᱡᱟᱦᱟᱸ ᱵᱷᱟᱜᱮᱭᱟᱜ ᱠᱟᱱᱟ ᱚᱱᱟ ᱫᱚ ᱮᱠᱥᱮᱯᱴ ᱢᱮ᱾ ᱟᱫᱚ ᱯᱚᱨᱮᱛᱮ ᱠᱤᱱᱛᱩ ᱚᱱᱟ ᱤᱭᱟᱹ ᱫᱚᱠᱚ ᱥᱤᱠᱟᱹᱨ ᱫᱚᱠᱚ ᱥᱤᱠᱟᱹᱨ ᱠᱮᱫᱟ ᱡᱮ ᱵᱟᱝ, ᱟᱠᱚᱣᱟᱜ ᱢᱟᱱᱮ ᱚᱱᱟ ᱠᱚᱝᱜᱨᱮᱥ ᱥᱚᱨᱠᱟᱨ ᱟᱨ ᱱᱩᱠᱩᱣᱟᱜ ᱡᱟᱦᱟᱸ ᱤᱭᱟᱹ ᱠᱷᱟᱹᱛᱤᱨ ᱱᱚᱜᱼᱚᱭ ᱠᱚᱢᱯᱤᱭᱩᱴᱟᱨ ᱦᱮᱡ ᱛᱮ ᱞᱮᱴ ᱮᱱᱟ, ᱚᱱᱟ ᱠᱷᱟᱹᱛᱤᱨ ᱜᱮ ᱟᱵᱚ ᱟᱹᱰᱤ ᱯᱚᱨᱮᱛᱮ ᱠᱚᱢᱯᱤᱭᱩᱴᱟᱨ ᱵᱚᱱ ᱧᱟᱢ ᱠᱟᱫᱟ᱾ ᱟᱵᱚᱨᱮᱱ ᱦᱟᱲᱟᱢ ᱠᱚᱫᱚ ᱠᱚᱢᱯᱤᱭᱩᱴᱟᱨ ᱫᱚ ᱢᱮᱫᱦᱟ ᱜᱮ ᱧᱮᱞ ᱜᱮ ᱵᱟᱠᱚ ᱧᱮᱞ ᱠᱟᱫᱟ, ᱵᱟᱝ ᱧᱮᱞ ᱠᱟᱛᱮ ᱜᱮ ᱵᱮᱪᱟᱨᱤ ᱜᱚᱡ ᱮᱱᱟᱠᱚ᱾ ᱦᱮᱸ ᱥᱮ? ᱟᱵᱚᱨᱮᱱ ᱵᱟᱵᱟ ᱛᱟᱠᱚ ᱠᱚᱢᱯᱤᱭᱩᱴᱟᱨ ᱠᱟᱹᱴᱤᱡ ᱢᱮᱫ ᱛᱮᱠᱚ ᱧᱮᱞ ᱠᱟᱫᱟ, ᱛᱟᱨᱯᱚᱨᱮ ᱫᱚ ᱟᱵᱚ ᱫᱚ ᱱᱤᱛᱚᱜ ᱵᱚᱱ ᱤᱭᱩᱡᱽ ᱫᱟᱵᱚᱱ ᱠᱚᱢᱯᱤᱭᱩᱴᱟᱨ᱾ ᱟᱫᱚ ᱠᱚᱢᱯᱤᱭᱩᱴᱟᱨ ᱢᱟᱱᱮ ᱡᱮ ᱦᱟᱱᱮ ᱰᱮᱥᱠᱴᱚᱯ, ᱞᱮᱯᱴᱚᱯ, ᱚᱱᱟ ᱥᱩᱢᱩᱝ ᱫᱚ ᱵᱟᱝ᱾ ᱠᱚᱢᱯᱤᱭᱩᱴᱟᱨ ᱢᱟᱱᱮ ᱟᱯᱮᱭᱟᱜ ᱢᱳᱵᱟᱭᱤᱞ ᱦᱚᱸ ᱢᱤᱫᱴᱟᱝ ᱠᱚᱢᱯᱤᱭᱩᱴᱟᱨ ᱠᱟᱱᱟ, ᱢᱤᱱᱤ ᱠᱚᱢᱯᱤᱭᱩᱴᱟᱨ ᱞᱟᱹᱭ ᱜᱟᱱᱚᱜᱼᱟ, ᱵᱩᱡᱽ ᱫᱟᱯᱮ? ᱛᱚ ᱠᱟᱛᱷᱟ ᱫᱚ ᱱᱚᱝᱠᱟ ᱠᱟᱱᱟ ᱡᱮ ᱡᱟᱦᱟᱸ ᱢᱤᱫᱴᱟᱝ ᱨᱮᱵᱷᱩᱞᱮᱥᱚᱱ ᱦᱤᱡᱩᱜᱼᱟ, ᱡᱟᱦᱟᱸ ᱢᱤᱫᱴᱟᱝ ᱨᱮᱵᱷᱩᱞᱮᱥᱚᱱ ᱦᱤᱡᱩᱜᱼᱟ, ᱚᱱᱟ ᱫᱚ ᱟᱢ ᱫᱚ ᱠᱤᱱᱛᱩ ᱵᱟᱢ ᱟᱴᱚᱠ ᱫᱟᱲᱮᱭᱟᱜᱼᱟ᱾ ᱡᱟᱦᱟᱸ ᱛᱤᱱᱟᱹᱜ ᱮᱢ ᱪᱮᱥᱴᱟᱭ ᱨᱮᱦᱚᱸ, ᱥᱚᱨᱠᱟᱨᱮ ᱪᱮᱥᱴᱟᱭ ᱟᱨ ᱡᱟᱦᱟᱸᱭ ᱪᱮᱥᱴᱟᱭ, ᱚᱱᱟ ᱫᱚ ᱟᱴᱚᱠ ᱜᱮ ᱵᱟᱭ ᱟᱴᱚᱠ ᱫᱟᱲᱮᱭᱟᱜᱼᱟ᱾ ᱥᱮᱨᱚᱠᱚᱢ ᱠᱨᱤᱯᱴᱳ ᱠᱟᱨᱮᱱᱥᱤ, ᱱᱚᱜᱼᱚᱭ ᱡᱮ ᱰᱤᱡᱤᱴᱟᱞ ᱠᱟᱨᱮᱱᱥᱤ, ᱱᱚᱣᱟ ᱦᱚᱸ ᱥᱚᱨᱠᱟᱨᱮ ᱟᱴᱚᱠ ᱪᱮᱥᱴᱟᱭ ᱨᱮᱦᱚᱸᱭ, ᱱᱚᱣᱟ ᱫᱚ ᱵᱟᱝ ᱠᱚ ᱟᱴᱚᱠ ᱫᱟᱲᱮᱭᱟᱜᱼᱟ᱾ ᱵᱩᱡᱷᱟᱹᱣ ᱠᱮᱫᱟ ᱯᱮ? ᱛᱚ ᱚᱱᱟ ᱠᱷᱟᱹᱛᱤᱨ ᱜᱤᱧ ᱞᱟᱹᱭᱫᱟ ᱡᱮ ᱚᱱᱟ ᱥᱚᱢᱚᱭ ᱡᱟᱦᱟᱸ ᱡᱚᱠᱷᱚᱱ ᱠᱚᱢᱯᱤᱭᱩᱴᱟᱨ ᱵᱚᱞᱚᱭᱮᱱᱟ, ᱠᱚᱢᱯᱤᱭᱩᱴᱟᱨ ᱵᱚᱞᱚ ᱥᱚᱢᱚᱭ ᱡᱟᱦᱟᱸᱭ ᱦᱟᱲᱟᱢ ᱠᱚᱠᱚ ᱞᱟᱹᱭ ᱞᱮᱫᱟ, ᱵᱮᱪᱟᱨᱮ ᱜᱚᱡ ᱮᱱᱟ ᱠᱚ ᱥᱮ ᱵᱟᱧᱪᱟᱣ ᱢᱮᱱᱟᱜ ᱠᱚᱜᱮᱭᱟ, ᱡᱟᱦᱟᱸᱭ ᱦᱟᱲᱟᱢ ᱠᱚᱠᱚ ᱞᱟᱹᱭ ᱞᱮᱫᱟ ᱡᱮ ᱱᱚᱣᱟ ᱥᱮᱬᱟ ᱠᱟᱛᱮ ᱪᱮᱫ ᱦᱩᱭᱩᱜᱼᱟ ᱭᱟ, ᱥᱮᱭ ᱛᱚ ᱠᱷᱟᱛᱟ ᱠᱚᱞᱚᱢ ᱯᱮᱱ ᱯᱮᱯᱟᱨ ᱟᱛᱮ ᱜᱮ ᱚᱞ ᱦᱩᱭᱩᱜ ᱛᱟᱵᱚᱱᱟ᱾ ᱢᱮᱱᱠᱷᱟᱱ ᱱᱮᱛᱟᱨ ᱫᱚ ᱩᱱᱠᱩ ᱦᱟᱲᱟᱢ ᱜᱮ ᱟᱡ ᱛᱮᱜᱮ ᱟᱡ ᱟᱡ ᱛᱮᱜᱮ, "ᱢᱟᱭᱟ, ᱯᱷᱮᱥᱵᱩᱠ ᱨᱮ ᱠᱟᱹᱴᱤᱡ ᱤᱭᱟᱹ ᱠᱷᱩᱞᱟᱹᱣᱟᱹᱧ ᱢᱮ, ᱮᱠᱟᱣᱩᱱᱴ ᱠᱷᱩᱞᱟᱹᱣ ᱠᱟᱹᱛᱤᱧ ᱢᱮ, ᱢᱟᱭᱟ, ᱤᱭᱟᱹ ᱤᱭᱩᱴᱤᱭᱩᱵᱽ ᱧᱮᱞ ᱥᱮᱬᱟᱧ ᱢᱮ", ᱱᱮᱛᱟᱨ ᱠᱚ ᱞᱟᱹᱭᱟ ᱥᱮ ᱵᱟᱝ? ᱛᱟᱦᱚᱞᱮ ᱩᱱᱠᱩ ᱫᱚ ᱯᱷᱳᱢᱳ ᱠᱚ ᱢᱮᱛᱟ ᱠᱚᱣᱟ, ᱯᱷᱤᱭᱟᱨ ᱚᱯᱷ ᱢᱤᱥᱤᱝ ᱟᱣᱩᱴ᱾ ᱢᱟᱱᱮ ᱱᱮᱛᱟᱨᱟᱜ ᱡᱟᱦᱟᱸ ᱡᱩᱜᱽ, ᱡᱩᱜᱽ ᱥᱟᱶᱛᱮ ᱩᱱᱠᱩ ᱫᱚ ᱚᱸᱰᱮ ᱵᱟᱹᱱᱩᱜ ᱠᱚᱣᱟ᱾ ᱛᱚ ᱚᱱᱟ ᱠᱷᱟᱹᱛᱤᱨ ᱤᱧ ᱞᱟᱹᱭᱫᱟ, ᱡᱟᱦᱟᱸ ᱨᱮᱵᱷᱩᱞᱩᱥᱚᱱᱟᱨᱤ ᱡᱤᱱᱤᱥ, ᱡᱟᱦᱟᱸ ᱢᱟᱱᱮ ᱟᱯᱠᱟᱢᱤᱝ ᱴᱮᱠᱱᱳᱞᱚᱡᱤ, ᱚᱱᱟ ᱠᱚᱫᱚ ᱵᱟᱝ ᱰᱤᱱᱟᱭ ᱠᱟᱛᱮ, ᱵᱤᱥᱮᱥ ᱠᱚᱨᱮ ᱡᱟᱦᱟᱸᱭ ᱢᱟᱱᱮ ᱤᱭᱟᱝ ᱠᱚᱲᱟ ᱠᱟᱱᱟ ᱯᱮ, ᱡᱟᱦᱟᱸᱭ ᱫᱚ ᱦᱩᱭᱩᱜ ᱠᱟᱱᱟ 30 ᱵᱷᱤᱛᱤᱨ ᱨᱮ, ᱮᱠᱪᱩᱭᱮᱞᱤ ᱡᱷᱚᱛᱚ ᱜᱮ ᱥᱮᱬᱟ ᱞᱟᱹᱠᱛᱤ ᱠᱟᱱᱟ, ᱥᱮᱬᱟ ᱛᱮᱱᱟᱜ ᱫᱚ ᱡᱷᱚᱛᱚ ᱜᱮ, ᱡᱷᱚᱛᱚ ᱦᱚᱲ ᱜᱮ ᱥᱮᱬᱟ ᱞᱟᱹᱠᱛᱤ ᱠᱟᱱ ᱛᱟᱵᱚᱱᱟ᱾ ᱵᱤᱥᱮᱥ ᱠᱚᱨᱮ ᱡᱟᱦᱟᱸᱭ 30 ᱵᱷᱤᱛᱤᱨ ᱨᱮ ᱮᱡᱽ ᱛᱟᱯᱮ, ᱡᱟᱦᱟᱸᱭ 21, 22, 21 ᱠᱷᱚᱱᱟᱜ, 20 ᱠᱷᱚᱱᱟᱜ ᱮᱠᱫᱚᱢ 30 ᱵᱚᱪᱷᱚᱨ ᱵᱷᱤᱛᱤᱨ ᱨᱮ ᱵᱚᱭᱮᱥ ᱛᱟᱯᱮ, ᱟᱯᱮ ᱫᱚ ᱠᱤᱱᱛᱩ AI, ᱢᱟᱱᱮ ᱟᱨᱴᱤᱯᱷᱤᱥᱤᱭᱟᱞ ᱤᱱᱴᱮᱞᱤᱡᱮᱱᱥ, ᱱᱚᱜᱼᱚᱭ ᱵᱞᱚᱠ ᱪᱮᱱ ᱴᱮᱠᱱᱳᱞᱚᱡᱤ, ᱠᱨᱤᱯᱴᱳ ᱠᱟᱨᱮᱱᱥᱤ, ᱱᱚᱣᱟ ᱠᱚᱫᱚ, ᱱᱚᱣᱟ ᱠᱚ ᱵᱚᱛᱚᱨ ᱠᱟᱛᱮ ᱟᱞᱚᱯᱮ ᱪᱳᱠᱳ ᱵᱟᱲᱟᱜᱼᱟ᱾ ᱟᱨ ᱱᱚᱣᱟ ᱠᱚ ᱟᱨ ᱟᱞᱚᱯᱮ ᱤᱜᱱᱳᱨ ᱟᱯᱮ ᱡᱮ ᱵᱟᱝ ᱭᱟ, ᱤᱧ ᱫᱚ ᱥᱮᱭ ᱛᱚ ᱥᱚᱨᱠᱟᱨᱤ ᱪᱟᱹᱠᱨᱤᱭᱟᱹᱧ, ᱤᱧ ᱫᱚ ᱪᱟᱹᱠᱨᱤᱧ ᱧᱟᱢᱟ, ᱤᱧ ᱫᱚ ᱱᱚᱝᱠᱟᱭᱤᱧ ᱦᱟᱱᱠᱟᱭᱤᱧ, ᱤᱧᱟᱹᱜ ᱫᱚ ᱪᱮᱫ ᱫᱚᱨᱠᱟᱨ? ᱡᱷᱚᱛᱚ ᱜᱮ, ᱡᱷᱚᱛᱚ ᱦᱚᱲᱟᱜ ᱜᱮ ᱫᱚᱨᱠᱟᱨ, ᱦᱮᱸ ᱥᱮ? ᱯᱷᱮᱥᱵᱩᱠ, ᱤᱭᱩᱴᱤᱭᱩᱵᱽ, ᱦᱳᱣᱟᱴᱥᱮᱯ ᱫᱚ ᱡᱷᱚᱛᱚ ᱦᱚᱲᱟᱜ ᱫᱚᱨᱠᱟᱨ᱾ ᱡᱚᱠᱷᱚᱱ ᱠᱚ ᱞᱟᱹᱭᱮᱫ ᱛᱟᱦᱮᱸᱫ, ᱛᱚ ᱟᱞᱮᱭᱟᱜ ᱫᱚ ᱫᱚᱨᱠᱟᱨ ᱵᱟᱹᱱᱩᱜᱼᱟ, ᱢᱮᱱᱠᱷᱟᱱ ᱱᱤᱛᱚᱜ ᱡᱷᱚᱛᱚ ᱦᱚᱲᱟᱜ ᱪᱤᱠᱟᱹᱛᱮ ᱫᱚᱨᱠᱟᱨᱚᱜ ᱠᱟᱱᱟ? ᱠᱟᱨᱚᱱ ᱚᱱᱟ ᱠᱚ ᱰᱤᱯᱮᱱᱰᱮᱱᱴ ᱜᱮᱭᱟ᱾ ᱱᱤᱛᱚᱜ ᱡᱩᱫᱤ ᱡᱟᱦᱟᱱᱟᱜ ᱢᱮᱛᱟᱢᱟ, ᱟᱢ ᱪᱟᱞᱟᱣ ᱠᱟᱱᱟᱢ ᱥᱚᱦᱨᱟᱭ ᱨᱮ, ᱢᱮᱛᱟᱢᱟᱭ, "ᱥᱚᱦᱨᱟᱭ ᱨᱮᱱᱟᱜ ᱪᱮᱫ ᱠᱚ ᱦᱩᱭᱩᱜ ᱠᱟᱱ ᱛᱟᱯᱮᱭᱟ, ᱢᱟᱥᱮ ᱦᱳᱣᱟᱴᱥᱮᱯ ᱛᱮ ᱵᱷᱤᱰᱤᱭᱳ ᱠᱚ ᱠᱳᱞᱟᱹᱧ ᱢᱮᱥᱮ, ᱥᱟᱠᱨᱟᱛ ᱨᱮ ᱪᱮᱫ ᱯᱮ ᱯᱤᱴᱷᱟᱹ ᱠᱮᱫᱟ, ᱦᱳᱣᱟᱴᱥᱮᱯ ᱛᱮ ᱠᱳᱞᱟᱹᱧ ᱢᱮᱥᱮ", ᱦᱮᱸ ᱥᱮ ᱵᱟᱝ? ᱛᱟᱦᱚᱞᱮ ᱦᱳᱣᱟᱴᱥᱮᱯ ᱛᱤᱱᱟᱹᱜ ᱠᱟᱹᱢᱤ ᱨᱮ ᱞᱟᱜᱟᱜ ᱠᱟᱱᱟ, ᱵᱩᱡᱽ ᱫᱟᱯᱮ? ᱟᱢ ᱡᱩᱫᱤ, ᱡᱟᱦᱟᱸᱭ ᱡᱩᱫᱤ ᱞᱟᱹᱭᱟᱭ ᱡᱮ ᱤᱧ ᱫᱚ ᱱᱚᱣᱟ ᱠᱚᱫᱚ ᱫᱚᱨᱠᱟᱨ ᱵᱟᱹᱱᱩᱜ ᱛᱤᱧᱟᱹ, ᱵᱟᱹᱧ ᱥᱮᱬᱟᱭᱟ, ᱤᱧ ᱫᱚ ᱦᱟᱱᱮ ᱯᱟᱹᱦᱤᱞ ᱦᱚᱲ ᱞᱮᱠᱟ ᱜᱤᱧ ᱛᱟᱦᱮᱱᱟ, ᱛᱟᱦᱚᱞᱮ ᱠᱷᱟᱱ ᱫᱚ ᱚᱱᱠᱟ ᱟᱢ ᱥᱟᱶᱛᱮ ᱚᱠᱚᱭ ᱦᱚᱸ ᱠᱟᱱᱮᱠᱴ ᱨᱮ ᱵᱟᱠᱚ ᱛᱟᱦᱮᱱᱟ᱾ ᱠᱟᱨᱚᱱ ᱱᱮᱛᱟᱨ ᱫᱚ ᱚᱱᱟ ᱡᱩᱜᱽ ᱫᱚ ᱵᱟᱝ ᱠᱟᱱᱟ ᱥᱮ, ᱪᱤᱴᱷᱤ ᱡᱩᱜᱽ ᱫᱚ ᱵᱟᱝ ᱠᱟᱱᱟ᱾ ᱪᱤᱴᱷᱤ ᱠᱳᱞ ᱟᱢᱟᱭ, ᱪᱤᱴᱷᱤ ᱛᱮᱢ, ᱛᱮᱦᱮᱧ ᱪᱤᱴᱷᱤᱢ ᱠᱳᱞᱟᱭᱟ ᱡᱮ ᱤᱧ ᱨᱩᱣᱟᱹᱜ ᱠᱟᱹᱱᱟᱹᱧ, ᱜᱟᱯᱟ ᱨᱟᱱ ᱠᱤᱨᱤᱧ ᱟᱹᱜᱩᱣᱟᱹᱧ ᱯᱮ, ᱟᱨ ᱚᱱᱟ ᱪᱤᱴᱷᱤ ᱠᱳᱞ ᱛᱮᱜᱮ ᱦᱟᱹᱱᱤ ᱫᱚ ᱟᱫᱚ ᱜᱚᱡ᱾ ᱦᱮᱸ ᱥᱮ ᱵᱟᱝ? ᱞᱟᱦᱟᱛᱮ ᱪᱤᱴᱷᱤ ᱡᱩᱜᱽ ᱨᱮᱫᱚ ᱚᱱᱠᱟ ᱦᱩᱭᱩᱜ ᱛᱟᱦᱮᱸᱫ ᱛᱚ, ᱨᱩᱣᱟᱹᱜ ᱠᱟᱹᱱᱟᱹᱧ, ᱯᱚᱭᱥᱟ ᱠᱳᱞᱟᱹᱧ ᱯᱮ, ᱟᱨ ᱟᱡ ᱵᱟᱵᱟ ᱚᱱᱟ ᱪᱤᱴᱷᱤ ᱧᱟᱢ ᱛᱮᱜᱮ, ᱟᱡ ᱜᱤᱫᱽᱨᱟᱹ ᱦᱳᱥᱴᱮᱞ ᱨᱮ ᱢᱮᱱᱟᱭᱟ, ᱠᱳᱞ ᱠᱟᱫᱮᱭᱟ ᱪᱤᱴᱷᱤ ᱡᱮ, "ᱵᱟᱵᱟ, ᱨᱩᱣᱟᱹᱜ ᱠᱟᱹᱱᱟᱹᱧ, ᱜᱟᱯᱟ ᱯᱚᱭᱥᱟ ᱠᱳᱞᱟᱹᱧ ᱯᱮ᱾" ᱫᱤᱭᱮ ᱟᱡ ᱵᱟᱵᱟ ᱴᱷᱮᱱ ᱡᱮ ᱦᱤᱞᱳᱜ ᱢᱤᱫ ᱢᱟᱥ ᱯᱚᱨᱮ ᱪᱤᱴᱷᱤ ᱪᱟᱞᱟᱣ ᱠᱟᱱᱟ, ᱚᱱᱛᱮ ᱫᱚ ᱟᱡ ᱜᱤᱫᱽᱨᱟᱹ ᱫᱚ ᱟᱫᱚ ᱵᱩᱡᱽ ᱫᱟᱲᱮᱭᱟᱜ ᱠᱟᱱᱟ ᱯᱮ ᱚᱵᱚᱥᱛᱷᱟ ᱠᱷᱟᱨᱟᱯ᱾ ᱛᱚ ᱚᱱᱟᱜᱮ ᱟᱨᱠᱤ, ᱟᱫᱚ ᱥᱮᱫᱟᱭ ᱡᱩᱜᱽ ᱞᱮᱠᱟ ᱫᱚ ᱟᱞᱚᱯᱮ ᱢᱚᱱᱮᱭᱟ ᱡᱮ ᱥᱮᱫᱟᱭ ᱡᱩᱜᱽ ᱜᱮ ᱚᱱᱠᱟ ᱫᱟᱜ ᱢᱟᱹᱰᱤ ᱡᱚᱢ ᱠᱟᱛᱮ ᱚᱱᱠᱟ ᱠᱟᱛᱮ ᱜᱮ ᱪᱟᱞᱟᱜᱼᱟ᱾ ᱢᱚᱴᱟᱢᱩᱴᱤ ᱡᱟᱦᱟᱸ ᱞᱮᱠᱟ ᱛᱮᱜᱮ ᱵᱟᱧᱪᱟᱣ ᱛᱟᱦᱮᱸ ᱞᱮᱠᱷᱟᱱ ᱜᱮ ᱜᱟᱱᱚᱜᱼᱟ, ᱠᱤᱱᱛᱩ ᱥᱩᱫᱷᱩ ᱵᱟᱧᱪᱟᱣ ᱛᱟᱦᱮᱸ ᱞᱮᱠᱷᱟᱱ ᱫᱚ ᱵᱟᱝ ᱜᱟᱱᱚᱜᱼᱟ᱾ ᱱᱮᱛᱟᱨ ᱫᱚ ᱱᱚᱣᱟ ᱡᱤᱱᱤᱥ ᱠᱚᱦᱚᱸ ᱥᱮᱬᱟᱭ ᱦᱩᱭᱩᱜ ᱛᱟᱵᱚᱱᱟ, ᱵᱩᱡᱽ ᱦᱩᱭᱩᱜ ᱛᱟᱵᱚᱱᱟ᱾ ᱠᱟᱨᱚᱱ ᱢᱤᱫ ᱫᱤᱱ ᱵᱟᱝ ᱢᱤᱫ ᱫᱤᱱ ᱱᱚᱣᱟ ᱨᱮᱢ ᱦᱤᱡᱩᱜ ᱜᱮᱭᱟ, ᱟᱢ ᱵᱩᱡᱽ ᱦᱩᱭᱩᱜ ᱛᱟᱢ ᱜᱮᱭᱟ᱾ ᱛᱚᱠᱷᱚᱱ ᱟᱫᱚᱢ ᱞᱟᱹᱭᱟ ᱡᱮ ᱚᱞ-ᱤᱛᱩᱱ ᱨᱤᱱᱤᱡ ᱩᱱᱤ ᱫᱟᱫᱟᱴᱟᱜ ᱵᱷᱟᱜᱮ ᱴᱷᱤᱠ ᱠᱟᱛᱷᱟ ᱜᱮ ᱞᱟᱹᱭ ᱞᱮᱫᱟᱭ, ᱠᱤᱱᱛᱩ ᱚᱱᱟ ᱥᱚᱢᱚᱭ ᱤᱧ ᱱᱚᱣᱟ ᱠᱟᱛᱷᱟ ᱵᱟᱹᱧ ᱟᱸᱡᱚᱢ ᱞᱮᱫ ᱛᱟᱭ ᱛᱟᱦᱮᱸᱫ᱾ ᱚᱱᱟ ᱠᱷᱟᱹᱛᱤᱨ ᱜᱮ ᱛᱮᱦᱮᱧ ᱫᱚ ᱱᱩᱱᱟᱹᱜ ᱛᱟᱭᱚᱢ ᱨᱮ ᱢᱤᱱᱟᱹᱧᱟ᱾ ᱛᱚ ᱢᱳᱴ ᱠᱟᱛᱷᱟ ᱡᱟᱦᱟᱸ ᱴᱷᱮᱱ ᱵᱟᱝ ᱡᱟᱦᱟᱸ ᱴᱷᱮᱱᱮᱢ ᱧᱟᱢ ᱜᱮᱭᱟ ᱟᱨᱠᱤ ᱱᱚᱣᱟ ᱧᱟᱢ ᱜᱮᱭᱟᱢ, ᱧᱟᱢ ᱜᱮᱭᱟᱢ᱾ ᱡᱟᱦᱟᱸᱭ ᱡᱮ ᱚᱱᱞᱟᱭᱤᱱ, ᱡᱟᱦᱟᱸᱭ ᱞᱟᱹᱭᱮᱫ ᱛᱟᱦᱮᱸᱫ ᱡᱮ ᱤᱧ ᱫᱚ ᱚᱱᱞᱟᱭᱤᱱ ᱫᱚ ᱵᱟᱹᱧ ᱯᱟᱹᱛᱭᱟᱹᱜᱼᱟ, ᱵᱟᱹᱧ ᱤᱭᱟᱹᱜᱼᱟ, ᱛᱮᱦᱮᱧ ᱫᱚ ᱟᱫᱷᱟᱨ ᱠᱟᱨᱰ ᱵᱮᱱᱟᱣ ᱞᱟᱹᱜᱤᱫ ᱛᱮ ᱚᱠᱟᱨᱮ ᱪᱟᱞᱟᱜ? ᱚᱱᱞᱟᱭᱤᱱ ᱥᱮᱱᱴᱟᱨ ᱪᱟᱞᱟᱜ ᱦᱩᱭᱩᱜ ᱠᱟᱱᱟ, ᱦᱮᱸ ᱥᱮ? ᱨᱮᱥᱚᱱ ᱛᱩᱞᱟᱹᱣ ᱞᱟᱹᱜᱤᱫ ᱯᱷᱤᱝᱜᱟᱨ ᱯᱨᱤᱱᱴ ᱞᱟᱜᱟᱜ ᱠᱟᱱᱟ᱾ ᱛᱟᱦᱚᱞᱮ ᱱᱚᱣᱟ ᱠᱚᱫᱚ ᱡᱷᱚᱛᱚ ᱰᱤᱡᱤᱴᱟᱞ ᱜᱮᱛᱚ ᱦᱩᱭᱩᱜ ᱠᱟᱱᱟ ᱥᱮ? ᱡᱟᱦᱟᱸᱭ ᱞᱟᱹᱭᱮᱫ ᱛᱟᱦᱮᱸᱫ ᱡᱮ ᱚᱱᱞᱟᱭᱤᱱ ᱵᱟᱹᱧ ᱯᱟᱹᱛᱭᱟᱹᱜᱼᱟ, ᱥᱮ ᱚᱸᱰᱮ ᱜᱮᱢ ᱦᱤᱡᱩᱜ ᱜᱮᱭᱟ᱾ ᱛᱚ ᱡᱟᱭᱦᱳᱠ, ᱟᱹᱰᱤ ᱠᱤᱪᱷᱩ ᱠᱟᱛᱷᱟᱧ ᱞᱟᱹᱭᱟᱫ ᱯᱮ ᱠᱨᱤᱯᱴᱳ ᱠᱟᱨᱮᱱᱥᱤ, ᱰᱤᱡᱤᱴᱟᱞ ᱠᱟᱨᱮᱱᱥᱤ ᱤᱫᱤ ᱠᱟᱛᱮ᱾ ᱟᱫᱚ ᱟᱵᱚᱣᱟᱜ ᱡᱟᱦᱟᱸ ᱢᱮᱱ ᱤᱭᱟᱹ ᱠᱟᱱᱟ, ᱚᱸᱰᱮᱧ ᱦᱮᱡ ᱞᱮᱱᱜᱮ, ᱪᱤᱠᱟ ᱠᱟᱛᱮ ᱟᱯᱮ ᱢᱤᱫᱴᱟᱝ ᱠᱚᱭᱮᱱ ᱯᱮ ᱧᱟᱢᱟ, ᱯᱷᱨᱤ ᱛᱮᱯᱮ ᱧᱟᱢᱟ᱾ ᱛᱚ ᱢᱚᱴᱟᱢᱩᱴᱤ ᱡᱚᱛᱚ ᱦᱚᱲᱟᱜ ᱜᱮ ᱴᱮᱞᱤᱜᱨᱟᱢ ᱫᱚᱯᱮ ᱤᱱᱥᱴᱚᱞ ᱠᱟᱫᱟ ᱛᱚ, ᱵᱟᱝ? ᱦᱮᱸ᱾ ᱟᱪᱪᱷᱟ᱾ ᱛᱚ ᱤᱧ ᱢᱮᱛᱟ ᱯᱮ ᱠᱟᱹᱱᱟᱹᱧ, ᱤᱧ ᱤᱧᱟᱹᱜ ᱥᱠᱨᱤᱱ ᱤᱧ ᱥᱮᱭᱟᱨ ᱠᱮᱫᱟ᱾ ᱤᱧ ᱤᱧᱟᱹᱜ ᱥᱠᱨᱤᱱ ᱤᱧ ᱥᱮᱭᱟᱨ ᱠᱮᱫᱟ᱾ ᱦᱮᱸ, 8ᱴᱟ ᱥᱚᱢᱚᱭ ᱠᱞᱟᱥ ᱠᱚ ᱡᱚᱭᱮᱱ ᱮᱫᱟ ᱱᱩᱠᱩ ᱜᱤᱫᱽᱨᱟᱹ, ᱤᱧ ᱫᱚ ᱟᱫᱚ ᱪᱮᱫ ᱤᱧ ᱢᱮᱛᱟ ᱠᱚᱣᱟ᱾ ᱡᱟᱭᱦᱳᱠ, ᱟᱫᱚ ᱱᱚᱜᱼᱚᱭ ᱥᱠᱨᱤᱱ ᱤᱧ ᱥᱮᱭᱟᱨ ᱠᱮᱫᱟ᱾ ᱥᱠᱨᱤᱱ ᱥᱮᱭᱟᱨ ᱠᱟᱛᱮ ᱤᱧ ᱦᱩᱭᱩᱜ ᱠᱟᱱᱟ ᱴᱮᱞᱤᱜᱨᱟᱢ ᱨᱤᱧ ᱦᱮᱡ ᱮᱱᱟ᱾ ᱛᱚ ᱱᱚᱣᱟ ᱠᱟᱹᱴᱤᱡ ᱢᱮᱛᱟ ᱯᱮᱜᱮ, ᱠᱤᱪᱷᱩ ᱠᱤᱪᱷᱩ ᱢᱤᱢ, ᱢᱟᱱᱮ ᱚᱞᱴ ᱠᱚᱭᱮᱱ ᱢᱮᱱᱟᱜᱼᱟ ᱟᱨ ᱢᱤᱢ ᱠᱚᱭᱮᱱ ᱢᱮᱱᱟᱜᱼᱟ᱾ ᱠᱨᱤᱯᱴᱳ ᱠᱟᱨᱮᱱᱥᱤ ᱵᱷᱤᱛᱤᱨ ᱨᱮᱦᱚᱸ ᱵᱟᱨᱭᱟ ᱨᱚᱠᱚᱢ ᱠᱟᱨᱮᱱᱥᱤ ᱢᱮᱱᱟᱜᱼᱟ, ᱢᱤᱫᱴᱟᱝ ᱫᱚ ᱚᱞᱴ ᱠᱚᱭᱮᱱ ᱟᱨ ᱢᱤᱫᱴᱟᱝ ᱫᱚ ᱦᱩᱭᱩᱜ ᱠᱟᱱᱟ ᱢᱤᱢ ᱠᱚᱭᱮᱱ᱾ ᱚᱞᱴ ᱠᱚᱭᱮᱱ ᱫᱚ ᱦᱩᱭᱩᱜ ᱠᱟᱱᱟ ᱚᱱᱟ ᱪᱮᱛᱟᱱ ᱫᱚ ᱵᱤᱥᱥᱟᱹᱥ ᱜᱟᱱᱚᱜᱼᱟ, ᱢᱟᱱᱮ ᱮᱠᱫᱚᱢ ᱵᱷᱮᱨᱤᱯᱷᱟᱭ, ᱡᱮᱱᱩᱭᱤᱱ᱾ ᱡᱮᱢᱚᱱ ᱵᱤᱴ ᱠᱚᱭᱮᱱ, ᱤᱛᱷᱤᱨᱤᱭᱟᱢ, BNB, ᱚᱱᱟ ᱠᱚᱫᱚ ᱦᱩᱭᱩᱜ ᱠᱟᱱᱟ ᱚᱞᱴ ᱠᱚᱭᱮᱱ ᱵᱷᱤᱛᱤᱨ ᱨᱮ ᱯᱟᱲᱟᱜᱼᱟ᱾ ᱢᱟᱱᱮ ᱱᱚᱣᱟ ᱫᱚ ᱵᱤᱥᱥᱟᱹᱥ ᱡᱳᱜᱽᱜᱚ ᱠᱚᱭᱮᱱ ᱠᱟᱱᱟ ᱟᱨᱠᱤ᱾ ᱱᱚᱣᱟ ᱠᱚᱫᱚ ᱢᱮᱱ ᱠᱚᱭᱮᱱ ᱞᱮᱠᱟᱛᱮ, ᱢᱟᱱᱮ ᱠᱨᱤᱯᱴᱳ ᱠᱟᱨᱮᱱᱥᱤ ᱨᱮᱱᱟᱜ ᱮᱠᱫᱚᱢ ᱯᱷᱟᱫᱟᱨ, ᱢᱟᱫᱟᱨ, ᱵᱨᱟᱫᱟᱨ ᱩᱱᱠᱩ ᱠᱟᱱᱟ ᱠᱚ᱾ ᱟᱨ ᱡᱟᱦᱟᱸ ᱢᱤᱢ ᱠᱚᱭᱮᱱ, ᱚᱱᱟ ᱠᱚᱫᱚ ᱦᱩᱭᱩᱜ ᱠᱟᱱᱟ ᱛᱮᱦᱮᱧ, ᱢᱟᱱᱮ ᱚᱱᱟ ᱠᱚᱨᱮᱱᱟᱜ ᱫᱚ ᱠᱳᱱᱳ ᱵᱷᱚᱝᱜᱤ ᱵᱟᱹᱱᱩᱜᱼᱟ᱾ ᱚᱱᱟ ᱫᱚ ᱨᱟᱹᱥᱠᱟᱹ ᱨᱟᱹᱥᱠᱟᱹ ᱛᱮᱠᱚ ᱵᱮᱱᱟᱣ ᱠᱟᱫᱟ, ᱟᱢ ᱞᱮᱠᱟᱱ ᱤᱧ ᱞᱮᱠᱟᱱ ᱦᱚᱲ ᱠᱚ ᱵᱮᱱᱟᱣ ᱠᱟᱫᱟ, ᱨᱟᱹᱥᱠᱟᱹ ᱨᱟᱹᱥᱠᱟᱹ ᱛᱮᱠᱚ ᱵᱮᱱᱟᱣ ᱠᱟᱫᱟ᱾ ᱟᱫᱚ ᱚᱱᱟ ᱨᱮᱱᱟᱜ ᱵᱷᱮᱞᱩ ᱫᱚ ᱠᱤᱱᱛᱩ ᱥᱟᱨᱟ ᱡᱤᱵᱚᱱ ᱫᱚ ᱢᱤᱫ ᱫᱚ ᱵᱟᱝ ᱛᱟᱦᱮᱱᱟ᱾ ᱛᱮᱦᱮᱧ ᱡᱩᱫᱤ 10 ᱴᱟᱠᱟ ᱛᱟᱦᱮᱱᱟ, ᱜᱟᱯᱟ ᱟᱫᱚ ᱚᱱᱟ ᱫᱚ 50 ᱯᱚᱭᱥᱟ ᱦᱩᱭ ᱫᱟᱲᱮᱭᱟᱜᱼᱟ, ᱟᱨ 10 ᱯᱚᱭᱥᱟ ᱦᱩᱭ ᱫᱟᱲᱮᱭᱟᱜᱼᱟ, ᱟᱨ 1 ᱯᱚᱭᱥᱟ ᱦᱩᱭ ᱫᱟᱲᱮᱭᱟᱜᱼᱟ᱾ ᱠᱤᱱᱛᱩ ᱵᱤᱴᱠᱚᱭᱮᱱ ᱨᱮᱱᱟᱜ ᱵᱷᱮᱞᱩ ᱫᱚ ᱡᱟᱦᱟᱸᱧ ᱢᱮᱛᱟᱫ ᱯᱮᱭᱟ, 85,000, 82, ᱥᱚᱨᱤ, 85 ᱞᱟᱠᱷᱥ, 82 ᱞᱟᱠᱷᱥ, ᱚᱱᱟ ᱡᱟ ᱵᱷᱮᱞᱩ ᱠᱟᱱᱟ, ᱚᱱᱟ ᱨᱮᱱᱟᱜ ᱵᱷᱮᱞᱩ ᱠᱚᱠᱷᱚᱱᱳ ᱡᱤᱨᱳ ᱫᱚ ᱵᱟᱝ ᱡᱤᱨᱳᱜᱼᱟ᱾ ᱦᱮᱸ ᱥᱮ? ᱚᱱᱟ ᱫᱚ ᱠᱚᱠᱷᱚᱱᱳ ᱢᱟᱱᱮ 1 ᱞᱟᱠᱷ ᱨᱮᱫᱚ ᱵᱟᱝ ᱦᱤᱡᱩᱜᱼᱟ᱾ ᱚᱱᱟ ᱨᱮᱱᱟᱜ ᱵᱷᱮᱞᱩ ᱫᱚ ᱳᱭ 80, ᱳᱭ 79 ᱞᱟᱠᱷᱥ ᱚᱱᱠᱟ ᱜᱮ ᱛᱟᱦᱮᱱᱟ᱾ ᱵᱩᱡᱽ ᱠᱮᱫᱟ ᱯᱮ? ᱵᱚᱨᱚᱝᱪᱚ ᱪᱮᱛᱟᱱ ᱥᱮᱫ ᱨᱟᱠᱟᱵᱼᱟ᱾ ᱡᱚᱛᱚ ᱫᱤᱱ ᱦᱤᱡᱩᱜᱼᱟ, ᱪᱮᱛᱟᱱ ᱥᱮᱫ ᱨᱟᱠᱟᱵᱼᱟ᱾ ᱤᱧ ᱡᱚᱠᱷᱚᱱ ᱱᱚᱣᱟ ᱠᱨᱤᱯᱴᱳ ᱠᱟᱨᱮᱱᱥᱤᱧ ᱵᱩᱡᱽ ᱠᱮᱫᱟ 2018 ᱥᱟᱞ ᱨᱮ, 2018 ᱥᱟᱞ ᱨᱮ ᱵᱤᱴᱠᱚᱭᱮᱱ ᱨᱮᱱᱟᱜ ᱵᱷᱮᱞᱩ ᱛᱟᱦᱮᱸ ᱠᱟᱱᱟ, ᱛᱤᱱᱟᱹᱜ ᱛᱟᱦᱮᱸ ᱠᱟᱱᱟ ᱛᱚᱠᱷᱚᱱ ᱫᱚ? ᱳᱭ 20 ᱞᱟᱠᱷ, 20 ᱞᱟᱠᱷ ᱚᱱᱠᱟ ᱛᱟᱦᱮᱸ ᱠᱟᱱᱟ᱾ ᱦᱮᱸ ᱥᱮ? ᱟᱫᱚ ᱤᱧ ᱫᱚ ᱟᱫᱚ ᱚᱱᱟ ᱫᱚ ᱵᱟᱹᱧ ᱦᱟᱛᱟᱣ ᱠᱟᱫᱟ ᱥᱮ, ᱤᱧ ᱦᱚᱸ ᱟᱯᱮ ᱞᱮᱠᱟᱧ ᱢᱚᱱᱮ ᱞᱮᱫᱟ ᱡᱮ ᱱᱚᱣᱟ ᱠᱚᱫᱚ ᱵᱮᱠᱟᱨ, ᱱᱚᱣᱟ ᱠᱚᱫᱚ ᱢᱟᱱᱮ ᱠᱚᱨᱟᱣ ᱠᱟᱛᱮ ᱠᱳᱱᱳ ᱞᱟᱵᱷ ᱵᱟᱹᱱᱩᱜᱼᱟ᱾ ᱛᱚ ᱟᱫᱚ ᱚᱱᱟ ᱠᱷᱟᱹᱛᱤᱨ ᱟᱫᱚ ᱱᱤᱛᱚᱜ ᱤᱧ ᱯᱚᱥᱛᱟᱜ ᱠᱟᱱᱟ᱾ ᱤᱧ ᱡᱩᱫᱤ ᱛᱚᱠᱷᱚᱱ ᱵᱤᱴᱠᱚᱭᱮᱱ ᱨᱮ ᱡᱩᱫᱤ 10,000, 20,000 ᱴᱟᱠᱟ ᱡᱩᱫᱤᱧ ᱤᱱᱵᱷᱮᱥᱴ ᱠᱮᱭᱟ, ᱛᱟᱦᱚᱞᱮ ᱚᱱᱟ ᱨᱮᱱᱟᱜ ᱦᱤᱥᱟᱹᱵ ᱞᱮᱠᱟᱛᱮ ᱛᱮᱦᱮᱧ ᱛᱤᱱᱟᱹᱜ ᱴᱟᱠᱟ ᱦᱩᱭ ᱠᱚᱜ ᱛᱤᱧᱟᱹ, ᱵᱩᱡᱽ ᱠᱮᱫᱟ ᱯᱮ? ᱛᱚ ᱛᱟᱦᱚᱞᱮ ᱚᱱᱠᱟ ᱠᱷᱟᱱ ᱫᱚ ᱟᱨ ᱢᱤᱫᱴᱟᱝ ᱠᱚᱭᱮᱱ ᱤᱧ ᱩᱫᱩᱜ ᱟᱯᱮ ᱠᱟᱱᱟ, ᱢᱤᱫᱴᱟᱝ ᱠᱚᱭᱮᱱ ᱤᱧ ᱩᱫᱩᱜ ᱟᱯᱮ ᱠᱟᱱᱟ, ᱱᱚᱜᱼᱚᱭ ᱵᱟᱭᱱᱟᱱᱥ ᱮᱯ, ᱦᱚᱸᱜᱼᱚ ᱱᱚᱣᱟ ᱜᱮ ᱤᱭᱟᱹ ᱛᱟᱯᱚᱥ, ᱦᱚᱸᱜᱼᱚ ᱱᱚᱣᱟ, ᱚᱱᱟᱜᱤᱧ ᱢᱮᱛᱟᱢ ᱠᱟᱱ ᱛᱟᱦᱮᱸᱫ ᱡᱮ ᱵᱟᱭᱱᱟᱱᱥ ᱢᱮᱱᱟᱜ ᱛᱟᱢᱟ ᱥᱮ ᱵᱟᱹᱱᱩᱜ ᱛᱟᱢᱟ᱾ ᱛᱚ ᱦᱚᱸᱜᱼᱚ ᱱᱟ ᱠᱚᱫᱚ ᱡᱚᱛᱚ, ᱱᱚᱣᱟ ᱫᱚ ᱵᱟᱭᱱᱟᱱᱥ ᱮᱠᱥᱪᱮᱧᱡᱽ ᱠᱟᱱᱟ, ᱱᱚᱣᱟ ᱫᱚ ᱠᱨᱤᱯᱴᱳ ᱠᱟᱨᱮᱱᱥᱤ ᱴᱨᱮᱰᱤᱝ ᱜᱟᱱᱚᱜᱼᱟ᱾ ᱛᱚ ᱱᱚᱣᱟ ᱮᱯ ᱦᱚᱸ ᱢᱤᱫ ᱫᱤᱱ ᱟᱯᱮᱧ ᱤᱱᱥᱴᱚᱞ ᱦᱚᱪᱚ ᱯᱮᱭᱟ ᱟᱨ ᱮᱠᱟᱣᱩᱱᱴ ᱤᱧ ᱵᱮᱱᱟᱣ ᱦᱚᱪᱚ ᱯᱮᱭᱟ᱾ ᱦᱚᱸᱜᱼᱚ ᱱᱚᱰᱮ ᱡᱟᱦᱟᱸ ᱠᱚᱭᱮᱱ ᱠᱚᱯᱮ ᱧᱮᱞ ᱮᱫᱟ, ᱦᱚᱸᱜᱼᱚᱭ BNB, ᱯᱳᱭᱞᱳ ᱦᱚᱸᱜᱼᱚᱭ BNB ᱚᱞ ᱢᱮᱱᱟᱜᱼᱟ ᱥᱮ, ᱧᱟᱢ ᱫᱟᱯᱮ BNB? ᱦᱚᱸᱜᱼᱚᱭ BNB ᱨᱮᱱᱟᱜ ᱵᱷᱮᱞᱩ ᱫᱚ ᱦᱩᱭᱩᱜ ᱠᱟᱱᱟ, ᱛᱤᱱᱟᱹᱜ ᱦᱩᱭᱩᱜ ᱠᱟᱱᱟ? 698 ᱰᱚᱞᱟᱨ᱾ ᱟᱨ ᱱᱚᱣᱟ ᱫᱚ ᱤᱛᱷᱤᱨᱤᱭᱟᱢ ᱠᱟᱱᱟ, 698 ᱰᱚᱞᱟᱨ, ᱢᱟᱱᱮ 698 ᱰᱚᱞᱟᱨ᱾ ᱟᱨ ᱤᱱᱟᱹ ᱞᱟᱛᱟᱨ ᱨᱮ ᱢᱮᱱᱟᱜᱼᱟ ᱤᱛᱷᱤᱨᱤᱭᱟᱢ᱾ ᱤᱛᱷᱤᱨᱤᱭᱟᱢ ᱫᱚ ᱡᱟᱦᱟᱸᱧ ᱢᱮᱛᱟᱜ ᱯᱮᱭᱟ, ᱢᱟᱱᱮ ᱢᱮᱛᱟᱜ ᱯᱮᱭᱟ ᱡᱮ ᱵᱤᱴᱠᱚᱭᱮᱱ ᱯᱚᱨᱮ ᱤᱛᱷᱤᱨᱤᱭᱟᱢ ᱨᱮᱱᱟᱜ ᱵᱷᱮᱞᱩ, ᱦᱮᱸ ᱥᱮ? ᱛᱚ ᱵᱤᱴᱠᱚᱭᱮᱱ ᱯᱳᱭᱞᱳ ᱢᱮᱱᱟᱜᱼᱟ, ᱤᱱᱟᱹ ᱛᱟᱭᱚᱢ ᱤᱛᱷᱤᱨᱤᱭᱟᱢ᱾ ᱛᱚ ᱤᱛᱷᱤᱨᱤᱭᱟᱢ ᱨᱮᱱᱟᱜ ᱵᱷᱮᱞᱩ ᱛᱮᱦᱮᱧ ᱫᱚ ᱦᱩᱭᱩᱜ ᱠᱟᱱ ᱛᱟᱯᱮᱭᱟ, ᱢᱟᱱᱮ ᱱᱚᱣᱟ ᱫᱚ 36 ᱪᱟᱞᱟᱣ ᱞᱮᱱᱟ, 3672 ᱪᱟᱞᱟᱣ ᱞᱮᱱᱟ, ᱢᱟᱱᱮ 3038, 40 ᱩᱱᱟᱹᱜ ᱪᱟᱞᱟᱣ ᱞᱮᱱᱟ ᱟᱨᱠᱤ, ᱵᱩᱡᱽ ᱠᱮᱫᱟ ᱯᱮ? ᱢᱟᱱᱮ ᱫᱟᱫᱟ, ᱯᱨᱟᱭ ᱢᱤᱫᱴᱮᱱ ᱠᱩᱠᱞᱤ ᱢᱮᱱᱟᱜᱼᱟ᱾ ᱦᱮᱸ, ᱞᱟᱹᱭ ᱢᱮ᱾ ᱢᱟᱱᱮ ᱤᱛᱷᱤᱨᱤᱭᱟᱢ ᱦᱚᱸ ᱢᱤᱫᱴᱮᱱ ᱰᱤᱡᱤᱴᱟᱞ ᱠᱟᱨᱮᱱᱥᱤ ᱠᱟᱱᱟ? ᱦᱮᱸ, ᱤᱛᱷᱤᱨᱤᱭᱟᱢ ᱦᱚᱸ ᱢᱤᱫᱴᱟᱝ ᱰᱤᱡᱤᱴᱟᱞ ᱠᱟᱨᱮᱱᱥᱤ ᱠᱟᱱᱟ᱾ ᱛᱚ ᱱᱚᱝᱠᱟ ᱟᱹᱰᱤ ᱩᱥᱛᱟᱹᱨ ᱠᱟᱨᱮᱱᱥᱤ ᱢᱮᱱᱟᱜᱼᱟ, ᱰᱤᱡᱤᱴᱟᱞ ᱠᱟᱨᱮᱱᱥᱤ ᱦᱟᱡᱟᱨ ᱦᱟᱡᱟᱨ ᱞᱟᱠᱷ ᱞᱟᱠᱷ ᱠᱟᱨᱮᱱᱥᱤ ᱢᱮᱱᱟᱜᱼᱟ᱾ ᱟᱫᱚ ᱵᱷᱚᱨᱥᱟ ᱡᱳᱜᱽᱜᱚ ᱫᱚ ᱦᱩᱭᱩᱜ ᱠᱟᱱᱟ ᱱᱚᱜᱼᱚᱭ ᱤᱛᱷᱤᱨᱤᱭᱟᱢ, ᱵᱤᱴᱠᱚᱭᱮᱱ, BNB, ᱦᱮᱸ, ᱚᱱᱮ ᱚᱱᱠᱟᱱ ᱠᱚᱭᱮᱱ ᱠᱚᱫᱚ, ᱱᱚᱣᱟ ᱠᱚᱫᱚ ᱚᱞᱴ ᱠᱚᱭᱮᱱ ᱠᱚ ᱞᱟᱹᱭᱟ, ᱟᱨ ᱱᱚᱣᱟ ᱠᱚᱫᱚ ᱢᱟᱱᱮ ᱢᱮᱱ ᱠᱚᱭᱮᱱ ᱞᱟᱹᱭ ᱜᱟᱱᱚᱜᱼᱟ, ᱢᱮᱱ ᱠᱚᱭᱮᱱ, ᱦᱮᱸ ᱥᱮ᱾ ᱛᱚ ᱦᱚᱸᱜᱼᱚᱭ, ᱦᱚᱸᱜᱼᱚᱭ ᱛᱚ ᱛᱤᱱᱟᱹᱜ ᱟᱨᱟᱜ ᱫᱟᱜᱽ ᱯᱮ ᱧᱮᱧᱟᱢ ᱮᱫᱟ, ᱟᱨᱟᱜ ᱫᱟᱜᱽ ᱟᱨ ᱢᱤᱫᱴᱟᱝ ᱜᱨᱤᱱ ᱫᱟᱜᱽ, ᱜᱨᱤᱱ ᱯᱮ ᱧᱮᱧᱟᱢ ᱮᱫᱟ, ᱟᱨᱟᱜ ᱯᱮ ᱧᱮᱧᱟᱢ ᱮᱫᱟ, ᱟᱨᱟᱜ ᱟᱜ ᱫᱚ ᱦᱩᱭᱩᱜ ᱠᱟᱱᱟ ᱰᱟᱣᱩᱱ ᱠᱟᱱᱟ, ᱟᱨ ᱜᱨᱤᱱ ᱟᱜ ᱫᱚ ᱦᱩᱭᱩᱜ ᱠᱟᱱᱟ ᱪᱮᱛᱟᱱ ᱥᱮᱫ ᱨᱟᱠᱟᱵ ᱠᱟᱱᱟ᱾ ᱵᱩᱡᱽ ᱠᱮᱫᱟ ᱯᱮ? ᱱᱚᱜᱼᱚᱭ ᱠᱟᱹᱴᱤᱡ ᱡᱩᱢ ᱠᱟᱛᱮᱧ ᱩᱫᱩᱜ ᱟᱯᱮ ᱠᱟᱱᱟ᱾ ᱜᱨᱤᱱ ᱫᱚ ᱜᱨᱤᱱ ᱠᱷᱟᱱ ᱫᱚ ᱪᱮᱛᱟᱱ ᱥᱮᱫ ᱨᱟᱠᱟᱵ ᱠᱟᱱᱟ, ᱟᱨ ᱟᱨᱟᱜᱟᱜ ᱠᱷᱟᱱ ᱫᱚ ᱞᱟᱛᱟᱨ ᱥᱮᱫ᱾ ᱦᱚᱸᱜᱼᱚᱭ ᱡᱮ ᱦᱚᱸᱜᱼᱚᱭ ᱪᱮᱛᱟᱱ ᱨᱮ ᱡᱟᱦᱟᱸ ᱚᱱᱟ ᱪᱷᱩᱪᱟᱹ ᱞᱮᱠᱟ ᱫᱟᱜᱽ ᱢᱮᱱᱟᱜᱼᱟ ᱥᱮ, ᱜᱨᱤᱱ ᱨᱮᱱᱟᱜ ᱫᱚ ᱥᱚᱵ ᱥᱚᱢᱚᱭ ᱪᱮᱛᱟᱱ ᱥᱮᱫ ᱜᱮ ᱪᱷᱩᱪᱟᱹ ᱟᱠᱟᱱᱟ, ᱟᱨ ᱟᱨᱟᱜᱟᱜ ᱨᱮᱱᱟᱜ ᱫᱚ ᱵᱮᱥᱤ ᱫᱚ ᱞᱟᱛᱟᱨ ᱥᱮᱫ ᱜᱮ ᱪᱷᱩᱪᱟᱹ ᱟᱠᱟᱱᱟ᱾ ᱧᱮᱞ ᱫᱟᱯᱮ, ᱦᱚᱸᱜᱼᱚᱭ ᱞᱟᱛᱟᱨ ᱥᱮᱫ ᱜᱮ ᱤᱭᱟᱹ ᱠᱟᱱᱟ᱾ ᱛᱚ ᱦᱚᱸᱜᱼᱚ ᱱᱚᱣᱟ ᱠᱚᱫᱚ ᱦᱩᱭᱩᱜ ᱠᱟᱱᱟ, ᱱᱚᱣᱟ ᱫᱚ ᱴᱨᱮᱰᱤᱝ ᱡᱚᱠᱷᱚᱱ ᱡᱟᱦᱟᱸᱭ ᱠᱚ ᱴᱨᱮᱰᱟᱨᱟ, ᱴᱨᱮᱰᱤᱝ ᱟᱠᱚ, ᱩᱱᱠᱩ ᱱᱚᱣᱟ ᱥᱚᱵ ᱡᱤᱱᱤᱥ ᱠᱚ ᱵᱩᱡᱽ ᱟᱠᱚ᱾ ᱛᱚ ᱟᱯᱮ ᱫᱚ ᱱᱚᱣᱟ ᱠᱤ ᱥᱮᱭᱟᱨ ᱵᱟᱡᱟᱨ ᱞᱮᱠᱟ ᱠᱟᱹᱴᱤᱡ ᱫᱚ, ᱦᱮᱸ? ᱦᱮᱸ, ᱦᱮᱸ, ᱥᱮᱭᱟᱨ ᱢᱟᱨᱠᱮᱴ ᱞᱮᱠᱟ ᱱᱚᱣᱟ ᱡᱤᱱᱤᱥᱴᱟᱜ ᱫᱚ᱾ ᱟᱫᱚ ᱠᱟᱛᱷᱟ ᱫᱚ ᱦᱩᱭᱩᱜ ᱠᱟᱱᱟ, ᱥᱮᱭᱟᱨ ᱢᱟᱨᱠᱮᱴ, ᱥᱮᱭᱟᱨ ᱵᱟᱡᱟᱨ ᱠᱚᱫᱚ ᱚᱱᱟ ᱜᱚᱵᱷᱚᱨᱱᱢᱮᱱᱴ ᱮ ᱠᱚᱭᱚᱜ ᱠᱟᱢᱟᱭ, ᱪᱮᱫ ᱮᱢ ᱪᱤᱠᱟᱹᱭᱮᱫᱟ ᱵᱟᱢ ᱪᱤᱠᱟᱹᱭᱮᱫᱟ, ᱟᱨ ᱴᱮᱠᱥ ᱢᱟᱨᱟᱣ ᱛᱟᱢᱟᱭ᱾ ᱟᱨ ᱱᱚᱣᱟ ᱫᱚ ᱦᱩᱭᱩᱜ ᱠᱟᱱᱟ, ᱜᱚᱵᱷᱚᱨᱱᱢᱮᱱᱴ ᱠᱳᱱᱳ ᱴᱮᱠᱥ ᱯᱷᱮᱠᱥ ᱵᱟᱭ ᱢᱟᱨᱟᱣ ᱛᱟᱢᱟ᱾ ᱟᱫᱚ ᱚᱱᱟ ᱟᱢ ᱡᱩᱫᱤ ᱤᱱᱰᱤᱭᱟᱱ ᱠᱟᱨᱮᱱᱥᱤ ᱨᱮᱢ ᱟᱹᱜᱩᱭᱟ, ᱟᱢᱟᱜ ᱵᱮᱝᱠ ᱮᱠᱟᱣᱩᱱᱴ ᱨᱮᱢ ᱰᱟᱞᱟᱣᱟ, ᱛᱚᱵᱮᱱᱟᱭ ᱦᱟᱛᱟᱣ ᱛᱟᱢᱟ, ᱵᱟᱠᱷᱟᱱ ᱫᱚ ᱵᱟᱭ ᱤᱭᱟᱹ ᱛᱟᱢᱟ᱾ ᱟᱨ ᱥᱮᱭᱟᱨ ᱢᱟᱨᱠᱮᱴ ᱠᱚᱫᱚ ᱢᱮᱱᱩᱯᱩᱞᱮᱴ ᱜᱟᱱᱚᱜᱼᱟ, ᱢᱮᱱᱩᱯᱩᱞᱮᱴ ᱢᱟᱱᱮ ᱠᱚᱱᱴᱨᱳᱞ ᱫᱟᱲᱮᱭᱟᱜᱼᱟ ᱠᱚ᱾ ᱟᱨ ᱱᱚᱣᱟ ᱠᱚᱫᱚ ᱚᱠᱚᱭ ᱦᱚᱸ ᱠᱚᱱᱴᱨᱳᱞ ᱵᱟᱠᱚ ᱠᱚᱱᱴᱨᱳᱞ ᱫᱟᱲᱮᱭᱟᱜᱼᱟ᱾ ᱤᱛᱷᱤᱨᱤᱭᱟᱢ ᱨᱤᱱᱤᱡ ᱢᱟᱹᱞᱤᱠ ᱦᱚᱸ ᱵᱟᱹᱱᱩᱭᱟ, ᱵᱤᱴᱠᱚᱭᱮᱱ ᱨᱤᱱᱤᱡ ᱢᱟᱹᱞᱤᱠ ᱦᱚᱸ ᱵᱟᱹᱱᱩᱭᱟ, ᱱᱚᱣᱟ ᱨᱮᱱᱟᱜ ᱵᱮᱝᱠ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱱᱚᱣᱟ ᱠᱚᱫᱚ ᱟᱢ ᱤᱧ, ᱟᱢ ᱦᱚᱸ ᱡᱩᱫᱤᱢ ᱠᱤᱨᱤᱧᱟ, ᱟᱢ ᱦᱚᱸ ᱢᱟᱹᱞᱤᱠ ᱠᱟᱱᱟᱢ, ᱤᱧ ᱦᱚᱸ ᱡᱩᱫᱤᱧ ᱠᱤᱨᱤᱧᱟ, ᱤᱧ ᱦᱚᱸ ᱢᱟᱹᱞᱤᱠ ᱠᱟᱹᱱᱟᱹᱧ᱾ ᱱᱚᱜᱼᱚᱭ ᱡᱮ ᱤᱧᱟᱹᱜ ᱱᱚᱣᱟ ᱨᱮ ᱢᱮᱱᱟᱜ ᱛᱤᱧᱟᱹ, ᱤᱧᱟᱹᱜ ᱠᱚᱢᱯᱤᱭᱩᱴᱟᱨ ᱨᱮ, ᱤᱧᱟᱹᱜ ᱤᱛᱷᱤᱨᱤᱭᱟᱢ, ᱤᱧ ᱟᱫᱚ ᱠᱟᱛᱷᱟᱧ ᱢᱮᱛᱟ ᱯᱮ ᱠᱟᱱᱟ, ᱡᱚᱠᱷᱚᱱ 2018 ᱥᱟᱞ ᱨᱮ ᱤᱧ ᱟᱨ ᱫᱩᱞᱟᱞ ᱵᱚᱭᱦᱟ ᱚᱱᱟ ᱛᱩᱢᱫᱟᱜ ᱢᱤᱭᱩᱡᱤᱠ ᱮᱯ ᱨᱮᱱᱟᱜ ᱞᱤᱧ ᱠᱟᱹᱢᱤᱭᱮᱫ ᱛᱟᱦᱮᱸᱫ, ᱥᱴᱟᱨᱴᱟᱯ ᱞᱤᱧ ᱮᱦᱚᱵ ᱞᱮᱫ ᱛᱟᱦᱮᱸᱫ, ᱛᱚᱠᱷᱚᱱ ᱤᱛᱷᱤᱨᱤᱭᱟᱢ ᱨᱮᱱᱟᱜ ᱵᱷᱮᱞᱩ ᱛᱤᱱᱟᱹᱜ ᱛᱟᱦᱮᱸ ᱠᱟᱱᱟ ᱢᱮᱛᱟ ᱯᱮᱭᱟᱹᱧ? ᱱᱤᱛᱚᱜ ᱫᱚ ᱦᱩᱭᱩᱜ ᱠᱟᱱᱟ 3362, ᱢᱟᱱᱮ ᱚᱱᱟ ᱤᱧ ᱤᱱᱰᱤᱭᱟᱱ ᱠᱟᱨᱮᱱᱥᱤ ᱛᱮ ᱤᱭᱟᱹ ᱠᱟᱛᱮᱧ ᱩᱫᱩᱜ ᱟᱯᱮ ᱠᱟᱱᱟ ᱛᱤᱱᱟᱹᱜ ᱴᱟᱠᱟ ᱦᱩᱭᱩᱜ ᱠᱟᱱᱟ, ᱩᱫᱩᱜ ᱟᱯᱮ ᱠᱟᱹᱱᱟᱹᱧ, ᱛᱮᱦᱮᱧ ᱨᱮᱱᱟᱜ ᱵᱷᱮᱞᱩ ᱠᱟᱱᱟ ᱚᱱᱟ ᱫᱚ᱾ ᱰᱚᱞᱟᱨ ᱴᱩ INR, ᱢᱟᱱᱮ 3000 ᱰᱚᱞᱟᱨ ᱛᱚ, 3300, ᱛᱤᱱᱟᱹᱜ ᱵᱚᱱ ᱧᱮᱞ ᱠᱮᱫᱟ, 63᱾ ᱩᱯᱷ, ᱛᱩ, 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 ᱛᱩ᱾ 63᱾ ᱛᱤᱱᱟᱹᱜ ᱦᱩᱭᱩᱜ ᱠᱟᱱᱟ, ᱧᱮᱧᱟᱢ ᱫᱟᱯᱮ? ᱦᱮᱸ, ᱦᱮᱸ᱾ ᱛᱤᱱᱟᱹᱜ ᱦᱩᱭᱩᱜ ᱠᱟᱱᱟ? 2,88,820, ᱦᱮᱸ ᱥᱮ? 2,88,820 ᱴᱟᱠᱟ, ᱢᱟᱱᱮ ᱟᱵᱚᱣᱟᱜ ᱤᱱᱰᱤᱭᱟᱱ ᱠᱟᱨᱮᱱᱥᱤ ᱛᱮ 2 ᱞᱟᱠᱷᱥ 88, ᱢᱟᱱᱮ ᱯᱨᱟᱭ 3 ᱞᱟᱠᱷᱥ ᱜᱮ ᱜᱟᱱᱚᱜᱼᱟ, 3 ᱞᱟᱠᱷ ᱴᱟᱠᱟ᱾ 2018 ᱥᱟᱞ ᱨᱮ ᱱᱚᱣᱟ ᱨᱮᱱᱟᱜ ᱠᱚᱭᱮᱱ ᱢᱤᱫᱴᱟᱝ, ᱢᱟᱱᱮ ᱢᱤᱫᱴᱟᱝ ᱠᱚᱭᱮᱱ ᱨᱮᱱᱟᱜ ᱫᱟᱢ ᱱᱩᱱᱟᱹᱜ, ᱢᱤᱫᱴᱟᱝ ᱠᱚᱭᱮᱱ ᱨᱮᱱᱟᱜ, ᱵᱩᱡᱽ ᱫᱟᱯᱮ? ᱤᱛᱷᱤᱨᱤᱭᱟᱢ ᱢᱤᱫᱴᱟᱝ ᱠᱚᱭᱮᱱ ᱨᱮᱱᱟᱜ ᱫᱟᱢ ᱱᱩᱱᱟᱹᱜ, 3 ᱞᱟᱠᱷ ᱴᱟᱠᱟ᱾ ᱟᱫᱚ ᱟᱹᱞᱤᱧ ᱡᱚᱠᱷᱚᱱ 2018 ᱥᱟᱞ ᱨᱮ ᱡᱚᱠᱷᱚᱱ ᱫᱩᱞᱟᱞ ᱵᱚᱭᱦᱟ ᱛᱟᱹᱞᱤᱧ ᱱᱚᱣᱟ ᱠᱚᱞᱤᱧ ᱵᱩᱡᱮᱫ ᱛᱟᱦᱮᱸᱫ, ᱫᱩᱞᱟᱞ ᱵᱚᱭᱦᱟ ᱛᱚ ᱢᱟᱱᱮ ᱤᱱᱵᱷᱮᱥᱴ ᱦᱚᱸ ᱤᱱᱵᱷᱮᱥᱴ ᱞᱮᱫᱟ᱾ ᱟᱫᱚ ᱡᱚᱠᱷᱚᱱ ᱞᱤᱧ ᱜᱚᱞᱯᱚᱭᱮᱫ ᱛᱟᱦᱮᱸᱫ ᱧᱤᱫᱟᱹ ᱵᱮᱲᱟ, ᱱᱚᱝᱠᱟ ᱨᱟᱵᱟᱝ ᱫᱤᱱ ᱜᱮ ᱢᱤᱫᱴᱟᱝ ᱧᱤᱫᱟᱹ ᱠᱟᱱᱟ, ᱱᱚᱵᱷᱮᱢᱵᱚᱨ ᱨᱮᱱᱟᱜ, ᱦᱮᱸ, ᱱᱚᱵᱷᱮᱢᱵᱚᱨ ᱨᱮᱜᱮ ᱚᱱᱠᱟᱞᱤᱧ ᱜᱚᱞᱯᱚᱭᱮᱫ ᱛᱟᱦᱮᱸᱫ, ᱛᱚᱠᱷᱚᱱ ᱱᱚᱣᱟ ᱨᱮᱱᱟᱜ ᱵᱷᱮᱞᱩ ᱛᱤᱱᱟᱹᱜ ᱛᱟᱦᱮᱸ ᱠᱟᱱᱟ ᱤᱱᱰᱤᱭᱟᱱ ᱠᱟᱨᱮᱱᱥᱤ ᱛᱮ ᱵᱟᱲᱟᱭ ᱯᱮ? 10,000 ᱴᱟᱠᱟ᱾ ᱢᱟᱛᱨᱚ 10,000 ᱴᱟᱠᱟ᱾ ᱛᱚᱠᱷᱚᱱ ᱡᱩᱫᱤ ᱟᱹᱞᱤᱧ ᱡᱩᱫᱤ ᱢᱤᱫᱴᱟᱝ ᱠᱚᱭᱮᱱ ᱠᱤ ᱵᱟᱨᱭᱟ ᱠᱚᱭᱮᱱ ᱦᱟᱛᱟᱣ ᱠᱤᱧ, ᱢᱤᱫᱴᱟᱝ ᱵᱟᱨᱭᱟ ᱠᱚᱭᱮᱱ ᱦᱟᱛᱟᱣ ᱨᱮᱱᱟᱜ ᱫᱚ ᱛᱚᱠᱷᱚᱱ ᱫᱚ ᱯᱚᱭᱥᱟ ᱫᱚ ᱛᱟᱦᱮᱸ ᱠᱟᱱᱟ ᱯᱚᱠᱮᱴ ᱨᱮ, ᱵᱩᱫᱽᱫᱷᱤ ᱠᱟᱛᱮ ᱡᱩᱫᱤ ᱦᱟᱛᱟᱣ ᱦᱩᱭ ᱠᱚᱜᱼᱟ, ᱛᱮᱦᱮᱧ ᱫᱚ ᱛᱟᱦᱚᱞᱮ ᱛᱤᱱᱟᱹᱜ ᱴᱟᱠᱟ ᱨᱤᱱᱤᱡ ᱢᱟᱹᱞᱤᱠ ᱤᱧ ᱦᱩᱭ ᱠᱚᱜᱼᱟ? ᱵᱟᱨᱭᱟ ᱠᱚᱭᱮᱱ ᱡᱩᱫᱤ ᱤᱧ ᱴᱷᱮᱱ ᱛᱟᱦᱮᱸ ᱠᱚᱜᱼᱟ, ᱛᱟᱦᱚᱞᱮ ᱛᱤᱱᱟᱹᱜ, 3 ᱫᱩᱜᱩᱱᱮ 6, 6 ᱞᱟᱠᱷ ᱴᱟᱠᱟ ᱨᱤᱱᱤᱡ ᱢᱟᱹᱞᱤᱠ ᱤᱧ ᱦᱩᱭ ᱠᱚᱜᱼᱟ᱾ ᱱᱚᱣᱟ ᱫᱚ ᱟᱨᱦᱚᱸ ᱫᱤᱱ ᱫᱤᱱ ᱡᱮ ᱱᱩᱱᱟᱹᱜ ᱵᱷᱮᱞᱩ ᱛᱟᱦᱮᱱ ᱠᱟᱱᱟ ᱚᱱᱠᱟ ᱫᱚ ᱵᱟᱝ᱾ ᱦᱚᱞᱟ ᱢᱟᱦᱫᱮᱨ ᱫᱚ ᱱᱚᱣᱟ ᱨᱮᱱᱟᱜ ᱵᱷᱮᱞᱩ ᱟᱨᱦᱚᱸ ᱵᱟᱹᱲᱛᱤ ᱞᱮᱱᱟ, ᱯᱨᱟᱭ 3 ᱞᱟᱠᱷ ᱴᱟᱠᱟ ᱞᱮᱱᱟ᱾ ᱛᱮᱦᱮᱧ ᱫᱚ 2,88,000, ᱢᱮᱱᱠᱷᱟᱱ ᱦᱚᱞᱟ ᱢᱟᱦᱫᱮᱨ ᱫᱚ ᱱᱚᱣᱟ ᱨᱮᱱᱟᱜ ᱵᱷᱮᱞᱩ 3 ᱞᱟᱠᱷ ᱴᱟᱠᱟ ᱞᱮᱱᱟ᱾ ᱵᱩᱡᱽ ᱫᱟᱯᱮ? ᱢᱟᱱᱮ 2018 ᱨᱮ ᱢᱤᱫᱴᱮᱱ ᱠᱚᱭᱮᱱ ᱨᱮᱱᱟᱜ ᱫᱟᱢ ᱛᱟᱦᱮᱸ ᱠᱟᱱᱟ 10,000 ᱴᱟᱠᱟ᱾ 10,000᱾ ᱦᱮᱸ᱾ 10,000, ᱟᱪᱪᱷᱟ, ᱟᱪᱪᱷᱟ᱾ ᱛᱟᱦᱚᱞᱮ ᱛᱤᱱᱟᱹᱜ ᱮᱠᱥ ᱵᱟᱹᱲᱛᱤ ᱠᱟᱱᱟ, ᱛᱤᱱᱟᱹᱜ ᱜᱩᱱ ᱵᱟᱹᱲᱛᱤ ᱠᱟᱱᱟ? 2018, 19, 20, 21, 22, 23, 24, 25, 25 ᱛᱚ ᱱᱚᱜᱼᱚᱭ ᱮᱦᱚᱵ ᱟᱠᱟᱱᱟ᱾ 6 ᱵᱚᱪᱷᱚᱨ ᱛᱮ ᱛᱤᱱᱟᱹᱜ ᱛᱟᱦᱚᱞᱮ ᱵᱷᱮᱞᱩ, ᱛᱤᱱᱟᱹᱜ ᱮᱠᱥ ᱵᱟᱹᱲᱛᱤ ᱠᱟᱱᱟ, ᱵᱩᱡᱽ ᱯᱮ, ᱛᱤᱱᱟᱹᱜ ᱜᱩᱱᱟ, ᱛᱤᱱᱟᱹᱜ ᱜᱩᱱᱟ ᱨᱤᱴᱟᱨᱱ ᱠᱚ ᱧᱟᱢ ᱠᱟᱫᱟ, ᱵᱩᱡᱽ ᱯᱮ᱾ ᱢᱤᱫᱴᱟᱝ ᱦᱚᱲ ᱛᱟᱦᱚᱞᱮ, ᱟᱨ ᱢᱤᱫᱴᱟᱝ ᱜᱚᱞᱯᱚᱧ ᱢᱮᱛᱟ ᱯᱮᱜᱮ, ᱵᱤᱴᱠᱚᱭᱮᱱ ᱨᱮᱱᱟᱜ ᱜᱚᱞᱯᱚᱧ ᱢᱮᱛᱟ ᱯᱮᱜᱮ᱾ ᱡᱚᱠᱷᱚᱱ ᱵᱤᱴᱠᱚᱭᱮᱱ ᱯᱳᱭᱞᱳ ᱟᱵᱤᱥᱠᱟᱨ ᱮᱱᱟ, ᱦᱮᱸ ᱥᱮ, ᱦᱚᱸᱜᱼᱚᱭ ᱵᱤᱴᱠᱚᱭᱮᱱ ᱤᱧ ᱩᱫᱩᱜ ᱟᱯᱮ ᱠᱟᱱᱟ, BTC᱾ ᱡᱚᱠᱷᱚᱱ ᱵᱤᱴᱠᱚᱭᱮᱱ ᱯᱳᱭᱞᱳ ᱟᱵᱤᱥᱠᱟᱨ ᱠᱮᱫᱟ ᱠᱚ, ᱛᱚ ᱦᱚᱸᱜᱼᱚᱭ 95,000, ᱢᱟᱱᱮ ᱵᱩᱡᱽ ᱫᱟᱲᱮᱭᱟᱜ ᱠᱟᱱᱟ ᱯᱮ, ᱟᱹᱰᱤ ᱠᱷᱟᱨᱟᱯ ᱜᱮ ᱵᱩᱡᱷᱟᱹᱜ ᱠᱟᱱᱟ᱾ ᱛᱚ ᱵᱤᱴᱠᱚᱭᱮᱱ ᱫᱚ ᱯᱳᱭᱞᱳ ᱟᱵᱤᱥᱠᱟᱨ ᱞᱮᱱᱟ, ᱦᱟᱯᱮ ᱠᱟᱹᱴᱤᱡ ᱤᱧ ᱧᱮᱞᱟᱜ ᱜᱮ ᱤᱱᱯᱷᱚᱨᱢᱮᱥᱚᱱ᱾ 2009 ᱥᱟᱞ ᱨᱮ ᱥᱟᱨ᱾ 2009 ᱥᱟᱞ ᱨᱮ, ᱦᱳᱭ᱾ ᱛᱚ ᱚᱱᱟ ᱥᱚᱢᱚᱭ ᱢᱤᱫᱴᱟᱝ ᱜᱤᱫᱽᱨᱟᱹ, ᱢᱟᱱᱮ ᱩᱱᱠᱩ ᱟᱢᱮᱨᱤᱠᱟ ᱴᱟᱢᱮᱨᱤᱠᱟ ᱠᱚᱨᱮᱱ ᱜᱤᱫᱽᱨᱟᱹ ᱠᱚ ᱦᱩᱭᱩᱜᱼᱟ, ᱟᱵᱚ ᱞᱮᱠᱟᱱ ᱠᱚ ᱜᱤᱫᱽᱨᱟᱹ ᱠᱚ, ᱛᱚᱠᱷᱚᱱ ᱫᱚ ᱚᱱᱟ ᱨᱮᱱᱟᱜ ᱵᱷᱮᱞᱩ ᱛᱚ ᱩᱱᱟᱹᱜ ᱫᱚ ᱵᱟᱝ ᱛᱟᱦᱮᱸ ᱠᱟᱱᱟ ᱥᱮ, ᱛᱚᱠᱷᱚᱱ ᱫᱚ 1 ᱰᱚᱞᱟᱨ ᱦᱚᱸ ᱵᱟᱝ ᱛᱟᱦᱮᱸ ᱠᱟᱱᱟ, ᱚᱱᱟ ᱨᱮᱱᱟᱜ ᱵᱷᱮᱞᱩ ᱟᱹᱰᱤ ᱠᱚᱢ ᱛᱟᱦᱮᱸ ᱠᱟᱱᱟ᱾ 84 ᱯᱚᱭᱥᱟ ᱛᱟᱦᱮᱸ ᱠᱟᱱᱟ᱾ ᱟᱵᱚ ᱤᱱᱰᱤᱭᱟᱱ ᱢᱟᱱᱛᱮ 84 ᱯᱚᱭᱥᱟ ᱛᱟᱦᱮᱸ ᱠᱟᱱᱟ᱾ ᱦᱳᱭ, ᱦᱳᱭ, ᱦᱳᱭ᱾ ᱢᱤᱫᱴᱟᱝ ᱵᱷᱤᱰᱤᱭᱳ ᱨᱤᱧ ᱧᱮᱞ ᱞᱮᱫᱟ, ᱚᱱᱠᱟ ᱜᱮ ᱠᱤᱪᱷᱩ ᱯᱚᱭᱥᱟ ᱛᱟᱦᱮᱸ ᱠᱟᱱᱟ᱾ ᱟᱫᱚ ᱛᱚᱠᱷᱚᱱ ᱢᱤᱫᱴᱟᱝ ᱜᱤᱫᱽᱨᱟᱹ ᱴᱷᱮᱱ ᱟᱹᱰᱤ ᱩᱥᱛᱟᱹᱨ ᱵᱤᱴᱠᱚᱭᱮᱱ ᱛᱟᱦᱮᱸ ᱠᱟᱱᱟ᱾ ᱟᱫᱚ ᱪᱤᱠᱟᱹᱭ ᱛᱟᱦᱮᱸᱫ, ᱚᱱᱟ ᱵᱤᱴᱠᱚᱭᱮᱱ ᱛᱮ ᱯᱤᱡᱟ ᱠᱚᱭ ᱡᱚᱢ ᱵᱟᱲᱟᱭ ᱛᱟᱦᱮᱸᱫ, ᱵᱩᱡᱽ ᱠᱮᱫᱟ ᱯᱮ? ᱯᱤᱡᱟ ᱠᱚ, ᱚᱱᱟ ᱵᱤᱫᱮᱥ ᱨᱮᱛᱚ ᱚᱱᱟ ᱠᱚ ᱫᱟᱠᱟ ᱠᱚᱫᱚ ᱵᱟᱠᱚ ᱡᱚᱢᱟ ᱛᱚ, ᱚᱱᱟ ᱯᱤᱡᱟ, ᱚᱱᱟ ᱠᱚᱜᱮ ᱠᱚ ᱡᱚᱢ ᱵᱟᱲᱟᱭᱟ ᱛᱚ᱾ ᱟᱫᱚ ᱩᱱᱤ ᱜᱤᱫᱽᱨᱟᱹ ᱦᱩᱭᱩᱜ ᱠᱟᱱᱟ, ᱚᱱᱟ ᱵᱤᱴᱠᱚᱭᱮᱱ ᱛᱮ ᱯᱤᱡᱟ ᱠᱚᱭ ᱡᱚᱢ ᱵᱟᱲᱟᱭ ᱛᱟᱦᱮᱸᱫ, ᱚᱱᱟ ᱠᱚ ᱮᱢ ᱠᱟᱛᱮ᱾ ᱟᱫᱚ ᱟᱪᱠᱟ ᱜᱮ ᱟᱫᱚ ᱚᱱᱟ ᱟᱫᱚ ᱡᱚᱠᱷᱚᱱ ᱵᱷᱮᱞᱩ ᱵᱟᱹᱱᱩᱜᱼᱟ, ᱱᱚᱣᱟ ᱫᱚ ᱚᱠᱚᱭ ᱦᱚᱸ ᱵᱟᱠᱚ ᱯᱟᱹᱛᱭᱟᱹᱜ ᱠᱟᱱᱟ, ᱚᱠᱚᱭ ᱦᱚᱸ ᱪᱮᱫ ᱵᱟᱠᱚ ᱪᱤᱠᱟᱹᱭᱮᱫᱟ᱾ ᱟᱫᱚ ᱩᱱᱤ ᱜᱤᱫᱽᱨᱟᱹ ᱦᱚᱸᱭ ᱦᱤᱲᱤᱧ ᱪᱟᱵᱟ ᱞᱮᱫᱟ, ᱵᱩᱡᱽ ᱫᱟᱯᱮ? ᱟᱹᱰᱤ ᱩᱥᱛᱟᱹᱨ ᱵᱤᱴᱠᱚᱭᱮᱱ ᱛᱟᱦᱮᱸ ᱠᱟᱱ ᱛᱟᱭᱟ, ᱦᱤᱲᱤᱧ ᱪᱟᱵᱟ ᱞᱮᱫᱟᱭ᱾ ᱟᱫᱚ ᱟᱪᱠᱟ ᱜᱮ ᱱᱚᱣᱟ ᱨᱮᱱᱟᱜ ᱵᱷᱮᱞᱩ ᱡᱚᱠᱷᱚᱱ ᱵᱟᱹᱲᱛᱤ ᱠᱟᱱᱟ, ᱩᱱᱤ ᱜᱤᱫᱽᱨᱟᱹ ᱛᱚᱠᱷᱚᱱ ᱟᱫᱚ ᱯᱟᱸᱡᱟᱭ ᱪᱷᱩᱴᱟᱹᱣ ᱠᱟᱱᱟ, ᱞᱟᱹᱭᱫᱟ, "ᱤᱧᱟᱹᱜ ᱚᱠᱟᱨᱮ ᱵᱤᱴᱠᱚᱭᱮᱱ ᱛᱟᱦᱮᱸ ᱠᱟᱱ ᱛᱤᱧᱟᱹ?" ᱟᱫᱚ ᱚᱱᱠᱟ ᱮᱠᱥᱪᱮᱧᱡᱽ ᱨᱮ ᱛᱟᱦᱮᱸ ᱠᱟᱱ ᱛᱟᱭᱟ, ᱟᱫᱚ ᱯᱟᱸᱡᱟ ᱯᱟᱸᱡᱟ ᱛᱮ ᱧᱟᱢ ᱠᱟᱫ ᱛᱟᱭᱟ, ᱚᱱᱟ ᱧᱮᱞ ᱠᱟᱛᱮ ᱩᱱᱤ ᱫᱚ ᱟᱡ ᱜᱮ ᱵᱷᱟᱹᱲᱩᱢ ᱵᱷᱟᱜ᱾ ᱢᱟᱱᱮ ᱵᱩᱡᱽ ᱫᱟᱯᱮ, ᱚᱱᱟ ᱥᱚᱢᱚᱭ ᱨᱮᱱᱟᱜ 2009 ᱥᱟᱞ ᱨᱮᱱᱟᱜ ᱠᱟᱛᱷᱟᱧ ᱞᱟᱹᱭᱫᱟ᱾ 2009 ᱥᱟᱞ ᱨᱮᱫᱚ ᱡᱚᱛᱚ ᱦᱚᱲ ᱴᱷᱮᱱ ᱜᱮ 1000 2000 ᱴᱟᱠᱟ ᱡᱩᱫᱤ ᱛᱟᱦᱮᱸ ᱠᱚᱜᱼᱟ, ᱟᱵᱚᱨᱮᱱ ᱵᱟᱵᱟ ᱛᱟᱠᱚ ᱡᱩᱫᱤ ᱱᱚᱣᱟ ᱠᱚᱠᱚ ᱵᱩᱡᱽ ᱠᱮᱭᱟ, ᱛᱟᱦᱚᱞᱮ ᱛᱚᱠᱷᱚᱱ 1000 2000 ᱴᱟᱠᱟ ᱠᱟᱛᱮ ᱡᱩᱫᱤ ᱵᱤᱴᱠᱚᱭᱮᱱ ᱠᱚ ᱦᱟᱛᱟᱣ ᱫᱚᱦᱚ ᱠᱮᱭᱟ, ᱛᱚᱠᱷᱚᱱ ᱫᱚ ᱤᱱᱴᱟᱨᱱᱮᱴ ᱨᱮᱦᱚᱸ ᱛᱚ ᱢᱚᱱᱮ ᱦᱚᱭ ᱵᱟᱝ ᱵᱚᱞᱚ ᱟᱠᱟᱱᱟ᱾ ᱪᱤᱠᱟᱹ ᱛᱮᱠᱚ ᱦᱟᱛᱟᱣᱟ? ᱤᱱᱴᱟᱨᱱᱮᱴ ᱪᱷᱟᱲᱟ ᱛᱚ ᱵᱟᱝ ᱜᱟᱱᱚᱜᱼᱟ᱾ ᱛᱟᱹᱣ ᱨᱮᱦᱚᱸ 2009 ᱠᱷᱚᱱ ᱟᱵᱚᱣᱟᱜ ᱫᱤᱥᱚᱢ ᱨᱮ ᱤᱱᱴᱟᱨᱱᱮᱴ ᱵᱚᱞᱚ ᱟᱠᱟᱱᱟ ᱛᱚ 10 ᱯᱚᱨᱮ ᱜᱮ ᱞᱟᱹᱭ ᱜᱟᱱᱚᱜᱼᱟ᱾ ᱦᱮᱸ, 10 ᱯᱚᱨᱮ ᱜᱮ᱾ ᱦᱳᱭ, ᱛᱚᱠᱷᱚᱱ ᱡᱩᱫᱤ 10, 11, 12, ᱟᱫᱚ 11, 12 ᱫᱚ ᱚᱱᱟ ᱫᱚ ᱚᱱᱟ ᱠᱳᱞᱠᱟᱛᱟ ᱢᱮᱴᱨᱳ ᱥᱤᱴᱤ, ᱢᱩᱢᱵᱟᱭ, ᱫᱤᱞᱞᱤ, ᱚᱱᱟ ᱠᱚᱨᱮ ᱜᱮ ᱛᱟᱦᱮᱸ ᱠᱟᱱᱟ, ᱦᱮᱸ ᱥᱮ? ᱛᱟᱨᱯᱚᱨᱮ ᱛᱚ ᱰᱤᱥᱴᱨᱤᱠᱴ ᱥᱤᱴᱤ ᱨᱮ ᱦᱮᱡ ᱮᱱᱟ, ᱛᱟᱨᱯᱚᱨᱮ ᱛᱚ ᱱᱮᱛᱟᱨ ᱟᱹᱛᱩ ᱫᱤᱥᱚᱢ ᱨᱮ ᱡᱤᱭᱳ ᱪᱟᱞᱟᱣᱮᱱ ᱛᱮ ᱱᱮᱛᱟᱨ ᱵᱚᱱ ᱧᱟᱢ ᱫᱟᱵᱚᱱ᱾ ᱢᱟᱱᱮ ᱛᱤᱱᱟᱹᱜ ᱯᱚᱨᱮ, ᱚᱱᱟ ᱥᱚᱢᱚᱭ ᱡᱟᱦᱟᱸᱭ ᱡᱩᱫᱤ ᱟᱵᱚᱨᱮᱱ ᱜᱮ ᱪᱟᱹᱠᱨᱤ ᱵᱟᱞᱟ ᱦᱚᱲ ᱠᱚᱦᱚᱸ ᱡᱩᱫᱤ ᱠᱟᱹᱴᱤᱡ ᱵᱩᱫᱽᱫᱷᱤ ᱛᱟᱦᱮᱸ ᱠᱚᱜ ᱛᱟᱠᱚᱣᱟ, ᱡᱟᱦᱟᱸᱭ ᱡᱩᱫᱤ ᱫᱤᱞᱞᱤ, ᱢᱩᱢᱵᱟᱭ, ᱠᱳᱞᱠᱟᱛᱟ, ᱵᱷᱩᱵᱽᱱᱮᱥᱚᱨ, ᱨᱟᱸᱪᱤ ᱠᱚᱨᱮ ᱠᱚ ᱛᱟᱦᱮᱱ ᱠᱟᱱᱟ, ᱩᱱᱠᱩᱣᱟᱜ ᱡᱩᱫᱤ ᱠᱟᱹᱴᱤᱡ ᱵᱩᱫᱽᱫᱷᱤ ᱛᱟᱦᱮᱸ ᱠᱚᱜᱼᱟ, ᱚᱱᱟ ᱠᱚᱠᱚ ᱦᱟᱛᱟᱣ ᱫᱚᱦᱚ ᱠᱮᱭᱟ, ᱵᱤᱴᱠᱚᱭᱮᱱ ᱠᱚᱠᱚ ᱦᱟᱛᱟᱣ ᱫᱚᱦᱚ ᱠᱮᱭᱟ, ᱛᱟᱦᱚᱞᱮ ᱛᱤᱱᱟᱹᱜ ᱴᱟᱠᱟ ᱨᱮᱱ ᱢᱟᱹᱞᱤᱠ ᱠᱚ ᱦᱩᱭ ᱠᱚᱜᱼᱟ, ᱧᱮᱞ ᱫᱟᱯᱮ ᱛᱚ? ᱠᱚᱭᱮᱠ ᱠᱳᱴᱤ ᱴᱟᱠᱟ ᱨᱮᱱ ᱢᱟᱹᱞᱤᱠ ᱠᱚ ᱦᱩᱭ ᱠᱚᱜᱼᱟ᱾ ᱚᱱᱟ ᱵᱟᱫ ᱠᱟᱛᱮ ᱪᱮᱫ ᱠᱚ ᱪᱤᱠᱟᱹ ᱠᱟᱫᱟ? LIC ᱠᱟᱫᱟ ᱠᱚ, ᱟᱨ ᱠᱚ ᱪᱤᱠᱟᱹ ᱠᱟᱫᱟ, ᱢᱟᱱᱮ ᱵᱷᱩᱞ ᱵᱷᱟᱞ ᱡᱟᱭᱜᱟ ᱨᱮ ᱤᱱᱵᱷᱮᱥᱴ ᱠᱟᱛᱮ ᱡᱚᱛᱚ ᱪᱟᱵᱟ᱾ ᱥᱟᱹᱨᱤ ᱠᱟᱛᱷᱟ ᱜᱮ, ᱚᱱᱟ LIC ᱯᱷᱮᱞᱟᱭᱥᱤ ᱡᱩᱫᱤᱧ ᱞᱟᱹᱭᱟ, LIC ᱯᱷᱮᱞᱟᱭᱥᱤ ᱠᱷᱚᱱᱟᱜ ᱫᱚ ᱱᱚᱣᱟ ᱫᱚ ᱟᱹᱰᱤ ᱟᱹᱰᱤ ᱴᱟᱠᱟ ᱨᱤᱴᱟᱨᱱ ᱯᱮ ᱧᱟᱢᱟ᱾ ᱟᱫᱚ ᱢᱤᱫᱴᱟᱝ ᱡᱤᱱᱤᱥ ᱪᱮᱫ, ᱱᱚᱣᱟ ᱠᱚᱫᱚ ᱡᱮᱢᱚᱱ ᱨᱤᱴᱟᱨᱱ ᱮᱢ ᱧᱟᱢᱟ, ᱛᱮᱢᱚᱱ ᱜᱮ ᱠᱤᱱᱛᱩ ᱞᱚᱥ ᱦᱚᱸᱢ ᱞᱚᱥ ᱫᱟᱲᱮᱭᱟᱜᱼᱟ᱾ ᱠᱤᱱᱛᱩ ᱦᱚᱸᱜᱼᱚ ᱱᱚᱝᱠᱟᱱ ᱠᱚᱭᱮᱱ ᱨᱮ ᱡᱩᱫᱤ ᱚᱱᱟ ᱵᱤᱴᱠᱚᱭᱮᱱ, ᱤᱛᱷᱤᱨᱤᱭᱟᱢ, ᱚᱱᱟ ᱠᱚᱨᱮ ᱡᱩᱫᱤᱢ ᱤᱱᱵᱷᱮᱥᱴᱟ, ᱠᱤᱱᱛᱩ ᱚᱱᱟ ᱠᱚᱨᱮ ᱫᱚ ᱟᱫᱚ ᱱᱤᱛᱚᱜ ᱫᱚ ᱪᱤᱠᱟᱹᱛᱮᱢ ᱤᱱᱵᱷᱮᱥᱴᱟ? ᱱᱚᱣᱟ ᱠᱚᱨᱮᱱᱟᱜ ᱡᱟ ᱴᱟᱠᱟ, ᱢᱟᱱᱮ ᱱᱩᱱᱟᱹᱜ ᱴᱟᱠᱟ ᱠᱤ ᱢᱮᱱᱟᱜ ᱛᱟᱢᱟ? ᱟᱫᱚ ᱢᱤᱫᱴᱟᱝ ᱵᱤᱴᱠᱚᱭᱮᱱ ᱛᱚ ᱵᱟᱢ ᱦᱟᱛᱟᱣ ᱫᱟᱲᱮᱭᱟᱜᱼᱟ᱾ 0.00, ᱟᱢ 1000 ᱴᱟᱠᱟ ᱨᱮᱱᱟᱜ ᱵᱤᱴᱠᱚᱭᱮᱱ ᱮᱢ ᱦᱟᱛᱟᱣ ᱫᱟᱲᱮᱭᱟᱜᱼᱟ, 10,000 ᱴᱟᱠᱟ ᱨᱮᱱᱟᱜ ᱮᱢ ᱦᱟᱛᱟᱣ ᱫᱟᱲᱮᱭᱟᱜᱼᱟ, 1 ᱞᱟᱠᱷ ᱴᱟᱠᱟ ᱨᱮᱱᱟᱜ ᱮᱢ ᱦᱟᱛᱟᱣ ᱫᱟᱲᱮᱭᱟᱜᱼᱟ, 500 ᱴᱟᱠᱟ ᱨᱮᱱᱟᱜ ᱮᱢ ᱦᱟᱛᱟᱣ ᱫᱟᱲᱮᱭᱟᱜᱼᱟ, 200 ᱴᱟᱠᱟ ᱨᱮᱱᱟᱜ ᱮᱢ ᱦᱟᱛᱟᱣ ᱫᱟᱲᱮᱭᱟᱜᱼᱟ᱾ ᱟᱫᱚ ᱛᱤᱱᱟᱹᱜ, ᱟᱫᱚ 200 ᱴᱟᱠᱟ ᱨᱮᱱᱟᱜ ᱵᱤᱴᱠᱚᱭᱮᱱ ᱡᱩᱫᱤᱢ ᱦᱟᱛᱟᱣᱟ, ᱟᱫᱚ ᱚᱱᱟ ᱡᱩᱫᱤ ᱦᱟᱭᱚᱜᱼᱟ, ᱡᱩᱫᱤ ᱜᱨᱟᱯᱷ ᱨᱟᱠᱟᱵᱼᱟ, ᱛᱤᱱᱟᱹᱜ ᱛᱟᱢᱟ? 200 ᱴᱟᱠᱟ ᱫᱚ 250 ᱴᱟᱠᱟᱜ ᱛᱟᱢᱟ᱾ ᱦᱮᱸ ᱥᱮ? ᱡᱟᱦᱟᱸ ᱨᱮ ᱛᱤᱱᱟᱹᱜ ᱤᱱᱵᱷᱮᱥᱴᱢᱮᱱᱴ, ᱚᱱᱟ ᱨᱮ ᱩᱱᱟᱹᱜ ᱜᱮ ᱨᱤᱴᱟᱨᱱ᱾ ᱡᱩᱫᱤ 10,000 ᱴᱟᱠᱟᱢ ᱤᱱᱵᱷᱮᱥᱴᱟ, ᱚᱱᱟ ᱨᱮᱫᱚ ᱛᱚᱵᱮᱱᱟ ᱟᱢ 15,000 ᱴᱟᱠᱟᱢ ᱧᱟᱢᱟ᱾ ᱟᱢ 200 ᱴᱟᱠᱟ ᱤᱱᱵᱷᱮᱥᱴ ᱠᱟᱛᱮ ᱛᱚ ᱟᱨ 15,000 ᱴᱟᱠᱟ ᱫᱚ ᱵᱟᱢ ᱧᱟᱢᱟ, ᱛᱟᱦᱚᱞᱮ ᱚᱱᱟ ᱫᱚ ᱟᱹᱰᱤ ᱫᱤᱱ ᱞᱟᱜᱟᱣ ᱟᱢᱟ᱾ ᱚᱱᱟ ᱫᱚ ᱛᱚᱠᱷᱚᱱ ᱛᱟᱦᱮᱸ ᱠᱚᱜᱼᱟ, ᱡᱚᱠᱷᱚᱱ ᱫᱚ ᱦᱩᱭᱩᱜ ᱠᱟᱱᱟ ᱱᱤᱛᱚᱜ ᱱᱟᱣᱟ ᱱᱟᱣᱟ ᱠᱨᱤᱯᱴᱳ ᱠᱟᱨᱮᱱᱥᱤ ᱡᱟᱦᱟᱸ ᱠᱚ ᱞᱚᱧᱪᱚᱜ ᱠᱟᱱᱟ, ᱚᱱᱟ ᱠᱚ ᱚᱱᱟ ᱦᱩᱭ ᱫᱟᱲᱮᱭᱟᱜᱼᱟ᱾ ᱠᱤᱱᱛᱩ ᱠᱟᱛᱷᱟ ᱫᱚ ᱦᱩᱭᱩᱜ ᱠᱟᱱᱟ, ᱡᱟᱦᱟᱸ ᱢᱟᱱᱮ ᱢᱤᱢ ᱠᱚᱭᱮᱱ ᱨᱮᱱᱟᱜ ᱡᱟᱦᱟᱸ ᱠᱟᱛᱷᱟᱧ ᱞᱟᱹᱭᱫᱟ, ᱚᱱᱟ ᱫᱚ ᱢᱤᱢ ᱠᱚᱭᱮᱱ ᱫᱚ, ᱚᱱᱟ ᱫᱚ ᱠᱤᱱᱛᱩ ᱵᱷᱚᱨᱥᱟ ᱡᱳᱜᱽᱜᱚ ᱫᱚ ᱵᱟᱝ ᱠᱟᱱᱟ᱾ ᱟᱨ ᱚᱱᱟᱜᱮ ᱛᱮᱦᱮᱧ ᱚᱱᱟᱧ ᱥᱮᱬᱟ ᱟᱯᱮᱭᱟ, ᱢᱤᱢ ᱠᱚᱭᱮᱱ ᱟᱯᱮ ᱪᱮᱠᱟ ᱠᱟᱛᱮ ᱠᱳᱱᱳ ᱯᱚᱭᱥᱟ ᱵᱟᱝ ᱞᱟᱜᱟᱣ ᱯᱮᱭᱟ, ᱢᱟᱭᱱᱤᱝ ᱟᱯᱮ, ᱢᱟᱭᱱᱤᱝ ᱠᱟᱛᱮ ᱱᱚᱣᱟ ᱨᱮᱱᱟᱜ ᱮᱭᱟᱨ ᱰᱨᱚᱯ ᱦᱩᱭᱩᱜᱼᱟ᱾ ᱢᱟᱱᱮ ᱡᱚᱠᱷᱚᱱ ᱜᱮ ᱠᱳᱱᱳ ᱢᱤᱢ ᱠᱚᱭᱮᱱ ᱟᱨᱠᱤ, ᱢᱤᱢ ᱠᱚᱭᱮᱱ ᱱᱚᱜᱼᱚᱭ ᱢᱤᱫᱴᱟᱝ ᱢᱤᱢ ᱠᱚᱭᱮᱱᱤᱧ ᱠᱷᱩᱞᱟᱹᱣ ᱠᱟᱫᱟ, ᱚᱱᱟ ᱡᱩ ᱯᱷᱮᱢᱮᱞᱤ ᱚᱞ ᱢᱮᱱᱟᱜᱼᱟ᱾ ᱚᱱᱟ ᱯᱞᱮ ᱨᱤᱧ ᱠᱞᱤᱠ ᱠᱮᱫᱟ, ᱯᱞᱮ ᱨᱮ ᱠᱞᱤᱠ ᱞᱮᱱᱠᱷᱟᱱ ᱜᱮ ᱱᱚᱜᱼᱚ ᱱᱚᱝᱠᱟ ᱢᱤᱫᱴᱟᱝ ᱤᱱᱴᱟᱨᱯᱷᱮᱥ ᱦᱤᱡᱩᱜᱼᱟ᱾ ᱟᱨ ᱱᱚᱰᱮ ᱧᱟᱢ ᱫᱟᱯᱮ 23 days left for mining, ᱚᱱᱟ ᱞᱟᱛᱟᱨ ᱨᱮ ᱚᱞ ᱢᱮᱱᱟᱜᱼᱟ, ᱧᱟᱢ ᱫᱟᱯᱮ᱾ ᱛᱟᱨᱯᱚᱨᱮ ᱢᱤᱫᱴᱟᱝ ᱤᱱᱴᱟᱨᱯᱷᱮᱥ ᱱᱚᱝᱠᱟ ᱩᱰᱩᱠ ᱮᱱᱟ, ᱚᱱᱟ ᱫᱚ ᱢᱟᱭᱱᱤᱝ ᱫᱟᱹᱧ ᱤᱧ ᱫᱚ, ᱦᱮᱸ ᱥᱮ᱾ ᱛᱟᱨ ᱢᱟᱱᱮ ᱱᱚᱣᱟ ᱨᱤᱱᱤᱡ ᱢᱟᱹᱞᱤᱠ ᱤᱧ ᱦᱚᱸ ᱠᱟᱹᱱᱟᱹᱧ, ᱢᱟᱱᱮ ᱤᱧᱟᱹᱜ ᱠᱚᱢᱯᱤᱭᱩᱴᱟᱨ ᱥᱮ ᱤᱧᱟᱹᱜ ᱢᱳᱵᱟᱭᱤᱞ ᱨᱮᱦᱚᱸ ᱱᱚᱣᱟ ᱫᱚ ᱪᱟᱞᱟᱜ ᱠᱟᱱᱟ᱾ ᱦᱟᱱᱮ ᱵᱞᱚᱠ ᱪᱮᱱ ᱴᱮᱠᱱᱳᱞᱚᱡᱤ ᱵᱟᱹᱧ ᱞᱟᱹᱭ ᱠᱮᱫᱟ, ᱚᱱᱟ ᱠᱚᱜᱮ ᱵᱞᱚᱠ ᱪᱮᱱ ᱴᱮᱠᱱᱳᱞᱚᱡᱤ᱾ ᱱᱚᱜᱼᱚᱭ ᱡᱮ ᱱᱤᱛᱚᱜ ᱤᱧ ᱠᱟᱹᱢᱤᱭᱮᱫᱟᱹᱧ, ᱤᱧ ᱴᱷᱮᱱ ᱛᱤᱱᱟᱹᱜ ᱠᱚᱭᱮᱱ ᱡᱚᱢᱟᱣ ᱠᱟᱱᱟ, 1,33.9K᱾ ᱦᱚᱸᱜᱼᱚᱭ, ᱱᱚᱣᱟ ᱫᱚ ᱦᱚᱸᱜᱼᱚ ᱱᱩᱱᱟᱹᱜ ᱠᱚᱭᱮᱱ ᱤᱧ ᱴᱷᱮᱱ ᱡᱟᱣᱨᱟ ᱟᱠᱟᱱᱟ, ᱢᱟᱱᱮ ᱡᱩ ᱠᱚᱭᱮᱱ ᱠᱟᱱᱟ᱾ ᱟᱫᱚ ᱱᱚᱣᱟ ᱠᱚᱭᱮᱱ ᱨᱮᱱᱟᱜ ᱵᱷᱮᱞᱩ ᱠᱤ ᱟᱨ ᱵᱤᱴ ᱠᱚᱭᱮᱱ ᱥᱚᱢᱟᱱ? ᱩᱱᱟᱹᱜ ᱫᱚ ᱵᱟᱝ ᱠᱟᱱᱟ᱾ ᱱᱚᱣᱟ ᱨᱮᱱᱟᱜ ᱠᱚᱭᱮᱱ ᱫᱚ ᱢᱟᱱᱮ ᱮᱭᱟᱨ ᱰᱨᱚᱯ ᱟᱹᱣᱨᱤ ᱦᱩᱭᱩᱜᱼᱟ, ᱢᱟᱱᱮ ᱥᱚᱨᱤ, ᱦᱮᱸ, ᱮᱭᱟᱨ ᱰᱨᱚᱯ ᱟᱹᱣᱨᱤ ᱦᱩᱭᱩᱜᱼᱟ, ᱞᱤᱥᱴᱤᱝ ᱟᱹᱣᱨᱤ ᱦᱩᱭᱩᱜᱼᱟ᱾ ᱡᱚᱠᱷᱚᱱ ᱞᱤᱥᱴᱤᱝ ᱦᱩᱭᱩᱜᱼᱟ, ᱛᱚᱵᱮᱱᱟ ᱱᱚᱣᱟ ᱨᱮᱱᱟᱜ ᱵᱷᱮᱞᱩ ᱛᱤᱱᱟᱹᱜᱚᱜᱼᱟ, ᱛᱚᱵᱮᱱᱟ ᱵᱩᱡᱽ ᱧᱟᱢᱚᱜᱼᱟ᱾ ᱟᱫᱚ ᱟᱯᱮ ᱦᱚᱸ ᱱᱚᱣᱟ ᱨᱮᱯᱮ ᱡᱚᱭᱮᱱ ᱫᱟᱲᱮᱭᱟᱜᱼᱟ, ᱢᱟᱱᱮ ᱟᱯᱮ ᱦᱚᱸ ᱱᱚᱣᱟ ᱨᱮᱯᱮ ᱢᱟᱭᱱᱤᱝ ᱫᱟᱲᱮᱭᱟᱜᱼᱟ᱾ ᱢᱟᱭᱱᱤᱝ ᱠᱟᱛᱮ ᱱᱚᱣᱟ ᱠᱚᱭᱮᱱ ᱯᱮ ᱦᱟᱛᱟᱣ ᱫᱟᱲᱮᱭᱟᱜᱼᱟ᱾ ᱠᱚᱭᱮᱱ ᱦᱟᱛᱟᱣ ᱠᱟᱛᱮ ᱟᱯᱮ ᱦᱚᱸ ᱡᱚᱠᱷᱚᱱ ᱮᱭᱟᱨ ᱰᱨᱚᱯ ᱦᱩᱭᱩᱜᱼᱟ, ᱚᱱᱟ 23 ᱰᱮᱡᱽ ᱢᱮᱱᱟᱜᱼᱟ ᱛᱚ, 23 ᱫᱤᱱ ᱵᱟᱹᱠᱤ ᱢᱮᱱᱟᱜᱼᱟ, 23 ᱫᱤᱱ ᱯᱚᱨᱮ ᱟᱯᱮ ᱦᱚᱸ ᱠᱤᱱᱛᱩ ᱱᱚᱰᱮ ᱠᱷᱚᱱ ᱴᱟᱠᱟ ᱯᱮ ᱧᱟᱢ ᱫᱟᱲᱮᱭᱟᱜᱼᱟ᱾ ᱟᱫᱚ ᱤᱧ ᱢᱤᱫᱴᱟᱝ ᱱᱚᱜᱼᱚᱭ ᱛᱚᱨᱟᱧ ᱩᱫᱩᱜᱟᱜ ᱯᱮᱭᱟ᱾ ᱟᱫᱚ ᱤᱧ ᱢᱤᱫᱴᱟᱝ ᱤᱭᱟᱹᱧ ᱠᱩᱞ ᱟᱯᱮ ᱠᱟᱱᱟ, ᱢᱤᱫᱴᱟᱝ ᱪᱤᱠᱟ ᱠᱟᱛᱮ ᱯᱮ ᱡᱚᱭᱮᱱᱟ, ᱤᱧ ᱢᱤᱫᱴᱟᱝ ᱞᱤᱝᱠ ᱤᱧ ᱠᱩᱞ ᱟᱯᱮ ᱠᱟᱱᱟ᱾ ᱚᱱᱟ ᱞᱤᱝᱠ ᱨᱮ ᱠᱞᱤᱠ ᱠᱟᱛᱮ ᱟᱯᱮ ᱡᱚᱭᱮᱱ ᱦᱩᱭᱩᱜ ᱛᱟᱯᱮᱭᱟ᱾ ᱚᱱᱟ ᱞᱤᱝᱠ ᱤᱧ ᱠᱩᱞ ᱟᱯᱮ ᱠᱟᱱᱟ᱾ ᱟᱪᱪᱷᱟ, ᱟᱵᱚᱨᱮᱱ ᱠᱚᱲᱟ ᱠᱚᱫᱚ ᱦᱟᱯᱮ᱾ ᱥᱚᱨᱤ᱾ ᱟᱪᱪᱷᱟ, ᱦᱳᱣᱟᱴᱥᱮᱯ ᱨᱮ ᱞᱤᱝᱠ ᱤᱧ ᱠᱩᱞ ᱟᱯᱮᱭᱟ ᱥᱮ ᱱᱚᱣᱟ ᱱᱚᱰᱮ ᱜᱮ ᱞᱤᱝᱠ ᱤᱧ ᱠᱩᱞᱟ? ᱚᱱᱮ ᱟᱵᱚᱣᱟᱜ ᱡᱟᱦᱟᱸ ᱱᱤᱛᱚᱜ ᱢᱤᱴᱤᱝ ᱦᱩᱭᱩᱜ ᱠᱟᱱᱟ, ᱱᱚᱣᱟ ᱠᱚᱫᱚ ᱚᱱᱟᱜᱮ ᱟᱨᱠᱤ, ᱡᱟᱦᱟᱸᱭ ᱵᱟᱠᱚ ᱡᱚᱭᱮᱱᱟ, ᱟᱫᱚ ᱩᱱᱠᱩ ᱵᱟᱠᱚ ᱧᱟᱢᱟ ᱟᱨᱠᱤ᱾ ᱛᱟᱦᱞᱮ ᱤᱧ ᱪᱮᱥᱴᱟᱭᱮᱫᱟᱹᱧ ᱟᱵᱚᱣᱟᱜ ᱢᱮᱜᱟ ᱯᱨᱚᱡᱮᱠᱴ ᱨᱮ ᱢᱤᱫᱴᱟᱝ ᱞᱤᱝᱠ ᱤᱧ ᱡᱚᱭᱮᱱ ᱠᱮᱫᱟ, ᱞᱤᱝᱠ ᱤᱧ ᱠᱩᱞ ᱠᱮᱫᱟ, ᱦᱮᱸ ᱥᱮ᱾ ᱚᱱᱟ ᱞᱤᱝᱠ ᱨᱮ ᱠᱞᱤᱠ ᱯᱮ ᱢᱟ᱾ ᱛᱟᱨᱯᱚᱨᱮ ᱟᱫᱚ ᱢᱤᱫ ᱦᱚᱲ ᱢᱤᱫ ᱦᱚᱲ ᱥᱠᱨᱤᱱ ᱥᱮᱭᱟᱨ ᱛᱟᱯᱮ, ᱟᱫᱚ ᱤᱧ ᱩᱱᱠᱩᱧ ᱩᱫᱩᱜ ᱟᱯᱮᱭᱟ, ᱢᱟᱱᱮ ᱤᱧ ᱥᱮᱬᱟ ᱟᱯᱮᱭᱟᱹᱧ ᱪᱤᱠᱟᱹ ᱠᱟᱛᱮ ᱯᱮ ᱪᱮᱫ ᱯᱮ ᱪᱤᱠᱟᱹᱭᱟ᱾ ᱤᱧᱟᱹᱜ ᱥᱠᱨᱤᱱ ᱤᱧ ᱚᱯᱷ ᱮᱫ ᱛᱤᱧᱟᱹ, ᱟᱫᱚ ᱢᱤᱫ ᱦᱚᱲ ᱥᱠᱨᱤᱱ ᱥᱮᱭᱟᱨ ᱛᱟᱯᱮ, ᱩᱱᱤ ᱪᱤᱠᱟᱹ ᱠᱟᱛᱮ ᱠᱚᱨᱟᱣ ᱫᱟᱭ ᱚᱱᱟ ᱟᱫᱚ ᱧᱮᱞ ᱯᱮ, ᱯᱷᱚᱞᱳᱭ ᱯᱮ᱾ ᱟᱫᱚ ᱚᱠᱚᱭ ᱥᱠᱨᱤᱱ ᱯᱮ ᱥᱮᱭᱟᱨᱟ ᱞᱟᱹᱭ ᱯᱮ ᱢᱟ, ᱡᱟᱦᱟᱸᱭ ᱜᱮ ᱥᱟᱦᱚᱥ ᱠᱟᱛᱮ ᱞᱟᱹᱭ ᱯᱮ, ᱥᱠᱨᱤᱱ ᱥᱮᱭᱟᱨ ᱛᱟᱯᱮ᱾ ᱦᱮᱸ ᱫᱟᱫᱟ, ᱤᱧ ᱥᱮᱭᱟᱨ ᱮᱫᱟ᱾ ᱦᱮᱸ, ᱥᱮᱭᱟᱨ ᱢᱮ ᱢᱟ᱾ ᱜᱚᱝᱠᱮ, ᱚᱸᱰᱮ ᱠᱷᱚᱱᱟᱜ ᱢᱟ ᱵᱚᱞᱚ ᱜᱮ ᱵᱟᱝ ᱜᱟᱱᱚᱜ ᱠᱟᱱ ᱫᱚ᱾ ᱦᱟᱯᱮ ᱥᱮ, ᱴᱮᱞᱤᱜᱨᱟᱢ ᱯᱮ ᱤᱱᱥᱴᱚᱞ ᱠᱟᱫᱟ ᱛᱚ? ᱴᱮᱞᱤᱜᱨᱟᱢ ᱵᱟᱝ ᱤᱱᱥᱴᱚᱞ ᱞᱮᱠᱷᱟᱱ ᱫᱚ ᱪᱤᱠᱟᱹᱛᱮᱢ ᱧᱟᱢᱟ? ᱢᱟ ᱥᱠᱨᱤᱱ ᱥᱮᱭᱟᱨ ᱯᱮ ᱢᱟ, ᱡᱟᱦᱟᱸᱭ ᱜᱮ᱾ ᱟᱫᱚ ᱚᱠᱟᱨᱮᱢ ᱪᱟᱞᱟᱜᱼᱟ ᱢᱟᱥᱮ ᱞᱟᱹᱭ ᱢᱮᱥᱮ? ᱟᱵᱚ ᱦᱳᱣᱟᱴᱥᱮᱯ ᱜᱨᱩᱯ ᱨᱮ ᱪᱟᱞᱟᱜ ᱢᱮ᱾ ᱟᱫᱚ ᱚᱱᱟ ᱞᱤᱝᱠ ᱡᱟᱦᱟᱸᱧ ᱠᱩᱞ ᱠᱮᱫᱟ, ᱚᱱᱟ ᱞᱤᱝᱠ ᱨᱮ ᱠᱞᱤᱠ ᱢᱮ ᱢᱟ᱾ ᱦᱳᱭ, ᱦᱳᱭ, ᱥᱴᱟᱨᱴ ᱢᱮ ᱢᱟ, ᱚᱱᱟ ᱥᱴᱟᱨᱴ ᱚᱞ ᱨᱟᱠᱟᱵ ᱠᱟᱱᱟ, ᱠᱟᱴᱟᱣ ᱠᱮᱫᱟᱢ? ᱥᱴᱟᱨᱴ ᱵᱟᱝ ᱠᱟᱛᱮ ᱠᱟᱴᱟᱣ ᱠᱮᱫᱟᱢ? ᱚᱸᱰᱮᱢ ᱵᱚᱞᱚᱭᱮᱱᱟ, ᱚᱱᱟ ᱠᱟᱱᱟ᱾ ᱟᱨᱚ ᱯᱷᱮᱨ ᱪᱟᱞᱟᱜ ᱢᱮ, ᱟᱨᱚ ᱦᱟᱸᱰᱮ ᱪᱟᱞᱟᱜ ᱢᱮ᱾ ᱚᱠᱟᱨᱮ ᱵᱚᱞᱚᱱ ᱠᱟᱱᱟ? ᱟᱵᱚᱣᱟᱜ ᱦᱳᱣᱟᱴᱥᱮᱯ ᱜᱨᱩᱯ ᱨᱮ ᱪᱟᱞᱟᱜ ᱢᱮ᱾ ᱪᱮᱫᱟᱜ ᱮᱢ ᱠᱟᱴᱟᱣ ᱮᱫᱟ? ᱚᱱᱟ ᱥᱴᱟᱨᱴ ᱡᱟᱦᱟᱸ ᱨᱟᱠᱟᱵ ᱠᱟᱱᱟ, ᱥᱴᱟᱨᱴ ᱨᱮ ᱠᱞᱤᱠ ᱦᱩᱭᱩᱜ ᱛᱟᱢᱟ᱾ ᱦᱚᱸᱜᱼᱚᱭ ᱥᱴᱟᱨᱴ ᱨᱟᱠᱟᱵ ᱠᱟᱱᱟ, ᱧᱟᱢ ᱠᱟᱫᱟ? ᱥᱴᱟᱨᱴ ᱨᱮ ᱠᱞᱤᱠ ᱢᱮ ᱢᱟ᱾ ᱱᱚᱜᱼᱚᱭ ᱵᱚᱞᱚᱭᱮᱱᱟᱢ᱾ ᱡᱩ ᱢᱤᱫᱴᱟᱝ ᱢᱤᱢ ᱠᱚᱭᱮᱱ ᱠᱟᱱᱟ᱾ ᱟᱨ 23 ᱰᱮᱡᱽ, ᱢᱟᱱᱮ ᱟᱨ 23 ᱫᱤᱱ ᱵᱟᱹᱠᱤ ᱢᱮᱱᱟᱜᱼᱟ᱾ 23 ᱫᱤᱱ ᱞᱟᱦᱟ ᱨᱮᱜᱮ ᱡᱟ ᱠᱟᱢᱟᱣ ᱛᱮᱱᱟᱜ, ᱢᱟᱭᱱᱤᱝ ᱛᱮᱱᱟᱜ, ᱢᱟᱭᱱᱤᱝ ᱯᱮ᱾ ᱟᱫᱚ ᱱᱮᱠᱥᱴ ᱢᱮ ᱢᱟ, ᱱᱮᱠᱥᱴ, ᱞᱟᱛᱟᱨ ᱨᱮᱱᱟᱜ ᱱᱮᱠᱥᱴ᱾ ᱯᱩᱨᱟᱹ ᱡᱷᱚᱛᱚ ᱱᱮᱠᱥᱴ ᱤᱫᱤ ᱢᱮ, ᱡᱷᱚᱛᱚ᱾ Next, next, next. ᱛᱟᱨᱯᱚᱨᱮ ᱚᱱᱟ ᱟᱭ ᱮᱠᱥᱮᱯᱴ ᱢᱮ ᱢᱟ᱾ ᱦᱳᱭ, ᱥᱴᱟᱨᱴ ᱢᱮ ᱢᱟ, ᱦᱮᱸ᱾ ᱦᱚᱸᱜᱼᱚᱭ ᱱᱚᱝᱠᱟ ᱱᱤᱛᱚᱜ ᱫᱚ ᱡᱩ ᱠᱚᱭᱮᱱ ᱡᱤᱨᱳ ᱜᱮᱛᱟᱢᱟ, ᱧᱮᱧᱟᱢ ᱠᱟᱫᱟᱢ? ᱟᱨ ᱢᱟ ᱢᱟᱭᱤᱠ ᱟᱱᱢᱤᱭᱩᱴ ᱛᱟᱢ, ᱵᱟᱠᱷᱟᱱ ᱫᱚ ᱨᱚᱲ ᱪᱤᱠᱟᱹᱛᱮᱢ ᱨᱚᱲᱟ? ᱵᱟᱢ ᱵᱩᱡᱽ ᱫᱟᱲᱮᱭᱟᱜᱼᱟ᱾ ᱢᱟᱭᱤᱠ ᱟᱱᱢᱤᱭᱩᱴ ᱞᱟᱹᱜᱤᱫ ᱠᱤ ᱟᱨᱚ ᱚᱸᱰᱮ ᱪᱟᱞᱟᱣ ᱦᱩᱭᱩᱜ ᱛᱟᱢᱟ? ᱪᱮᱛᱟᱱ ᱨᱮᱜᱮ ᱛᱚ ᱚᱱᱟ, ᱟᱪᱪᱷᱟ ᱢᱟ, ᱱᱚᱸᱰᱮ ᱠᱷᱚᱱᱟᱜ ᱢᱟ ᱟᱱᱢᱤᱭᱩᱴ ᱢᱮ ᱢᱟ᱾ ᱟᱱᱢᱤᱭᱩᱴ ᱢᱮ ᱢᱟ, ᱱᱚᱸᱰᱮᱢ ᱦᱮᱡ ᱮᱱᱟ ᱛᱚ, ᱟᱱᱢᱤᱭᱩᱴ ᱢᱮ ᱢᱟ᱾ ᱴᱷᱤᱠ ᱜᱮᱛᱚᱢ ᱦᱮᱡ ᱠᱟᱱᱟ ᱢᱟ᱾ ᱦᱮᱸ, ᱟᱫᱚ ᱦᱟᱸᱰᱮ ᱪᱟᱞᱟᱜ ᱢᱮ ᱴᱮᱞᱤᱜᱨᱟᱢ ᱨᱮ᱾ ᱳ ᱵᱟᱵᱟ, ᱟᱢᱟᱜ ᱡᱟ ᱨᱚᱲ ᱟᱸᱡᱚᱢᱚᱜ ᱠᱟᱱ ᱛᱟᱢᱟ᱾ ᱴᱮᱞᱤᱜᱨᱟᱢ ᱨᱮ ᱚᱠᱟ ᱴᱷᱮᱱ ᱢᱮᱱᱟᱜ ᱢᱮᱭᱟ? ᱦᱚᱸᱜᱼᱚᱭ ᱛᱚ, ᱦᱚᱸᱜᱼᱚᱭ, ᱱᱩᱭ ᱵᱚᱠᱟ ᱜᱤᱫᱽᱨᱟᱹ, ᱦᱚᱸᱜᱼᱚᱭ ᱛᱚ, ᱦᱳᱭ, ᱚᱸᱰᱮ, ᱦᱚᱸᱜᱼᱚᱭ ᱛᱚ ᱴᱮᱞᱤᱜᱨᱟᱢ, ᱫᱷᱩᱨ᱾ ᱟᱪᱪᱷᱟ, ᱟᱢ ᱠᱤ ᱠᱳᱱᱳ ᱢᱟᱭᱤᱠ ᱮᱢ ᱵᱮᱵᱚᱦᱟᱨ ᱮᱫᱟ? ᱢᱟᱭᱤᱠ, ᱢᱟᱭᱠᱨᱳᱯᱷᱳᱱ? ᱵᱟᱝᱜᱮ, ᱢᱟᱭᱠᱨᱳᱯᱷᱳᱱ ᱵᱟᱹᱧ ᱵᱮᱵᱚᱦᱟᱨ᱾ ᱛᱟᱦᱚᱞᱮ ᱪᱮᱫᱟᱜ ᱚᱱᱠᱟ ᱠᱷᱚᱥ ᱠᱷᱚᱥᱚᱜ ᱠᱟᱱ ᱛᱟᱢᱟ? ᱦᱮᱰᱯᱷᱳᱱᱤᱧ ᱞᱟᱜᱟᱣ ᱮᱫᱟ᱾ ᱦᱮᱰᱯᱷᱳᱱ ᱜᱮᱛᱚᱧ ᱢᱮᱛᱟᱜ ᱢᱮᱭᱟ, ᱦᱮᱰᱯᱷᱳᱱ ᱫᱚ ᱠᱷᱩᱞᱟᱹᱣ ᱛᱟᱢ᱾ ᱴᱷᱤᱠ ᱜᱮᱭᱟ᱾ ᱦᱮᱰᱯᱷᱳᱱ ᱠᱷᱩᱞᱟᱹᱣ ᱛᱟᱢ ᱟᱨ ᱚᱱᱟ ᱴᱮᱞᱤᱜᱨᱟᱢ ᱨᱮ ᱵᱚᱞᱚᱱ ᱢᱮ᱾ ᱚᱸᱰᱮ ᱛᱚᱢ ᱵᱚᱞᱚ ᱟᱠᱟᱱᱟ, ᱚᱱᱟ ᱜᱮᱢ ᱴᱷᱮᱱ ᱜᱮ ᱵᱚᱞᱚᱱ ᱢᱮ᱾ ᱚᱱᱟ ᱜᱮᱢ ᱨᱮ ᱡᱟᱦᱟᱸ ᱨᱮᱢ ᱵᱚᱞᱚ ᱟᱠᱟᱱ ᱫᱚ ᱚᱸᱰᱮ ᱜᱮ, ᱦᱳᱭ᱾ ᱱᱚᱜᱼᱚᱭ ᱡᱤᱨᱳ ᱩᱫᱩᱜᱮᱫ ᱛᱟᱢ ᱫᱚᱠᱚ, ᱚᱱᱟ ᱜᱨᱤᱱ, ᱚᱱᱟᱢ ᱥᱴᱟᱨᱴ ᱠᱮᱫ ᱫᱚ, ᱱᱩᱭ ᱜᱤᱫᱽᱨᱟᱹ᱾ ᱚᱱᱟ ᱡᱩ ᱨᱮ ᱵᱚᱞᱚᱱ ᱢᱮ ᱢᱟ, ᱡᱩ ᱨᱮ᱾ ᱚᱱᱟ ᱫᱚ ᱯᱳᱭᱞᱳ ᱨᱮᱱᱟᱜ ᱡᱩ ᱨᱮ ᱵᱚᱞᱚᱱ ᱢᱮ᱾ ᱦᱳᱭ᱾ ᱪᱮᱫ ᱠᱚᱢ ᱴᱤᱯᱟᱹᱣ ᱮᱫᱟ ᱢᱟᱥᱮ ᱞᱟᱹᱭ ᱢᱮᱥᱮ? ᱯᱞᱮ ᱨᱮ ᱠᱞᱤᱠ ᱢᱮ, ᱯᱞᱮ᱾ ᱯᱞᱮ᱾ ᱟᱫᱚ ᱚᱱᱟ ᱠᱷᱟᱹᱛᱤᱨ ᱛᱮᱜᱮ ᱛᱚ ᱤᱧ ᱫᱚ ᱨᱟᱹᱜᱤᱧ ᱵᱩᱡᱟ, ᱚᱱᱮ ᱟᱢᱟᱜ ᱥᱩᱨ ᱨᱮ ᱟᱹᱰᱤ ᱟᱢᱫᱟ ᱦᱚᱲ ᱢᱮᱱᱟᱜ ᱠᱚᱣᱟ ᱟᱨ ᱚᱱᱠᱟᱢ ᱚᱱ ᱟᱠᱟᱫ ᱛᱟᱢᱟ, ᱮᱵᱟᱨ ᱟᱫᱚ ᱤᱧ ᱩᱱᱠᱩᱣᱟᱜ ᱠᱟᱛᱷᱟᱧ ᱟᱸᱡᱚᱢᱟ ᱥᱮ ᱟᱢ ᱤᱧᱟᱹᱜ ᱠᱟᱛᱷᱟᱢ ᱟᱸᱡᱚᱢᱟ, ᱚᱱᱟ ᱤᱧ ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱟᱸᱡᱚᱢ ᱯᱮ, ᱧᱮᱞ ᱯᱮ, ᱡᱟ ᱦᱚᱵᱟᱨ ᱦᱚᱵᱮᱠ, ᱡᱟ ᱦᱚᱵᱟᱨ ᱦᱩᱭ ᱠᱟᱱᱟ᱾ ᱟᱫᱚ ᱱᱚᱣᱟ ᱯᱚᱨᱮ ᱟᱨ ᱢᱤᱫ ᱦᱚᱲ ᱥᱠᱨᱤᱱ ᱥᱮᱭᱟᱨ ᱦᱚᱪᱚᱭᱤᱧ᱾ ᱟᱫᱚ ᱦᱚᱸᱜᱼᱚᱭ ᱧᱮᱧᱟᱢ ᱫᱟᱯᱮ, ᱦᱚᱸᱜᱼᱚ ᱱᱚᱝᱠᱟ ᱢᱤᱫᱴᱟᱝ ᱤᱱᱴᱟᱨᱯᱷᱮᱥ ᱦᱤᱡᱩᱜᱼᱟ, ᱢᱟᱱᱮ ᱱᱚᱣᱟ ᱫᱚ ᱡᱚᱭᱮᱱ ᱠᱮᱫᱟ, ᱢᱟᱭᱱᱤᱝ ᱨᱮᱢ ᱡᱚᱭᱮᱱ ᱠᱮᱫᱟ, ᱢᱮᱱᱠᱷᱟᱱ ᱢᱟᱭᱱᱤᱝ ᱫᱚ ᱮᱠᱷᱚᱱ ᱟᱹᱣᱨᱤ ᱥᱴᱟᱨᱴᱚᱜᱼᱟ᱾ ᱚᱱᱟ ᱞᱟᱛᱟᱨ ᱨᱮ ᱚᱱᱟ ᱯᱞᱟᱥ ᱪᱤᱱᱦᱚᱢ ᱧᱟᱢ ᱠᱟᱫᱟ, ᱚᱱᱟ ᱠᱷᱮᱛ ᱨᱮ ᱯᱞᱟᱥ ᱪᱤᱱᱦᱚ? ᱞᱟᱛᱟᱨ ᱨᱮ? ᱚᱱᱟ ᱛᱚ ᱯᱞᱟᱥ ᱯᱞᱟᱥ ᱪᱤᱱᱦᱚ ᱠᱟᱛᱮ ᱢᱮᱱᱟᱜᱼᱟ, ᱚᱱᱟ ᱤᱭᱟᱹ ᱨᱮ, ᱞᱟᱛᱟᱨ ᱨᱮ, ᱢᱟᱱᱮ ᱚᱱᱟ ᱜᱷᱟᱥ ᱴᱷᱮᱱ᱾ ᱦᱮᱸ᱾ ᱚᱸᱰᱮ ᱠᱞᱤᱠ ᱢᱮ, ᱢᱟᱭᱱᱤᱝ ᱦᱩᱭᱩᱜ ᱛᱟᱢᱟ, ᱛᱚᱵᱮᱱᱟ ᱠᱚᱭᱮᱱᱮᱢ ᱧᱟᱢᱟ᱾ ᱯᱳᱭᱞᱳ, ᱟᱪᱪᱷᱟ, ᱚᱱᱟ ᱞᱟᱦᱟ ᱯᱳᱭᱞᱳ ᱦᱩᱭᱩᱜ ᱠᱟᱱᱟ ᱚᱸᱰᱮ ᱧᱮᱧᱟᱢ ᱢᱮ, 550, 550ᱴᱤ ᱮᱢ ᱠᱟᱜ ᱢᱮᱭᱟ ᱠᱚ, ᱧᱮᱧᱟᱢ ᱠᱟᱫᱟᱢ 550ᱴᱤ? ᱦᱮᱸ, ᱧᱮᱞ ᱧᱟᱢ᱾ ᱦᱮᱸ, ᱚᱱᱟ ᱫᱚ ᱦᱩᱭᱩᱜ ᱠᱟᱱᱟ ᱪᱮᱫ ᱠᱟᱱ ᱛᱟᱢᱟ ᱢᱟᱥᱮ ᱞᱟᱹᱭ ᱢᱮᱥᱮ? ᱚᱱᱟ ᱫᱚ ᱟᱢᱟᱜ ᱱᱚᱰᱮᱱᱟᱜ, ᱢᱟᱱᱮ ᱟᱢ ᱡᱟᱛᱮ ᱦᱟᱨᱵᱷᱮᱥᱴ ᱫᱟᱲᱮᱭᱟᱜ ᱢᱟᱢ, ᱟᱢ ᱡᱟᱛᱮ ᱱᱚᱰᱮᱢ ᱠᱟᱹᱢᱤ ᱫᱟᱲᱮᱭᱟᱜ ᱢᱟ, ᱚᱱᱟ ᱞᱟᱹᱜᱤᱫ ᱜᱮ ᱱᱚᱰᱮ ᱫᱚ ᱤᱭᱟᱹ ᱠᱚ ᱮᱢ ᱠᱟᱜ ᱢᱮᱭᱟ᱾ ᱟᱫᱚ ᱚᱱᱟᱧ ᱩᱫᱩᱜ ᱟᱢ ᱠᱟᱱᱟ, ᱱᱚᱣᱟ ᱫᱚ ᱪᱮᱫ ᱠᱟᱱᱟ᱾ ᱢᱮᱛᱟᱢ ᱠᱟᱹᱱᱟᱹᱧ ᱦᱟᱯᱮ, ᱡᱟᱥᱴ 1 ᱢᱤᱱᱤᱴ᱾ ᱱᱚᱣᱟ ᱫᱚ ᱟᱢᱟᱜ ᱡᱚᱢᱟᱜ ᱠᱟᱱ ᱛᱟᱢᱟ ᱟᱨᱠᱤ, ᱢᱟᱱᱮ ᱩᱱᱠᱩ ᱡᱚᱢᱮᱢ ᱮᱢᱟ ᱠᱚᱣᱟ, ᱛᱚᱵᱮᱱᱟ ᱦᱩᱭᱩᱜ ᱠᱟᱱᱟ ᱟᱢ ᱠᱚ ᱦᱟᱨᱵᱷᱮᱥᱴ ᱠᱟᱛᱟᱢᱟ᱾ ᱟᱢ ᱛᱚ ᱟᱨ ᱚᱸᱰᱮ ᱠᱚᱢᱯᱤᱭᱩᱴᱟᱨ ᱵᱷᱤᱛᱤᱨ ᱨᱮᱫᱚ ᱵᱟᱢ ᱵᱚᱞᱚ ᱫᱟᱲᱮᱭᱟᱜᱼᱟ᱾ ᱯᱷᱤᱰᱤᱝ ᱠᱟᱱ ᱛᱟᱢᱟ, ᱯᱷᱤᱰᱤᱝ᱾ ᱯᱷᱤᱰᱤᱝ ᱢᱟᱱᱮ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱜᱚᱵᱟᱫᱤ ᱯᱚᱥᱩᱣᱟᱜ ᱡᱚᱢ ᱧᱩᱣᱟᱜ, ᱮᱱᱤᱢᱮᱞᱥ᱾ ᱡᱟᱦᱟᱸ ᱫᱚ ᱦᱩᱭᱩᱜ ᱠᱟᱱᱟ ᱢᱮᱨᱚᱢ, ᱰᱟᱝᱨᱤ, ᱥᱤᱢ, ᱥᱩᱠᱨᱤ, ᱢᱟᱱᱮ ᱡᱟᱦᱟᱸ ᱛᱤᱱᱟᱹᱜ ᱚᱱᱠᱟᱱ ᱮᱱᱤᱢᱮᱞᱥ ᱦᱮᱱᱟᱜ ᱠᱚᱣᱟ, ᱚᱱᱟ ᱫᱚ ᱯᱷᱤᱰᱤᱝ ᱠᱚ ᱞᱟᱹᱭᱟ, ᱩᱱᱠᱩᱣᱟᱜ ᱡᱚᱢᱟᱜ ᱫᱚ ᱯᱷᱤᱰᱤᱝ ᱠᱚ ᱞᱟᱹᱭᱟ, ᱦᱮᱸ ᱥᱮ᱾ ᱛᱚ ᱟᱫᱚ 550ᱴᱤ ᱯᱷᱤᱰ ᱢᱮᱱᱟᱜ ᱛᱟᱢᱟ᱾ ᱟᱫᱚ ᱚᱱᱟ ᱯᱷᱤᱰ ᱦᱩᱭᱩᱜ ᱠᱟᱱᱟ ᱟᱢ ᱵᱟᱹᱲᱛᱤ ᱦᱩᱭᱩᱜ ᱛᱟᱢᱟ᱾ ᱪᱤᱠᱟᱹ ᱠᱟᱛᱮᱢ ᱵᱟᱹᱲᱛᱤᱭᱟ? ᱞᱟᱛᱟᱨ ᱨᱮ ᱴᱟᱥᱠ ᱚᱞ ᱢᱮᱱᱟᱜᱼᱟ, ᱧᱟᱢ ᱠᱟᱫᱟᱢ? ᱴᱟᱥᱠ, ᱮᱭᱟᱨᱰᱨᱚᱯ, ᱦᱮᱸ᱾ ᱯᱷᱨᱮᱱᱰᱥ, ᱴᱟᱥᱠ, ᱚᱱᱟ ᱴᱟᱥᱠ ᱨᱮ ᱠᱞᱤᱠ ᱢᱮ᱾ ᱦᱮᱸ, ᱟᱫᱚ ᱚᱱᱟ ᱟᱨᱱ, ᱚᱱᱟ ᱠᱞᱮᱢ ᱚᱞ ᱢᱮᱱᱟᱜᱼᱟ, ᱰᱮᱞᱤ ᱨᱤᱣᱟᱨᱰ, ᱚᱱᱟ ᱨᱮ ᱠᱞᱮᱢ ᱢᱮ ᱢᱟ᱾ ᱠᱞᱮᱢ ᱨᱮ, ᱦᱮᱸ, ᱟᱫᱚ ᱠᱞᱮᱢ ᱨᱤᱣᱟᱨᱰ᱾ ᱟᱫᱚ ᱜᱟᱯᱟ ᱟᱨᱦᱚᱸ 16 ᱜᱷᱚᱱᱴᱟ ᱯᱚᱨᱮ ᱦᱤᱡᱩᱜ ᱢᱮ, ᱟᱨᱦᱚᱸᱢ ᱧᱟᱢᱟᱢ, ᱦᱮᱸ ᱥᱮ᱾ ᱟᱫᱚ ᱢᱟ ᱚᱱᱟ ᱠᱨᱚᱥ ᱪᱤᱱᱦᱚ ᱠᱞᱤᱠ ᱢᱮ, ᱠᱨᱚᱥ ᱪᱤᱱᱦᱚ᱾ ᱛᱤᱱᱟᱹᱜ ᱦᱩᱭᱮᱱ ᱛᱟᱢᱟ? 550ᱴᱤ ᱠᱷᱚᱱᱟᱜ ᱛᱤᱱᱟᱹᱜ ᱦᱩᱭᱮᱱ ᱛᱟᱢᱟ? 800ᱴᱤ ᱯᱷᱤᱰ ᱦᱩᱭᱮᱱ ᱛᱟᱢᱟ, ᱦᱮᱸ ᱥᱮ ᱵᱟᱝ? ᱦᱮᱸ᱾ ᱟᱨᱦᱚᱸ ᱵᱟᱹᱲᱛᱤ ᱛᱟᱢ, ᱯᱷᱤᱰ ᱟᱨᱦᱚᱸ ᱵᱟᱹᱲᱛᱤ ᱛᱟᱢ, ᱴᱟᱥᱠ ᱨᱮ ᱪᱟᱞᱟᱜ ᱢᱮ, ᱴᱟᱥᱠ᱾ ᱴᱟᱥᱠ ᱮᱢ ᱠᱚᱢᱯᱞᱤᱴ ᱞᱮᱠᱷᱟᱱ ᱜᱮ ᱯᱷᱤᱰ ᱵᱟᱹᱲᱛᱤᱜ ᱛᱟᱢᱟ᱾ ᱪᱮᱛᱟᱱ ᱨᱮᱱᱟᱜ ᱫᱚ ᱰᱳᱱᱮᱴ, ᱩᱱᱟᱹᱜ ᱴᱚᱱ, ᱚᱱᱟ ᱫᱚ ᱴᱚᱱ ᱫᱚ ᱯᱚᱭᱥᱟ ᱞᱟᱜᱟᱜᱼᱟ, ᱚᱱᱟ ᱫᱚ ᱵᱟᱝ, ᱚᱱᱟ ᱫᱚ ᱪᱮᱫ ᱦᱚᱸ ᱵᱟᱝ ᱠᱚᱨᱟᱣ ᱦᱩᱭᱩᱜ ᱛᱟᱢᱟ᱾ ᱚᱱᱟ ᱯᱷᱚᱞᱳ ᱚᱱ ᱮᱠᱥ, ᱢᱟᱱᱮ ᱚᱱᱟ ᱨᱮ ᱠᱞᱤᱠ ᱢᱮ ᱢᱟ᱾ ᱩᱱᱠᱩ ᱯᱷᱚᱞᱳ ᱠᱚ ᱞᱟᱹᱭᱫᱟ, ᱚᱱᱟ ᱯᱷᱚᱞᱳ ᱞᱮᱠᱷᱟᱱ ᱜᱮ 500ᱴᱤ ᱟᱨᱦᱚᱸᱢ ᱧᱮᱞᱟ᱾ ᱯᱷᱚᱞᱳ ᱨᱮ ᱠᱞᱤᱠ ᱢᱮ ᱢᱟ᱾ ᱟᱢ ᱫᱚ ᱟᱨᱦᱚᱸ ᱵᱟᱹᱱᱩᱜ ᱛᱟᱢᱟ ᱢᱚᱱᱮ ᱦᱚᱭ, ᱤᱭᱟᱹ ᱜᱮ ᱵᱟᱹᱱᱩᱜ ᱛᱟᱢᱟ ᱟᱢ ᱫᱚ, ᱴᱩᱭᱴᱟᱨ ᱜᱮ ᱵᱟᱹᱱᱩᱜ ᱛᱟᱢᱟ, ᱴᱩᱭᱴᱟᱨ ᱨᱮ ᱮᱠᱟᱣᱩᱱᱴ ᱜᱮ ᱵᱟᱹᱱᱩᱜ ᱛᱟᱢᱟ ᱟᱢ ᱫᱚ, ᱵᱩᱡᱽ ᱠᱟᱹᱫᱟᱹᱧ᱾ ᱟᱫᱚ ᱢᱟ ᱱᱚᱰᱮ ᱠᱷᱚᱱᱟᱜ ᱵᱮᱠ ᱢᱮ ᱢᱟ, ᱟᱫᱚ ᱦᱟᱸᱰᱮ ᱪᱟᱞᱟᱜ ᱢᱮ ᱢᱟ᱾ ᱱᱚᱣᱟ ᱯᱷᱚᱞᱳ ᱠᱚ ᱢᱮᱛᱟᱢ ᱠᱟᱱᱟ, ᱢᱮᱱᱠᱷᱟᱱ ᱯᱷᱚᱞᱳ ᱵᱟᱝ ᱦᱩᱭᱩᱜᱼᱟ, ᱱᱚᱣᱟ ᱠᱚᱫᱚ ᱤᱧ ᱵᱟᱲᱟᱭᱟᱹᱧ᱾ ᱱᱚᱣᱟ ᱠᱚᱫᱚ ᱪᱮᱛᱟᱱ ᱨᱮᱱᱟᱜ ᱠᱨᱚᱥ ᱪᱤᱱᱦᱚ ᱠᱞᱤᱠ ᱢᱮ ᱟᱜᱮ, ᱠᱨᱚᱥ ᱢᱮ ᱢᱟ᱾ ᱪᱮᱛᱟᱱ ᱨᱮᱱᱟᱜ ᱠᱨᱚᱥ ᱮᱢ ᱧᱟᱢ ᱠᱟᱫᱟ, ᱡᱩ ᱞᱟᱦᱟᱨᱮ ᱠᱨᱚᱥ, ᱦᱳᱭ᱾ ᱟᱫᱚ ᱠᱞᱮᱢ ᱮᱠᱥᱮᱱ, ᱪᱮᱠ ᱮᱠᱥᱮᱱ ᱢᱟ, ᱞᱟᱛᱟᱨ ᱨᱮᱱᱟᱜ ᱜᱨᱤᱱ ᱚᱞ ᱨᱮᱱᱟᱜ ᱫᱚ ᱪᱮᱠ ᱮᱠᱥᱮᱱ ᱨᱮ ᱠᱞᱤᱠ ᱢᱮ ᱢᱟ᱾ ᱦᱮᱸ, ᱟᱫᱚ ᱴᱮᱠ 500, ᱚᱱᱟ 500ᱴᱤ ᱚᱞ ᱢᱮᱱᱟᱜᱼᱟ, ᱴᱮᱠ ᱦᱟᱛᱟᱣ ᱢᱮ ᱢᱟ, 500ᱴᱤ ᱯᱷᱤᱰᱤᱝ ᱮᱢ ᱧᱟᱢ ᱠᱮᱫᱟ᱾ ᱟᱨᱚ ᱚᱱᱠᱟᱱ ᱚᱱᱟ join our TG channel, join our TG channel ᱨᱮ ᱠᱞᱤᱠ ᱢᱮ ᱢᱟ, ᱚᱸᱰᱮ ᱫᱚ 1000 ᱮᱢ ᱧᱟᱢᱟ᱾ ᱡᱚᱭᱮᱱ ᱨᱮ ᱡᱚᱭᱮᱱ ᱢᱮ ᱢᱟ᱾ ᱟᱫᱚ ᱱᱚᱰᱮ ᱡᱚᱭᱮᱱ ᱢᱮ ᱢᱟ, ᱞᱟᱛᱟᱨ ᱨᱮ ᱡᱚᱭᱮᱱ ᱚᱞ ᱨᱮᱱᱟᱜ ᱧᱟᱢ ᱠᱟᱫᱟᱢ? ᱟᱫᱚ ᱞᱟᱛᱟᱨ ᱨᱮ ᱠᱞᱤᱠ ᱢᱮ ᱢᱟ, ᱚᱱᱮ ᱡᱮᱢ ᱵᱚᱞᱚ ᱟᱠᱟᱱᱟ, ᱞᱟᱛᱟᱨ ᱨᱮ ᱚᱱᱮ ᱡᱩ ᱚᱞᱮᱢ ᱧᱮᱞ ᱧᱟᱢ ᱮᱫᱟ? ᱞᱟᱛᱟᱨ ᱨᱮ ᱮᱠᱫᱚᱢ ᱢᱤᱭᱩᱴ ᱞᱟᱛᱟᱨ ᱨᱮ ᱡᱟᱦᱟᱸ, ᱚᱸᱰᱮ ᱠᱞᱤᱠ ᱢᱮ ᱢᱟ, ᱢᱤᱭᱩᱴ ᱞᱟᱛᱟᱨ ᱨᱮ, ᱦᱮᱸ᱾ ᱟᱫᱚ ᱡᱩ ᱨᱮ ᱵᱚᱞᱚᱱ ᱢᱮ ᱢᱟ, ᱦᱟᱱᱟᱴᱟᱜ ᱨᱮ ᱵᱚᱞᱚᱱ ᱢᱮ ᱢᱟ, ᱦᱚᱸ ᱱᱚᱣᱟᱴᱟᱜ ᱨᱮ, ᱱᱚᱣᱟ ᱨᱮ ᱵᱚᱞᱚᱱ ᱢᱮ, ᱯᱟᱹᱭᱞᱟᱹ ᱨᱮᱱᱟᱜ ᱨᱮ ᱠᱞᱤᱠ ᱢᱮ ᱢᱟ᱾ ᱪᱮᱛᱟᱱ ᱨᱮ? ᱪᱮᱛᱟᱱ ᱨᱮᱱᱟᱜ ᱫᱚ ᱵᱟᱝ, ᱦᱳᱭ, ᱪᱮᱛᱟᱱ ᱨᱮᱱᱟᱜ ᱨᱮ ᱠᱞᱤᱠ ᱢᱮ, ᱦᱳᱭ, ᱦᱳᱭ, ᱚᱸᱰᱮᱢ ᱦᱮᱡ ᱮᱱᱟ, ᱴᱷᱤᱠ᱾ ᱟᱫᱚ ᱚᱱᱟ ᱴᱟᱥᱠ ᱨᱮ ᱪᱟᱞᱟᱜ ᱢᱮ, ᱴᱟᱥᱠ᱾ ᱦᱮᱸ, ᱟᱪᱪᱷᱟ, ᱱᱚᱰᱮ ᱦᱚᱸ ᱟᱨᱚ ᱦᱟᱯᱮ, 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 ᱟᱢ ᱫᱚ ᱵᱟᱨᱭᱟ ᱠᱷᱩᱞᱟᱹᱣ ᱳᱯᱮᱱ ᱢᱮᱱᱟᱜ ᱛᱟᱢᱟ, ᱵᱩᱡᱽ ᱫᱟᱹᱧ᱾ ᱦᱟᱱᱮ ᱪᱮᱛᱟᱱ ᱨᱮᱱᱟᱜ ᱚᱱᱟ ᱤᱭᱟᱹ ᱜᱨᱮᱴᱟᱨ ᱫᱮᱱ ᱞᱮᱥ ᱫᱮᱱ ᱢᱮᱱᱟᱜᱼᱟ, ᱚᱱᱟ ᱜᱨᱮᱴᱟᱨ ᱫᱮᱱ ᱨᱮ ᱠᱞᱤᱠ ᱢᱮᱥᱮ, ᱞᱮᱥ ᱫᱮᱱ ᱨᱮ, ᱚᱱᱟ ᱪᱮᱛᱟᱱ ᱨᱮᱱᱟᱜ ᱨᱮ᱾ ᱩᱯᱷ, ᱚᱱᱠᱟ ᱫᱚ ᱵᱟᱝ ᱦᱳ ᱜᱚᱢᱠᱮ᱾ ᱟᱨᱦᱚᱸ ᱚᱸᱰᱮ ᱡᱟᱦᱟᱱᱟᱜ ᱢᱤᱭᱩᱴ ᱞᱟᱛᱟᱨᱮᱢ ᱠᱞᱤᱠ ᱞᱮᱫᱟ, ᱚᱱᱟ ᱯᱟᱹᱭᱞᱟᱹ ᱨᱮᱱᱟᱜ ᱫᱚ ᱚᱪᱚᱜ ᱢᱮ, ᱯᱟᱹᱭᱞᱟᱹ ᱨᱮᱱᱟᱜ ᱫᱚ᱾ ᱯᱟᱹᱭᱞᱟᱹ ᱨᱮᱱᱟᱜ ᱫᱚ ᱠᱨᱚᱥ ᱠᱟᱛᱮ ᱚᱪᱚᱜ ᱠᱟᱜ ᱢᱮ᱾ ᱦᱮᱸ, ᱠᱞᱳᱡᱽ ᱮᱱᱤᱣᱮ᱾ ᱠᱞᱳᱡᱽ ᱢᱮ ᱢᱟ᱾ ᱦᱮᱸ, ᱯᱟᱹᱭᱞᱟᱹ ᱨᱮᱱᱟᱜ ᱫᱚ ᱦᱟᱱᱟᱴᱟᱜ ᱤᱧ ᱢᱮᱛᱟᱜ ᱢᱮ ᱛᱟᱦᱮᱸᱫ, ᱱᱚᱣᱟᱴᱟᱜ᱾ ᱟᱪᱪᱷᱟ, ᱢᱟ ᱱᱚᱣᱟᱴᱟᱜ ᱨᱮᱜᱮ ᱵᱚᱞᱚᱱ ᱢᱮ ᱢᱟ᱾ ᱟᱫᱚ ᱚᱱᱟ ᱯᱷᱚᱞᱳ ᱟᱥ ᱚᱱ ᱮᱠᱥ ᱨᱮ ᱚᱱᱟ ᱨᱮ ᱠᱞᱤᱠ ᱢᱮ ᱢᱟ᱾ ᱵᱟᱝ, ᱵᱟᱝ, ᱚᱱᱟ ᱫᱚ ᱦᱩᱭ ᱠᱟᱱᱟ ᱡᱚᱭᱮᱱ ᱟᱣᱟᱨ TG channel ᱨᱮ, ᱡᱚᱭᱮᱱ ᱟᱣᱟᱨ TG channel. ᱟᱪᱪᱷᱟ, ᱠᱨᱚᱥ ᱢᱮ ᱢᱟ, ᱠᱨᱚᱥ᱾ ᱟᱫᱚ ᱪᱮᱛᱟᱱ ᱨᱮ ᱦᱟᱱᱮ ᱛᱷᱨᱤ ᱰᱚᱴ ᱮᱢ ᱧᱟᱢ ᱠᱟᱫᱟ? ᱪᱮᱛᱟᱱ ᱨᱮ ᱛᱷᱨᱤ ᱰᱚᱴ᱾ ᱦᱮᱸ᱾ ᱛᱷᱨᱤ ᱰᱚᱴ ᱨᱮ ᱠᱞᱤᱠ ᱢᱮ ᱢᱟ᱾ ᱟᱫᱚ ᱚᱱᱟ ᱨᱤᱞᱳᱰ ᱯᱮᱡᱽ, ᱨᱤᱞᱳᱰ ᱯᱮᱡᱽ ᱨᱮ ᱠᱞᱤᱠ ᱢᱮ ᱢᱟ᱾ ᱨᱤᱞᱳᱰ ᱯᱮᱡᱽ ᱨᱮᱢ ᱠᱞᱤᱠ ᱠᱮᱫᱟ, ᱛᱤᱱᱟᱹᱜ ᱦᱩᱭᱮᱱ ᱛᱟᱢᱟ ᱧᱮᱞ ᱢᱮ, ᱚᱱᱟ ᱯᱷᱤᱰᱤᱝ ᱛᱤᱱᱟᱹᱜ ᱦᱩᱭᱮᱱ ᱛᱟᱢᱟ? 1300ᱴᱤ, ᱦᱮᱸ ᱥᱮ? ᱵᱟᱹᱲᱛᱤᱭᱮᱱ ᱛᱟᱢᱟ ᱥᱮ ᱵᱟᱝ? ᱵᱟᱹᱲᱛᱤᱭᱮᱱᱟ, ᱦᱮᱸ᱾ ᱦᱮᱸ, ᱴᱟᱥᱠ ᱨᱮ ᱟᱨᱚ ᱪᱟᱞᱟᱜ ᱢᱮ, ᱴᱟᱥᱠ᱾ ᱴᱟᱥᱠ ᱨᱮᱢ ᱪᱟᱞᱟᱜ ᱠᱟᱱᱟ, ᱡᱚᱭᱮᱱ ᱟᱣᱟᱨ TG channel. ᱦᱮᱸ, ᱟᱨᱦᱚᱸ ᱡᱚᱭᱮᱱ ᱡᱩ ᱥᱴᱳᱨᱤ᱾ ᱟᱫᱚ ᱪᱮᱠ ᱮᱠᱥᱮᱱ ᱞᱟᱛᱟᱨ ᱨᱮᱱᱟᱜ ᱨᱮ, ᱚᱱᱟ ᱫᱚᱢ ᱡᱚᱭᱮᱱ ᱟᱠᱟᱫᱟ ᱥᱮ? Check action. ᱦᱮᱸ, ᱚᱱᱟ ᱴᱮᱠ ᱟᱨᱚ 1000, ᱢᱟ ᱚᱱᱟ ᱠᱟᱞᱮᱠᱴ ᱢᱮ ᱢᱟ᱾ ᱟᱨᱚ ᱞᱟᱛᱟᱨ ᱨᱮ ᱚᱱᱟ riddle of the day, rebus of the day, ᱚᱱᱟ ᱫᱚ ᱱᱤᱛᱚᱜ ᱫᱚ ᱟᱞᱚᱢ ᱠᱚᱨᱟᱣᱟ, ᱤᱧ ᱢᱮᱛᱟ ᱯᱮᱭᱟᱹᱧ, ᱚᱱᱟ ᱫᱚ ᱤᱭᱩᱴᱤᱭᱩᱵᱽ ᱨᱮ ᱧᱟᱢᱚᱜᱼᱟ᱾ ᱚᱱᱟ riddle of the day, rebus of the day, ᱚᱱᱟ ᱨᱮᱱᱟᱜ ᱮᱱᱥᱟᱨ ᱧᱟᱢᱚᱜᱼᱟ, ᱛᱚᱵᱮᱱᱟ ᱟᱢ ᱚᱸᱰᱮᱢ ᱧᱟᱢᱟ᱾ ᱤᱱᱟᱹ ᱛᱟᱭᱚᱢ ᱫᱚ ᱟᱫᱚ ᱚᱱᱟ ᱤᱱᱵᱷᱟᱭᱤᱴ, ᱢᱚᱬᱮ ᱦᱚᱲᱮᱢ ᱤᱱᱵᱷᱟᱭᱤᱴ ᱞᱮᱠᱚ ᱠᱷᱟᱱ ᱫᱚ ᱦᱩᱭᱩᱜ ᱠᱟᱱᱟ 15ᱴᱤ ᱯᱷᱤᱰᱮᱢ ᱧᱟᱢᱟ᱾ ᱟᱨᱚ ᱪᱮᱛᱟᱱ ᱥᱮᱫ ᱩᱫᱩᱜ ᱟᱹᱧ ᱢᱮ, ᱟᱨᱚ ᱚᱱᱟ ᱠᱟᱱᱮᱠᱴ ᱴᱚᱱ ᱣᱟᱞᱮᱴ᱾ ᱟᱪᱪᱷᱟ, ᱴᱚᱱ ᱟᱯᱮ ᱫᱚ ᱣᱟᱞᱮᱴ ᱵᱟᱹᱱᱩᱜ ᱛᱟᱯᱮᱭᱟ ᱵᱟᱝ? ᱤᱧ ᱢᱤᱫᱴᱟᱝ ᱡᱤᱱᱤᱥᱤᱧ ᱠᱩᱞ ᱟᱯᱮ ᱠᱟᱱᱟ, ᱚᱱᱟ ᱤᱱᱥᱴᱚᱞ ᱯᱮ ᱱᱤᱛᱚᱜ᱾ ᱵᱤᱴᱜᱮᱴ ᱨᱮᱱᱟᱜ, ᱵᱤᱴᱜᱮᱴ ᱣᱟᱞᱮᱴ ᱤᱧ ᱠᱩᱞ ᱟᱯᱮ ᱠᱟᱱᱟ᱾ ᱟᱪᱪᱷᱟ, ᱛᱮᱦᱮᱧ ᱫᱚ ᱵᱟᱠᱷᱟᱱ ᱱᱚᱣᱟ ᱫᱚ ᱟᱞᱚᱯᱮ ᱠᱚᱨᱟᱣᱟ, ᱵᱟᱠᱷᱟᱱ ᱫᱚ ᱢᱤᱫ ᱫᱷᱟᱣ ᱛᱮᱫᱚ ᱟᱹᱰᱤ ᱩᱥᱛᱟᱹᱨ ᱵᱟᱯᱮ ᱵᱩᱡᱽ ᱫᱟᱲᱮᱭᱟᱜᱼᱟ᱾ ᱛᱮᱦᱮᱧ ᱫᱚ ᱱᱚᱣᱟ ᱫᱚ ᱛᱟᱦᱮᱸ ᱦᱚᱪᱚ, ᱱᱚᱣᱟ ᱫᱚ ᱵᱟᱹᱧ ᱵᱩᱡᱷᱟᱹᱣ ᱯᱮᱭᱟ᱾ ᱛᱮᱦᱮᱧ ᱫᱚ ᱦᱚᱸᱜᱼᱚ ᱡᱟᱥᱴ ᱱᱚᱣᱟ ᱜᱮ ᱠᱚᱨᱟᱣ ᱯᱮ, ᱠᱟᱨᱚᱱ ᱮᱠᱷᱚᱱ ᱫᱚ ᱴᱟᱭᱤᱢ ᱢᱮᱱᱟᱜ ᱜᱮᱭᱟ ᱛᱚ᱾ ᱟᱫᱚ ᱱᱚᱣᱟ ᱫᱚ ᱟᱬᱜᱚᱭ ᱢᱮ ᱢᱟ᱾ ᱱᱚᱣᱟ ᱫᱚ ᱟᱫᱚ ᱟᱬᱜᱚᱭ ᱢᱮ ᱢᱟ᱾ ᱟᱫᱚ ᱚᱱᱟ ᱠᱨᱚᱥ ᱪᱤᱱᱦᱟᱹ ᱠᱞᱤᱠ ᱢᱮ ᱢᱟ᱾ ᱟᱫᱚ ᱚᱱᱟ ᱞᱟᱛᱟᱨ ᱨᱮ ᱚᱱᱟ ᱡᱟᱦᱟᱸ ᱯᱞᱟᱥ ᱠᱚ ᱢᱮᱱᱟᱜᱼᱟ, ᱞᱟᱛᱟᱨ ᱨᱮ ᱚᱱᱟ ᱜᱷᱟᱥ ᱴᱷᱮᱱ ᱯᱞᱟᱥ ᱠᱚ ᱢᱮᱱᱟᱜᱼᱟ, ᱚᱱᱟ ᱡᱮ ᱠᱳᱱᱳ ᱢᱤᱫᱴᱟᱝ ᱯᱞᱟᱥ ᱨᱮ ᱠᱞᱤᱠ ᱢᱮ ᱢᱟ᱾ ᱡᱟᱦᱟᱸᱴᱟᱜ ᱜᱮ ᱢᱤᱫᱴᱟᱝ, ᱦᱮᱸ᱾ ᱟᱫᱚ ᱚᱱᱮ ᱴᱟᱨᱴᱮᱞ, ᱴᱟᱨᱴᱮᱞ ᱢᱟᱱᱮ ᱫᱚ ᱦᱩᱭᱩᱜ ᱠᱟᱱᱟ ᱦᱚᱨᱚ᱾ ᱦᱚᱨᱚᱣᱟᱜ ᱫᱚ ᱯᱷᱤᱰᱤᱝ ᱨᱮᱱᱟᱜ ᱫᱟᱢ ᱛᱤᱱᱟᱹᱜ ᱛᱟᱭ? 10ᱴᱤ᱾ ᱟᱢ ᱴᱷᱮᱱ ᱛᱤᱱᱟᱹᱜ ᱯᱷᱤᱰᱤᱝ ᱢᱮᱱᱟᱜᱼᱟ? 2300ᱴᱤ᱾ ᱟᱫᱚ ᱚᱱᱟ 10 ᱨᱮ ᱚᱱᱟ ᱦᱟᱛᱟᱣ ᱢᱮ ᱢᱟ, ᱩᱱᱤ ᱦᱟᱛᱟᱣ ᱢᱮ, ᱴᱟᱨᱴᱮᱞ ᱦᱟᱛᱟᱣ ᱢᱮ ᱢᱟ, ᱵᱟᱭ ᱮᱱᱤᱢᱮᱞ᱾ ᱦᱟᱛᱟᱣ ᱠᱮᱫᱮᱭᱟᱢ? ᱚᱠᱟ ᱴᱷᱮᱱᱮᱢ ᱦᱟᱛᱟᱣ ᱠᱮᱫᱮᱭᱟ? ᱦᱮᱸ, ᱞᱟᱛᱟᱨ ᱨᱮᱢ ᱦᱟᱛᱟᱣ ᱠᱮᱫᱮᱭᱟ᱾ ᱦᱮᱸ, ᱴᱟᱨᱴᱮᱞᱮ ᱦᱮᱡ ᱮᱱ ᱛᱟᱢᱟᱭ᱾ ᱟᱫᱚ ᱩᱱᱤ ᱦᱩᱭᱩᱜ ᱠᱟᱱᱟ, ᱚᱱᱟ ᱟᱨᱟᱜ ᱟᱨᱟᱜ ᱧᱮᱧᱟᱢᱚᱜ ᱠᱟᱱᱟ ᱥᱮ, ᱩᱱᱤ ᱚᱱᱟ ᱯᱷᱩᱴᱠᱤ ᱯᱷᱩᱴᱠᱤ ᱟᱨᱟᱜ ᱟᱨᱟᱜ, ᱚᱱᱟ ᱫᱚ ᱢᱟᱱᱮ ᱩᱱᱤ ᱢᱟᱭᱱᱤᱝ ᱫᱟᱭ, ᱦᱚᱨᱚᱭ ᱟᱹᱛᱤᱧ ᱠᱟᱱᱟᱭ᱾ ᱟᱫᱚ ᱩᱱᱤ ᱟᱢ ᱠᱚᱭᱮᱱᱮ ᱮᱢᱟᱢ ᱠᱟᱱᱟ᱾ ᱡᱤᱨᱳ ᱡᱟᱦᱟᱸ ᱴᱷᱮᱱ ᱢᱮᱱᱟᱜᱼᱟ, ᱡᱤᱨᱳ ᱴᱷᱮᱱ ᱫᱚ ᱦᱩᱭᱩᱜ ᱠᱟᱱᱟ ᱟᱫᱚ ᱠᱚᱭᱮᱱ ᱵᱟᱹᱲᱛᱤ ᱪᱟᱞᱟᱜ ᱛᱟᱢᱟ᱾ ᱦᱟᱱᱮ ᱤᱧ ᱞᱮᱠᱟ ᱚᱱᱮ 1 ᱞᱟᱠᱷ, ᱤᱧ ᱫᱚ 1 ᱞᱟᱠᱷ ᱠᱚᱭᱮᱱ ᱦᱩᱭ ᱠᱟᱱ ᱛᱤᱧᱟᱹ ᱛᱚ, 1,40,000 ᱠᱚᱭᱮᱱ ᱦᱩᱭ ᱠᱟᱱ ᱛᱤᱧᱟᱹ, ᱚᱱᱠᱟ ᱟᱢᱟᱜ ᱦᱚᱸ ᱟᱫᱚ ᱦᱩᱭᱩᱜ ᱛᱟᱢᱟ᱾ ᱟᱫᱚ ᱟᱨᱦᱚᱸ ᱮᱴᱟᱜᱟᱜ ᱨᱮ ᱠᱞᱤᱠ ᱢᱮ, ᱟᱨᱦᱚᱸ ᱮᱴᱟᱜ ᱴᱷᱮᱱ ᱠᱞᱤᱠ ᱢᱮ ᱢᱟ, ᱚᱱᱟ ᱯᱞᱟᱥ ᱪᱤᱱᱦᱚ ᱠᱚ ᱟᱫᱚ ᱱᱤᱛᱚᱜ ᱵᱟᱝ ᱧᱮᱧᱟᱢᱚᱜ ᱠᱟᱱᱟ, ᱟᱢ ᱫᱚ ᱤᱱᱴᱟᱨᱱᱮᱴ ᱥᱞᱳ ᱜᱮᱛᱟᱢᱟ᱾ ᱟᱨᱦᱚᱸ ᱥᱞᱳ, ᱟᱫᱚ ᱨᱮᱵᱤᱴ ᱦᱟᱛᱟᱣ ᱢᱮ ᱢᱟ᱾ ᱨᱮᱵᱤᱴ ᱢᱟᱱᱮ ᱦᱩᱭᱩᱜ ᱠᱟᱱᱟ ᱠᱩᱞᱟᱹᱭ, ᱠᱩᱞᱟᱹᱭ ᱦᱟᱛᱟᱣ ᱢᱮ, ᱛᱳᱲ ᱦᱟᱛᱟᱣ ᱢᱮ, ᱥᱠᱩᱭᱮᱞ ᱦᱟᱛᱟᱣ ᱢᱮ, ᱦᱮᱸ ᱥᱮ᱾ ᱚᱸᱰᱮᱢ ᱦᱟᱛᱟᱣ ᱠᱮᱫᱮᱭᱟ᱾ ᱟᱨᱦᱚᱸ ᱚᱱᱟ ᱠᱚᱨᱮ ᱚᱱᱟ ᱯᱷᱟᱸᱠᱟ ᱡᱟᱦᱟᱸ ᱡᱟᱭᱜᱟ ᱠᱚ ᱜᱮᱯ ᱠᱚᱢ ᱧᱟᱢ ᱮᱫᱟ, ᱡᱷᱚᱛᱚ ᱦᱟᱛᱟᱣ ᱪᱟᱵᱟ ᱠᱚᱢᱮ᱾ 2200ᱴᱤ ᱢᱮᱱᱟᱜ ᱛᱟᱢᱟ, ᱡᱷᱚᱛᱚ ᱦᱟᱛᱟᱣ ᱠᱚᱢᱮ᱾ ᱥᱠᱩᱭᱮᱞ, ᱩᱱᱤ ᱛᱳᱲ ᱦᱟᱛᱟᱣ ᱢᱮ᱾ ᱤᱱᱟᱹ ᱛᱟᱭᱚᱢ ᱟᱨᱦᱚᱸ ᱠᱞᱤᱠ ᱢᱮ, ᱚᱱᱮ ᱠᱚᱜ ᱦᱟᱛᱟᱣ ᱢᱮ, ᱡᱮᱵᱽᱨᱟ ᱦᱟᱛᱟᱣ ᱢᱮ᱾ ᱛᱤᱱᱟᱹᱜ ᱜᱟᱱ ᱢᱮᱱᱟᱜ ᱛᱟᱢᱟ? ᱚᱱᱟ ᱯᱷᱤᱰᱤᱝ ᱡᱷᱚᱛᱚ ᱪᱟᱵᱟᱭ ᱛᱟᱢ ᱟᱨᱠᱤ᱾ ᱟᱨᱚ ᱡᱷᱚᱛᱚ ᱯᱮᱨᱮᱡ ᱠᱚᱢᱮ, ᱢᱤᱫᱴᱟᱝ ᱢᱤᱫᱴᱟᱝ ᱦᱟᱛᱟᱣ ᱠᱚᱢᱮ᱾ ᱡᱷᱚᱛᱚ ᱦᱟᱛᱟᱣ ᱠᱚᱢᱮ, ᱯᱮᱨᱚᱴ ᱦᱟᱛᱟᱣ ᱢᱮ, ᱡᱷᱚᱛᱚ ᱦᱟᱛᱟᱣ ᱠᱚᱢᱮ, ᱢᱤᱫᱴᱟᱝ ᱢᱤᱫᱴᱟᱝ ᱦᱟᱛᱟᱣ ᱠᱚᱢᱮ᱾ ᱩᱱᱤ ᱯᱷᱚᱠᱥ ᱦᱟᱛᱟᱣ ᱢᱮ, ᱯᱷᱚᱠᱥ᱾ ᱛᱩᱭᱩ᱾ ᱟᱪᱪᱷᱟ, ᱞᱟᱛᱟᱨ ᱥᱮᱫ ᱜᱚᱦᱚᱲ ᱟᱬᱜᱚᱭ ᱢᱮ ᱢᱟ᱾ ᱛᱩᱭᱩ ᱯᱨᱚᱵᱞᱮᱢᱚᱜ ᱠᱟᱱᱟ᱾ ᱛᱩᱭᱩᱣᱟᱜ ᱫᱟᱢ ᱛᱤᱱᱟᱹᱜ ᱛᱟᱦᱮᱸ ᱠᱟᱱ ᱛᱟᱭᱟ? ᱟᱢ ᱴᱷᱮᱱ ᱛᱤᱱᱟᱹᱜ ᱯᱷᱤᱰᱤᱝ ᱢᱮᱱᱟᱜ ᱛᱟᱢᱟ, ᱟᱫᱚ ᱞᱟᱛᱟᱨ ᱥᱮᱫ ᱚᱱᱟ ᱚᱪᱚᱜ ᱠᱚᱢᱮ᱾ ᱱᱩᱠᱩ ᱯᱷᱚᱠᱥ ᱠᱚ, ᱤᱭᱟᱹ ᱠᱚ ᱜᱚᱦᱚᱲ ᱠᱟᱛᱮ ᱜᱚᱦᱚᱲ ᱢᱮᱭᱟ ᱞᱟᱛᱟᱨ ᱥᱮᱫ, ᱚᱱᱛᱮ ᱞᱟᱛᱟᱨ ᱥᱮᱫ᱾ ᱦᱳᱭ, ᱟᱫᱚ ᱚᱱᱟ ᱠᱨᱚᱥ ᱪᱤᱱᱦᱟᱹᱢ ᱧᱮᱞ ᱧᱟᱢ ᱮᱫᱟ? ᱦᱳᱭ, ᱟᱨᱦᱚᱸ ᱱᱚᱰᱮ ᱟᱨᱦᱚᱸ ᱠᱞᱤᱠ ᱫᱟ᱾ ᱫᱷᱩᱨ, ᱩᱱᱤ ᱜᱤᱫᱽᱨᱟᱹ ᱠᱟᱛᱷᱟ ᱫᱚ ᱵᱟᱭ ᱟᱸᱡᱚᱢ ᱮᱫᱟ᱾ ᱤᱧ, ᱦᱳᱭ, ᱛᱤᱱᱟᱹᱜ ᱯᱷᱤᱰᱤᱝ ᱢᱮᱱᱟᱜ ᱛᱟᱢᱟ? 1500ᱴᱤ ᱯᱷᱤᱰᱤᱝ ᱢᱮᱱᱟᱜ ᱛᱟᱢᱟ, 1500 ᱯᱷᱤᱰᱤᱝ ᱪᱮᱛᱟᱱ ᱨᱮ, ᱦᱮᱸ᱾ ᱟᱨ ᱠᱚᱭᱮᱱ ᱛᱤᱱᱟᱹᱜ ᱦᱩᱭᱮᱱ ᱛᱟᱢᱟ? ᱢᱚᱬᱮ ᱜᱚᱴᱮᱱ ᱠᱚᱭᱮᱱ ᱦᱩᱭᱮᱱ ᱛᱟᱢᱟ, ᱧᱮᱧᱟᱢ ᱠᱮᱫᱟᱢ? ᱢᱚᱬᱮ ᱜᱚᱴᱟᱝ᱾ ᱦᱳᱭ, ᱟᱫᱚ ᱱᱚᱣᱟ ᱠᱚᱭᱮᱱ 1 ᱜᱷᱚᱱᱴᱟ ᱪᱷᱟᱲᱟ ᱪᱷᱟᱲᱟ ᱦᱮᱡ ᱠᱟᱛᱮ ᱪᱮᱠ ᱦᱩᱭᱩᱜᱼᱟ᱾ ᱚᱱᱟ ᱠᱚᱭᱮᱱ ᱴᱷᱮᱱ ᱠᱞᱤᱠ ᱢᱮ ᱢᱟ, ᱦᱟᱱᱮ ᱢᱚᱬᱮ ᱛᱩᱨᱩᱭ ᱜᱚᱴᱮᱱ ᱠᱚᱭᱮᱱ ᱦᱩᱭᱮᱱ ᱛᱟᱢᱟ᱾ ᱚᱱᱟ ᱫᱚ ᱢᱟᱭᱱᱤᱝᱚᱜ ᱠᱟᱱᱟ, ᱢᱟᱱᱮ ᱠᱚᱭᱮᱱᱮᱢ ᱧᱟᱢ ᱮᱫᱟ᱾ ᱱᱚᱜᱼᱚᱭ ᱛᱤᱱᱟᱹᱜ ᱠᱚ ᱮᱢ ᱠᱟᱜ ᱢᱮᱭᱟ ᱟᱢ ᱫᱚ, ᱴᱳᱠᱮᱱ ᱯᱟᱨ ᱟᱣᱟᱨ, ᱢᱟᱱᱮ 1 ᱜᱷᱚᱱᱴᱟ ᱨᱮ 335, ᱢᱟᱱᱮ 335ᱴᱤ ᱠᱚᱭᱮᱱ ᱯᱟᱨ ᱟᱣᱟᱨ ᱨᱮᱢ ᱧᱟᱢᱟ᱾ ᱱᱩᱠᱩ ᱠᱚ ᱟᱹᱛᱤᱧᱟᱠᱚ ᱟᱨ ᱟᱢ ᱫᱚ ᱠᱚᱭᱮᱱᱮᱢ ᱧᱟᱢᱟ, ᱢᱟᱱᱮ ᱢᱟᱭᱱᱤᱝᱚᱜ ᱠᱟᱱᱟ ᱱᱚᱣᱟ, ᱢᱟᱱᱮ ᱢᱟᱭᱱᱤᱝ᱾ ᱵᱩᱡᱽ ᱠᱮᱫᱟᱢ? ᱟᱫᱚ ᱢᱟ ᱠᱨᱚᱥ ᱠᱞᱤᱠ ᱢᱮ, ᱢᱟ ᱠᱨᱚᱥ ᱢᱮ᱾ ᱦᱳᱭ, ᱟᱨ ᱚᱱᱟ ᱴᱟᱥᱠ ᱠᱚ ᱡᱟᱦᱟᱸ ᱢᱮᱱᱟᱜᱼᱟ, ᱡᱷᱚᱛᱚ ᱦᱚᱲ ᱡᱟᱦᱟᱸᱭ ᱯᱮ ᱧᱟᱢ ᱠᱮᱫᱟ, ᱟᱫᱚ ᱵᱟᱹᱭ ᱵᱟᱹᱭ ᱛᱮ ᱟᱫᱚ ᱠᱚᱨᱟᱣ ᱛᱟᱵᱚᱱ ᱯᱮ ᱟᱨᱠᱤ᱾ ᱢᱤᱫ ᱦᱚᱲ ᱢᱤᱫ ᱦᱚᱲ ᱠᱚᱨᱟᱣ ᱛᱟᱵᱚᱱ ᱯᱮ, ᱛᱟᱨᱯᱚᱨᱮ ᱟᱫᱚ ᱤᱧ ᱦᱮᱞᱯ ᱯᱮᱭᱟᱹᱧ᱾ ᱧᱮᱞ ᱫᱟᱢ, ᱚᱱᱟ ᱵᱟᱹᱲᱛᱤ ᱪᱟᱜ ᱠᱟᱱ ᱛᱟᱢᱟ ᱠᱚᱭᱮᱱᱮᱢ ᱧᱮᱞ ᱧᱟᱢ ᱫᱟᱢ ᱛᱚ? ᱦᱮᱸ, ᱵᱟᱹᱲᱛᱤ ᱪᱟᱞᱟᱜ᱾ ᱦᱳᱭ, ᱟᱫᱚ ᱵᱩᱥᱴ ᱯᱷᱤᱰᱤᱝ ᱚᱱᱟ ᱠᱚᱫᱚ ᱪᱮᱫ ᱦᱚᱸ ᱪᱟᱞᱟᱣ ᱨᱮᱱᱟᱜ ᱫᱚᱨᱠᱟᱨ ᱵᱟᱹᱱᱩᱜᱼᱟ᱾ ᱠᱟᱨᱚᱱ ᱫᱚ ᱦᱩᱭᱩᱜ ᱠᱟᱱᱟ, ᱚᱱᱟ ᱫᱚ ᱟᱢ ᱡᱩᱫᱤ ᱯᱚᱭᱥᱟ ᱛᱟᱦᱮᱱ ᱛᱟᱢᱟ, ᱟᱫᱚ ᱚᱱᱟ ᱯᱷᱤᱰᱤᱝ ᱠᱚ ᱚᱱᱟ ᱠᱚᱢ ᱠᱤᱨᱤᱧ ᱫᱟᱲᱮᱭᱟᱜᱼᱟ᱾ ᱢᱮᱱᱠᱷᱟᱱ ᱤᱧ ᱫᱩᱧ ᱞᱟᱹᱭᱟ, ᱟᱯᱮ ᱫᱚ ᱟᱞᱚᱯᱮ ᱤᱱᱵᱷᱮᱥᱴᱟ᱾ ᱡᱟᱜᱮ ᱢᱟᱱᱮ ᱡᱩᱫᱤ ᱯᱷᱨᱤ ᱛᱮ ᱡᱟᱜᱮ ᱡᱩᱫᱤ 1000 ᱴᱟᱠᱟ ᱦᱚᱸ ᱡᱩᱫᱤᱢ ᱧᱟᱢᱟ ᱯᱷᱨᱤ ᱛᱮ, ᱟᱢ ᱛᱚ ᱱᱚᱣᱟ ᱞᱟᱹᱜᱤᱫ ᱫᱚ ᱪᱮᱫ ᱦᱚᱸᱛᱚ ᱵᱟᱝ ᱠᱚᱨᱟᱣ ᱞᱟᱜᱟᱜ ᱛᱟᱢᱟ ᱥᱮ᱾ ᱟᱢ ᱫᱚ ᱱᱚᱣᱟ ᱥᱮᱭ ᱡᱚᱠᱷᱚᱱ ᱯᱷᱮᱥᱵᱩᱠ, ᱤᱭᱩᱴᱤᱭᱩᱵᱽ ᱦᱟᱱᱟ ᱱᱚᱣᱟ ᱯᱮ ᱜᱷᱟᱱᱴᱟᱭᱟ, ᱛᱚ ᱚᱱᱟ ᱠᱚᱫᱚ ᱠᱚᱢ ᱜᱷᱟᱱᱴᱟᱭ ᱯᱮ᱾ ᱟᱫᱚ ᱱᱚᱰᱮ ᱴᱮᱞᱤᱜᱨᱟᱢ ᱨᱮ ᱦᱮᱡ ᱠᱟᱛᱮ ᱦᱚᱸ ᱚᱱᱟᱨᱮᱢ ᱵᱚᱞᱚᱱᱟ, ᱯᱞᱮᱭᱟᱢ, ᱯᱞᱮ ᱠᱟᱛᱮ ᱟᱫᱚ ᱦᱚᱸ ᱚᱸᱰᱮ ᱡᱚᱠᱷᱚᱱ ᱟᱫᱚ ᱵᱚᱱᱫᱚᱜᱼᱟ, ᱚᱱᱟ 12ᱴᱤ ᱦᱩᱭᱮᱱ ᱛᱟᱢᱟ, ᱟᱫᱚ 1 ᱜᱷᱚᱱᱴᱟ 2 ᱜᱷᱚᱱᱴᱟ ᱯᱚᱨᱮ ᱯᱚᱨᱮ, ᱟᱫᱚ 1 ᱜᱷᱚᱱᱴᱟ 2 ᱜᱷᱚᱱᱴᱟ ᱯᱚᱨᱮ ᱯᱚᱨᱮ ᱪᱮᱠ ᱢᱮ, ᱠᱤ 3 ᱜᱷᱚᱱᱴᱟ ᱯᱚᱨᱮ ᱯᱚᱨᱮ ᱜᱮ ᱪᱮᱠ ᱢᱮ᱾ ᱟᱫᱚ ᱚᱱᱟ ᱵᱚᱱᱫᱚᱜᱼᱟ᱾ ᱟᱫᱚ ᱚᱱᱟ 13 ᱠᱚᱭᱮᱱ ᱠᱚ ᱡᱟᱦᱟᱸ ᱦᱩᱭᱩᱜ ᱠᱟᱱ ᱛᱟᱢᱟ ᱥᱮ, ᱚᱸᱰᱮ ᱠᱞᱤᱠ ᱠᱟᱛᱮ ᱟᱨᱦᱚᱸ ᱥᱴᱟᱨᱴ ᱜᱟᱱᱚᱜᱼᱟ, ᱟᱨᱦᱚᱸ ᱢᱟᱭᱱᱤᱝ ᱥᱴᱟᱨᱴ ᱦᱩᱭᱩᱜᱼᱟ᱾ ᱢᱟᱱᱮ ᱱᱩᱝᱠᱩ ᱥᱴᱟᱨᱴ ᱦᱚᱪᱚ ᱠᱚ ᱦᱩᱭᱩᱜᱼᱟ, ᱠᱟᱨᱚᱱ ᱱᱩᱝᱠᱩ ᱠᱚ ᱡᱤᱨᱟᱹᱜ ᱟᱠᱚ ᱟᱨᱠᱤ᱾ ᱩᱱᱠᱩ ᱡᱟᱦᱟᱸᱭ ᱠᱚ ᱚᱱᱮᱢ ᱦᱟᱛᱟᱣ ᱠᱮᱫ ᱠᱚᱣᱟ, ᱦᱚᱨᱚᱢ ᱦᱟᱛᱟᱣ ᱠᱮᱫᱮᱭᱟ, ᱠᱚᱜ ᱦᱟᱛᱟᱣ ᱠᱮᱫᱮᱭᱟᱢ, ᱯᱮᱨᱚᱴ, ᱯᱷᱚᱠᱥ, ᱩᱱᱠᱩ ᱠᱚ ᱞᱟᱸᱜᱟᱜ ᱟᱠᱚ, ᱵᱩᱡᱽ ᱠᱮᱫᱟᱢ? ᱟᱫᱚ ᱡᱷᱚᱛᱚ ᱦᱚᱲ ᱢᱟ ᱠᱚᱨᱟᱣ ᱯᱮ ᱢᱟ, ᱟᱨ ᱛᱟᱨᱯᱚᱨᱮ ᱟᱫᱚ ᱤᱧ ᱦᱮᱞᱯᱮᱫ ᱯᱮᱭᱟᱹᱧ᱾ ᱟᱫᱚ ᱢᱟ ᱟᱢᱟᱜ ᱥᱠᱨᱤᱱ ᱥᱮᱭᱟᱨ ᱚᱯᱷ ᱛᱟᱢ ᱢᱟ᱾ ᱜᱚᱢᱠᱮ, ᱤᱧᱟᱹᱜ ᱠᱷᱚᱱᱟᱜ ᱢᱟ ᱵᱚᱞᱚ ᱜᱮ ᱵᱟᱝ ᱜᱟᱱᱚᱜ ᱠᱟᱱ ᱫᱚ᱾ ᱦᱟᱯᱮ, ᱦᱟᱯᱮ, ᱤᱧ ᱠᱟᱹᱴᱤᱡ ᱮᱴᱟᱜ ᱦᱚᱲ ᱠᱚ ᱪᱮᱥᱴᱟᱭᱟᱠᱚ, ᱤᱧ 5 ᱢᱤᱱᱤᱴ ᱯᱚᱨᱮᱧ ᱦᱮᱞᱯᱮᱫ ᱢᱤᱭᱟᱹᱧ, ᱦᱟᱯᱮ᱾